ᱡᱚᱛᱚ ᱠᱚ ᱯᱨᱚᱵᱷᱩ ᱡᱤᱥᱩ ᱢᱟᱹᱥᱤ ᱧᱩᱛᱩᱢ ᱛᱮ ᱢᱟᱱᱚᱛ ᱡᱚᱦᱟᱨ᱾ ᱟᱨ ᱛᱮᱦᱮᱧᱟᱜ ᱱᱚᱣᱟ ᱯᱨᱳᱜᱨᱟᱢ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱹᱰᱤ ᱛᱮᱫ ᱟᱹᱰᱤ ᱠᱩᱥᱤ ᱟᱨ ᱨᱟᱹᱥᱠᱟᱹ ᱨᱮᱱᱟᱜ ᱱᱚᱣᱟ ᱠᱟᱛᱷᱟ ᱠᱟᱱᱟ ᱡᱮ ᱟᱵᱚ ᱡᱚᱛᱚ ᱠᱚ ᱱᱚᱰᱮ ᱛᱮᱦᱮᱧ ᱵᱚᱱ ᱡᱟᱨᱣᱟ ᱧᱟᱯᱟᱢ ᱟᱠᱟᱱᱟ ᱱᱚᱣᱟ ᱚᱱᱞᱟᱭᱤᱱ ᱯᱨᱳᱜᱨᱟᱢ ᱨᱮ᱾ ᱦᱳᱯ ᱯᱷᱚᱨ ᱥᱟᱱᱛᱟᱞ ᱱᱚᱣᱟ ᱪᱮᱱᱮᱞ ᱥᱮ ᱱᱚᱣᱟ ᱯᱨᱳᱜᱨᱟᱢ ᱨᱮᱱᱟᱜ ᱡᱚᱥ ᱟᱨ ᱢᱚᱛᱞᱚᱵ ᱫᱚ ᱱᱚᱣᱟ ᱠᱟᱱᱟ ᱡᱮ ᱪᱮᱫ ᱞᱮᱠᱟᱛᱮ ᱟᱵᱚᱨᱮᱱ ᱦᱚᱲ ᱦᱚᱯᱚᱱ ᱠᱚ ᱡᱮᱢᱚᱱ ᱡᱚᱛᱚ ᱥᱮᱫ ᱞᱮᱠᱟᱛᱮ ᱞᱟᱦᱟ ᱥᱮᱫ ᱵᱚᱱ ᱤᱫᱤ ᱫᱟᱲᱮᱭᱟᱠᱚ᱾ ᱟᱨ ᱡᱮᱦᱮᱛᱩ ᱱᱚᱣᱟ ᱯᱨᱳᱜᱨᱟᱢ ᱫᱚ ᱡᱚᱛᱚ ᱥᱟᱱᱛᱟᱞ ᱡᱟᱹᱛ ᱠᱚ ᱞᱟᱹᱜᱤᱫ ᱠᱟᱱᱟ, ᱚᱱᱟ ᱤᱭᱟᱹᱛᱮ ᱟᱯᱮ ᱡᱚᱛᱚ ᱠᱚᱧ ᱱᱮᱣᱛᱟᱭᱮᱫ ᱯᱮᱭᱟ, ᱡᱮᱢᱚᱱ ᱟᱯᱮ ᱡᱚᱛᱚ ᱠᱚ ᱱᱚᱣᱟ ᱯᱨᱳᱜᱨᱟᱢ ᱨᱮ ᱟᱯᱮ ᱦᱚᱸᱯᱮ ᱥᱮᱞᱮᱫᱚᱜ ᱟᱨ ᱱᱚᱣᱟ ᱨᱮ ᱟᱯᱮ ᱦᱚᱸ ᱡᱮᱢᱚᱱ ᱚᱝᱥᱚ ᱯᱮ ᱦᱟᱛᱟᱣ, ᱵᱷᱟᱜᱽ ᱯᱮ ᱦᱟᱛᱟᱣ᱾ ᱡᱚᱛᱚ ᱦᱚᱲ ᱛᱮ ᱱᱚᱣᱟ ᱯᱨᱳᱜᱨᱟᱢ, ᱱᱚᱣᱟ ᱯᱞᱮᱴᱯᱷᱚᱨᱢ ᱵᱮᱵᱚᱦᱟᱨ ᱠᱟᱛᱮ ᱡᱮᱢᱚᱱ ᱟᱵᱚᱨᱮᱱ ᱦᱚᱲ ᱦᱚᱯᱚᱱ ᱠᱚ ᱞᱟᱦᱟ ᱥᱮᱫ ᱵᱚᱱ ᱤᱫᱤ ᱫᱟᱲᱮᱭᱟᱠᱚ᱾ ᱛᱮᱦᱮᱧ ᱱᱚᱣᱟ ᱟᱹᱭᱩᱵ ᱥᱚᱢᱚᱭ ᱚᱠᱟ ᱵᱚᱱ ᱡᱟᱨᱣᱟ ᱧᱟᱯᱟᱢ ᱟᱠᱟᱱ, ᱛᱮᱦᱮᱧᱟᱜ ᱛᱷᱤᱢ ᱫᱚ ᱠᱟᱱᱟ ᱥᱮ ᱵᱚᱦᱚᱜ ᱠᱟᱛᱷᱟ ᱫᱚ ᱠᱟᱱᱟ ᱴᱨᱟᱱᱥᱯᱷᱚᱨᱢᱮᱥᱚᱱ ᱥᱮ ᱵᱚᱫᱚᱞᱚᱜ᱾ ᱟᱵᱚ ᱦᱚᱲ ᱦᱚᱯᱚᱱ ᱠᱚ ᱛᱟᱞᱟᱨᱮ ᱟᱹᱰᱤ ᱟᱭᱢᱟ ᱡᱤᱱᱤᱥ ᱵᱚᱫᱚᱞᱚᱜ ᱨᱮᱱᱟᱝ ᱡᱟᱹᱨᱩᱲ ᱢᱮᱱᱟᱜᱼᱟ᱾ ᱡᱩᱫᱤ ᱟᱵᱚᱣᱟᱜ ᱥᱟᱱᱛᱟᱞ ᱥᱚᱢᱟᱡᱽ ᱵᱚᱱ ᱧᱮᱞ ᱞᱮᱠᱷᱟᱡ, ᱚᱱᱟᱨᱮ ᱟᱹᱰᱤ ᱩᱛᱟᱹᱨ ᱱᱚᱝᱠᱟᱱ ᱡᱤᱱᱤᱥ ᱵᱚᱱ ᱧᱮᱞᱟ, ᱡᱟᱦᱟᱸ ᱨᱮᱫᱚ ᱵᱚᱫᱚᱞᱚᱜ ᱞᱮᱠ ᱠᱟᱱᱟ, ᱵᱚᱫᱚᱞᱚᱜ ᱡᱟᱹᱨᱩᱲ ᱠᱟᱱᱟ᱾ ᱟᱫᱚ ᱛᱮᱦᱮᱧ ᱯᱨᱳᱜᱨᱟᱢ ᱨᱮᱱᱟᱝ ᱞᱟᱦᱟ ᱥᱮᱫ ᱪᱟᱞᱟᱜ ᱞᱟᱦᱟᱨᱮ, ᱫᱮᱞᱟ ᱵᱚᱱ ᱠᱚᱭ ᱡᱚᱝᱟ ᱟᱨ ᱠᱚᱭ ᱡᱚᱝ ᱠᱟᱛᱮ ᱤᱥᱥᱚᱨ ᱵᱟᱵᱟ ᱴᱷᱮᱱ ᱱᱚᱣᱟ ᱥᱚᱢᱚᱭ ᱵᱚᱱ ᱡᱤᱢᱟᱹᱭᱟ᱾ ᱮ ᱟᱞᱮᱨᱮᱱ ᱥᱮᱨᱢᱟ ᱨᱮ ᱢᱮᱱᱟᱢ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ, ᱛᱮᱦᱮᱧ ᱫᱷᱟᱹᱵᱤᱡ ᱟᱞᱮ ᱱᱟᱭ ᱱᱟᱯᱟᱭ ᱛᱮᱢ ᱫᱚᱦᱚ ᱟᱠᱟᱫ ᱞᱮ ᱚᱱᱟ ᱞᱟᱹᱜᱤᱫ ᱛᱮ᱾ ᱯᱨᱚᱵᱷᱩ, ᱛᱮᱦᱮᱧ ᱱᱚᱣᱟ ᱟᱹᱭᱩᱵ ᱥᱚᱢᱚᱭ ᱟᱢ ᱴᱷᱮᱱ ᱞᱮ ᱦᱮᱡ ᱟᱠᱟᱱᱟ, ᱟᱢᱨᱮᱱ ᱜᱤᱫᱽᱨᱟᱹ ᱠᱚ ᱯᱨᱚᱵᱷᱩ, ᱟᱞᱮᱨᱮᱱ ᱦᱚᱲ ᱦᱚᱯᱚᱱ ᱠᱚ ᱯᱨᱚᱵᱷᱩ, ᱚᱠᱚᱭ ᱫᱚ ᱟᱢ ᱟᱢᱟᱜ ᱩᱨᱜᱟᱹᱱ ᱟᱨ ᱢᱩᱴᱷᱟᱹᱱ ᱛᱮᱢ ᱵᱮᱱᱟᱣ ᱟᱠᱟᱫ ᱞᱮ ᱯᱨᱚᱵᱷᱩ, ᱱᱚᱣᱟ ᱞᱟᱹᱜᱤᱫ ᱛᱮᱞᱮ ᱥᱟᱨᱦᱟᱣᱮᱫ ᱢᱮ ᱠᱟᱱᱟ᱾ ᱟᱨ ᱠᱷᱟᱥ ᱠᱟᱭᱛᱮ ᱯᱨᱚᱵᱷᱩ, ᱱᱤᱛᱚᱜ ᱟᱢ ᱴᱷᱮᱱ ᱞᱮ ᱡᱤᱢᱟᱹᱜ ᱠᱟᱱᱟ ᱟᱨ ᱟᱢᱟᱜ ᱛᱤ ᱨᱮᱞᱮ ᱡᱤᱢᱟᱹᱜ ᱠᱟᱱᱟ, ᱞᱮ ᱠᱷᱚᱡᱚᱜ ᱠᱟᱱᱟ ᱯᱨᱚᱵᱷᱩ, ᱛᱮᱦᱮᱧᱟᱜ ᱱᱚᱣᱟ ᱥᱚᱢᱚᱭ ᱨᱮ ᱟᱞᱮ ᱢᱤᱢᱤᱫ ᱠᱚᱢ ᱵᱷᱚᱨ ᱟᱞᱮᱭᱟ, ᱜᱚᱲᱚ ᱟᱞᱮᱭᱟ, ᱟᱨ ᱟᱢᱟᱜ ᱠᱟᱛᱷᱟ ᱠᱷᱚᱡ ᱢᱤᱫ ᱵᱟᱨ ᱡᱤᱱᱤᱥ ᱡᱟᱦᱟᱱᱟᱜ ᱜᱮ ᱯᱨᱚᱵᱷᱩ ᱟᱞᱮ ᱧᱮᱧᱮᱞ ᱥᱟᱱᱟᱭᱮᱫ ᱞᱮ, ᱚᱱᱟ ᱠᱷᱚᱱ ᱟᱢ ᱜᱮ ᱟᱞᱮ ᱥᱚᱸᱜᱮ ᱮᱢ ᱜᱟᱞᱢᱟᱨᱟᱣᱟ᱾ ᱟᱞᱮᱭᱟᱜ ᱱᱚᱣᱟ ᱥᱚᱢᱚᱭ ᱡᱮᱢᱚᱱ ᱟᱢ ᱞᱮ ᱥᱟᱨᱦᱟᱣ ᱥᱮᱨᱮᱧ ᱫᱟᱲᱮᱭᱟᱢ, ᱥᱟᱨᱦᱟᱣ ᱚᱬᱦᱮ ᱫᱟᱲᱮᱭᱟᱢ, ᱟᱨ ᱱᱚᱝᱠᱟ ᱞᱮᱠᱟᱛᱮ ᱯᱨᱚᱵᱷᱩ ᱟᱢᱟᱜ ᱧᱩᱛᱩᱢ ᱜᱮ ᱟᱞᱮ ᱢᱟᱱ ᱟᱨ ᱢᱚᱦᱤᱢᱟ ᱞᱮ ᱦᱩᱭ ᱦᱚᱪᱚ ᱫᱟᱲᱮᱭᱟᱜ᱾ ᱯᱨᱚᱵᱷᱩ, ᱟᱞᱮ ᱢᱤᱢᱤᱫ ᱠᱚᱢ ᱟᱹᱭᱩᱨ ᱞᱮᱭᱟᱢ, ᱜᱚᱲᱚ ᱟᱨᱮᱢ ᱵᱷᱚᱨ ᱟᱞᱮᱭᱟ᱾ ᱢᱤᱢᱤᱫ ᱡᱤᱱᱤᱥ ᱨᱮ ᱯᱨᱚᱵᱷᱩ ᱟᱢ ᱜᱮ ᱛᱮᱦᱮᱧᱮᱢ ᱟᱹᱭᱩᱨ ᱞᱮᱭᱟ᱾ ᱥᱟᱨᱦᱟᱣᱮᱫ ᱢᱮ ᱠᱟᱱᱟᱞᱮ, ᱠᱚᱭ ᱟᱠᱟᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱟᱢᱮᱱ᱾ ᱥᱟᱱᱛᱟᱞ ᱠᱚ ᱡᱮᱞᱮᱠᱟ ᱵᱚᱱ ᱢᱮᱱ ᱠᱮᱭᱟ, ᱟᱹᱰᱤ ᱨᱚᱠᱚᱢ ᱛᱮ ᱯᱟᱥᱮᱡ ᱞᱟᱦᱟ ᱵᱚᱱ ᱞᱟᱦᱟᱣ ᱟᱠᱟᱱ ᱜᱮᱭᱟ᱾ ᱟᱹᱰᱤ ᱩᱛᱟᱹᱨ ᱟᱵᱚᱨᱮᱱ ᱦᱚᱲ ᱦᱚᱯᱚᱱ ᱠᱚᱫᱚ ᱵᱚᱱ ᱞᱟᱦᱟᱣ ᱟᱠᱟᱱᱟ᱾ ᱢᱮᱱᱠᱷᱟᱱ ᱤᱧ ᱢᱮᱱ ᱠᱮᱫ ᱞᱮᱠᱟ, ᱟᱵᱚᱨᱮᱱ ᱟᱹᱰᱤ ᱩᱛᱟᱹᱨ ᱦᱚᱲ ᱦᱚᱯᱚᱱ ᱫᱚ ᱛᱮᱦᱮᱧ ᱦᱚᱸ ᱟᱹᱰᱤ ᱛᱮᱫ ᱟᱹᱰᱤ ᱛᱟᱭᱚᱢ ᱨᱮ ᱢᱮᱱᱟᱜ ᱠᱚᱣᱟ᱾ ᱟᱨ ᱟᱹᱰᱤ ᱛᱮᱫ ᱟᱹᱰᱤ ᱦᱟᱞᱮ ᱰᱷᱟᱞᱮ ᱚᱵᱚᱥᱛᱷᱟ ᱨᱮ ᱢᱮᱱᱟᱜ ᱠᱚᱣᱟ᱾ ᱢᱤᱫ ᱫᱤᱱᱟᱜ ᱠᱟᱛᱷᱟ ᱠᱟᱱᱟ, ᱥᱮᱛᱟᱜ ᱥᱮᱛᱟᱜ ᱯᱟᱥᱴᱚᱨ ᱡᱚᱱᱟᱜ ᱚᱲᱟᱜ ᱨᱮᱧ ᱛᱟᱦᱮᱸ ᱠᱟᱱᱟ᱾ ᱟᱨ ᱥᱮᱛᱟᱜ ᱵᱮᱨᱮᱫ ᱠᱟᱛᱮ ᱩᱱᱤᱭᱟᱜ ᱵᱟᱞᱠᱚᱱᱤ ᱨᱮ ᱪᱟᱞᱟᱣ ᱠᱟᱛᱮ ᱥᱟᱢᱟᱝ ᱥᱮᱫ ᱤᱧ ᱠᱚᱭᱚᱜ ᱠᱮᱫᱟ, ᱟᱨ ᱚᱱᱛᱮ ᱨᱮᱧ ᱧᱮᱞ ᱠᱮᱫᱟ ᱢᱩᱨᱩᱫ ᱵᱟᱦᱟ ᱵᱟᱦᱟᱣ ᱟᱠᱟᱱᱟ, ᱟᱹᱰᱤ ᱢᱚᱡᱽ ᱡᱮᱸᱜᱮᱫ ᱡᱮᱸᱜᱮᱫ᱾ ᱟᱹᱰᱤ ᱛᱮᱫ ᱟᱹᱰᱤ ᱢᱚᱡᱽ ᱤᱧ ᱧᱮᱞ ᱠᱮᱫᱟ᱾ ᱟᱨ ᱚᱱᱟ ᱠᱷᱚᱡ ᱛᱷᱚᱲᱟ ᱡᱚᱡᱚᱢ ᱛᱤ ᱥᱮᱫ ᱤᱧ ᱠᱚᱭᱚᱜ ᱠᱮᱫᱟ, ᱚᱱᱛᱮ ᱨᱮᱧ ᱧᱮᱞ ᱠᱮᱫᱟ ᱥᱟᱨᱡᱚᱢ ᱵᱟᱦᱟ ᱵᱟᱦᱟᱣ ᱟᱠᱟᱱᱟ᱾ ᱟᱨ ᱚᱱᱟ ᱵᱟᱦᱟ ᱠᱚ ᱧᱮᱞ ᱠᱟᱛᱮ, ᱚᱱᱟ ᱥᱟᱠᱟᱢ ᱠᱚ ᱧᱮᱞ ᱠᱟᱛᱮ ᱢᱚᱱᱮ ᱫᱚ ᱟᱹᱰᱤ ᱛᱮᱫ ᱟᱹᱰᱤ ᱠᱩᱥᱤ ᱟᱨ ᱨᱟᱹᱥᱠᱟᱹᱭᱮᱱ ᱛᱤᱧᱟᱹ, ᱟᱹᱰᱤ ᱡᱤᱭᱟᱹᱲᱤᱧ ᱟᱹᱭᱠᱟᱹᱣ ᱠᱮᱫᱟ᱾ ᱢᱮᱱᱠᱷᱟᱱ ᱛᱩᱨᱟᱹᱱᱛ ᱜᱮ ᱟᱨᱦᱚᱸ ᱛᱤᱨᱮ ᱟᱵᱚᱨᱮᱱ ᱦᱚᱲ ᱦᱚᱯᱚᱱ ᱠᱚ ᱵᱟᱵᱚᱛ ᱛᱮᱧ ᱦᱩᱫᱤᱥ ᱤᱧ ᱮᱦᱚᱵ ᱮᱱᱟ, ᱢᱚᱱᱮ ᱫᱚ ᱛᱷᱚᱲᱟ ᱢᱩᱞᱤᱱᱮᱱ ᱛᱤᱧᱟᱹ, ᱢᱚᱱᱮ ᱫᱚ ᱢᱩᱞᱤᱱᱮᱱ ᱛᱤᱧᱟᱹ᱾ ᱟᱨ ᱢᱚᱱᱮ ᱫᱚ ᱱᱚᱣᱟ ᱤᱭᱟᱹᱛᱮ ᱢᱩᱞᱤᱱᱮᱱᱟ, ᱮᱱᱛᱮ ᱟᱵᱚᱨᱮᱱ ᱟᱹᱰᱤ ᱩᱛᱟᱹᱨ ᱦᱚᱲ ᱦᱚᱯᱚᱱ ᱫᱚ ᱛᱮᱦᱮᱧ ᱢᱚᱡᱽ ᱚᱵᱚᱥᱛᱷᱟ ᱨᱮ ᱵᱟᱹᱱᱩᱜ ᱠᱚᱣᱟ᱾ ᱟᱫᱚ ᱩᱱ ᱡᱚᱠᱷᱮᱡ ᱜᱮ ᱯᱨᱚᱵᱷᱩ ᱢᱤᱫᱴᱮᱡ ᱥᱮᱨᱮᱧᱮ ᱮᱢᱟᱫᱤᱧᱟ᱾ ᱟᱨ ᱚᱱᱟ ᱥᱮᱨᱮᱧ ᱫᱚ ᱱᱚᱣᱟᱭ ᱢᱮᱱ ᱮᱫᱟ ᱡᱮ, "ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱦᱟᱭᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲᱮᱱ, ᱵᱷᱟᱨᱰᱩ ᱥᱟᱠᱟᱢ ᱞᱮᱠᱟᱢ ᱚᱴᱟᱝ ᱮᱱᱟ᱾" ᱱᱚᱣᱟ ᱥᱮᱨᱮᱧ ᱫᱚ ᱱᱚᱣᱟ ᱤᱭᱟᱹ ᱛᱮᱜᱮᱧ ᱯᱟᱥᱮᱡ ᱯᱨᱚᱵᱷᱩᱭ ᱮᱢᱟᱫᱤᱧᱟ ᱡᱮ ᱪᱮᱫ ᱞᱮᱠᱟ ᱟᱵᱚᱨᱮᱱ ᱦᱚᱲ ᱦᱚᱯᱚᱱ ᱱᱟᱜ ᱫᱚᱥᱟ ᱫᱚ ᱛᱮᱦᱮᱧ ᱫᱚ ᱵᱟᱝ ᱢᱚᱡᱟ᱾ ᱟᱨ ᱤᱥᱚᱨ ᱵᱟᱵᱟ ᱥᱮᱫ ᱠᱷᱚᱱ ᱟᱵᱚ ᱢᱤᱫᱴᱮᱡ ᱟᱥ ᱢᱮᱱᱟᱜ ᱛᱟᱵᱚᱱᱟ ᱡᱮ ᱯᱨᱚᱵᱷᱩ ᱡᱮᱢᱚᱱ ᱟᱵᱚᱭ ᱵᱷᱚᱨ ᱟᱵᱚᱱ᱾ ᱢᱮᱱᱠᱷᱟᱡ ᱛᱤᱥᱚᱜ ᱦᱤᱡᱩᱜᱼᱟ, ᱚᱱᱟ ᱠᱚᱭᱚᱜ ᱦᱚᱨ ᱨᱮ ᱢᱤᱱᱟᱹᱧᱟ᱾ ᱟᱨ ᱢᱤᱫ ᱨᱚᱠᱚᱢ ᱛᱮ ᱯᱨᱚᱵᱷᱩ ᱴᱷᱮᱡ ᱱᱚᱣᱟᱧ ᱱᱮᱦᱚᱨ ᱠᱮᱫᱟ ᱱᱚᱣᱟ ᱥᱮᱨᱮᱧ ᱛᱮ, ᱡᱮ ᱯᱨᱚᱵᱷᱩ, ᱱᱚᱜᱼᱚᱭ ᱢᱩᱨᱩᱫ ᱵᱟᱦᱟ ᱫᱚ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱯᱨᱚᱵᱷᱩ, ᱟᱞᱮᱨᱮᱱ ᱦᱚᱲ ᱦᱚᱯᱚᱱ ᱴᱷᱮᱱ ᱫᱚ ᱵᱷᱚᱨ ᱫᱟᱱ ᱛᱤᱥᱚᱜ ᱦᱤᱡᱩᱜᱼᱟ? ᱟᱨ ᱱᱤᱛ ᱦᱚᱸ ᱟᱞᱮᱨᱮᱱ ᱦᱚᱲ ᱦᱚᱯᱚᱱ ᱫᱚ ᱯᱨᱚᱵᱷᱩ ᱟᱹᱰᱤ ᱟᱭᱢᱟ ᱡᱟᱭᱜᱟ ᱨᱮ ᱦᱟᱱᱛᱮ ᱱᱟᱛᱮ ᱦᱟᱞᱮ ᱰᱷᱟᱞᱮ ᱵᱟᱲᱟᱭ ᱠᱟᱱᱟ, ᱚᱠᱚᱭ ᱫᱚ ᱟᱥᱟᱢ, ᱚᱠᱚᱭ ᱫᱚ ᱵᱟᱝᱜᱟᱞ, ᱚᱠᱚᱭ ᱫᱚ ᱚᱠᱟᱛᱮ ᱠᱟᱹᱢᱤ, ᱦᱟᱱᱛᱮ ᱱᱟᱛᱮ ᱟᱹᱰᱤ ᱡᱟᱭᱜᱟ ᱨᱮ ᱢᱮᱱᱟᱜ ᱵᱚᱱᱟ᱾ ᱟᱨ ᱚᱱᱟ ᱤᱭᱟᱹ ᱛᱮᱜᱮ ᱱᱚᱣᱟᱧ ᱢᱮᱱᱫᱟ, ᱛᱟᱞᱮ ᱰᱷᱚᱭᱟ ᱞᱮᱠᱟ ᱨᱚᱦᱚᱲ ᱮᱱᱟ, ᱵᱷᱟᱨᱰᱩ ᱥᱟᱠᱟᱢ ᱞᱮᱠᱟ ᱚᱴᱟᱝ ᱮᱱᱟ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱤᱧᱟᱹᱜ ᱱᱚᱣᱟ ᱯᱟᱹᱛᱭᱟᱹᱣ ᱢᱮᱱᱟᱜᱼᱟ ᱡᱮ ᱤᱥᱥᱚᱨ ᱵᱟᱵᱟ ᱫᱚ ᱟᱵᱚ ᱥᱟᱱᱛᱟᱞ ᱠᱚ ᱟᱵᱚᱣᱟᱜ ᱟᱯᱱᱟᱨᱟᱜ ᱫᱤᱥᱚᱢ ᱨᱮᱜᱮ ᱵᱷᱚᱨ ᱟᱵᱚᱱᱟ᱾ ᱟᱫᱚ ᱱᱚᱣᱟ ᱥᱮᱨᱮᱧ ᱞᱮ ᱥᱮᱨᱮᱧ ᱟᱸᱡᱚᱢ ᱟᱵᱚᱱᱟ, ᱟᱨ ᱟᱯᱮ ᱦᱚᱸ ᱯᱮ ᱥᱮᱞᱮᱫ ᱫᱟᱲᱮᱭᱟᱜᱼᱟ ᱥᱮᱨᱮᱧ ᱨᱮ᱾ ᱟᱵᱚ ᱡᱚᱛᱚ ᱠᱚ ᱱᱚᱣᱟ ᱢᱤᱫ ᱛᱮᱵᱚᱱ ᱥᱮᱨᱮᱧᱟ, ᱟᱨ ᱫᱮᱞᱟ ᱵᱚᱱ ᱱᱚᱣᱟ ᱵᱚᱱ ᱥᱮᱨᱮᱧᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱞᱮᱠᱟᱢ ᱨᱚᱦᱚᱲ, ᱵᱷᱟᱨᱰᱩ ᱥᱟᱠᱟᱢ ᱞᱮᱠᱟᱢ ᱚᱴᱟᱝ ᱮᱱᱟ᱾ ᱥᱟᱹᱨᱤᱜᱮ ᱟᱵᱚᱨᱮᱱ ᱦᱚᱲ ᱦᱚᱯᱚᱱᱟᱜ ᱫᱚᱥᱟ ᱟᱹᱰᱤ ᱛᱮᱫ ᱟᱹᱰᱤ ᱵᱟᱹᱲᱤᱡ ᱜᱮᱭᱟ᱾ ᱟᱨ ᱱᱚᱣᱟ ᱯᱨᱳᱜᱨᱟᱢ ᱦᱳᱯ ᱯᱷᱚᱨ ᱥᱟᱱᱛᱟᱞ, ᱱᱚᱣᱟ ᱯᱨᱳᱜᱨᱟᱢ ᱛᱮ ᱢᱤᱫᱴᱮᱡ ᱥᱟᱱᱟ ᱢᱮᱱᱟᱜᱼᱟ, ᱡᱮᱢᱚᱱ ᱦᱚᱲ ᱦᱚᱯᱚᱱ ᱠᱚ ᱛᱟᱞᱟᱨᱮ ᱤᱥᱚᱨᱟᱜ ᱚᱱᱟ ᱵᱷᱚᱨ ᱵᱚᱱ ᱠᱚᱭ ᱟᱨ ᱵᱚᱱ ᱱᱮᱦᱚᱨ ᱟᱨ ᱵᱚᱱ ᱢᱮᱱ ᱡᱮ, "ᱯᱨᱚᱵᱷᱩ, ᱟᱞᱮᱨᱮᱱ ᱦᱚᱲ ᱦᱚᱯᱚᱱ ᱠᱚ ᱵᱷᱚᱨ ᱟᱠᱚ ᱢᱮ᱾" ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱷᱟᱨᱰᱳ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱷᱟᱨᱰᱳ ᱥᱟᱠᱟᱢ ᱞᱮᱠᱟᱢ ᱚᱴᱟᱝ ᱮᱱᱟ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱫᱮᱞᱟ ᱡᱚᱛᱚ ᱦᱚᱲ ᱱᱚᱣᱟ ᱵᱚᱱ ᱥᱮᱨᱮᱧᱟ ᱟᱨ ᱵᱚᱱ ᱠᱚᱭᱟ, ᱡᱮᱢᱚᱱ ᱤᱥᱚᱨ ᱵᱟᱵᱟᱭ ᱨᱚᱯᱷᱟ ᱨᱩᱣᱟᱹᱲ ᱠᱟᱵᱚᱱ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ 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 ᱟᱢᱮᱱ, ᱟᱢᱮᱱ᱾ ᱥᱟᱹᱨᱤᱜᱮ, ᱥᱟᱹᱨᱤᱜᱮ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱣ ᱞᱮᱱᱠᱷᱟᱡ, ᱩᱱᱤ ᱫᱚ ᱟᱵᱚᱣᱟᱜ ᱫᱤᱥᱚᱢ ᱨᱮ ᱨᱚᱯᱷᱟ ᱨᱩᱣᱟᱹᱲ ᱵᱚᱱᱟᱭ᱾ ᱟᱵᱚᱣᱟᱜ ᱫᱤᱥᱚᱢ ᱨᱮ ᱨᱚᱯᱷᱟ ᱨᱩᱣᱟᱹᱲ ᱵᱚᱱᱟ᱾ ᱟᱫᱚ ᱛᱮᱦᱮᱧ ᱱᱚᱣᱟ ᱠᱚᱭ ᱡᱚᱝ ᱥᱟᱞᱟᱜ ᱫᱮᱞᱟ ᱤᱥᱚᱨ ᱴᱷᱮᱱ ᱵᱚᱱ ᱦᱤᱡᱩᱜᱼᱟ ᱟᱨ ᱤᱥᱚᱨᱟᱜ ᱠᱟᱛᱷᱟ ᱥᱮᱡ ᱢᱤᱫ ᱜᱷᱟᱹᱲᱤ ᱵᱚᱱ ᱪᱟᱞᱟᱜᱼᱟ᱾ ᱟᱨ ᱱᱚᱣᱟ ᱠᱚᱭ ᱡᱚᱝ ᱡᱮᱢᱚᱱ ᱟᱵᱚᱨᱮ ᱛᱟᱦᱮᱱ, ᱯᱨᱚᱵᱷᱩ, ᱟᱞᱮᱨᱮᱱ ᱥᱟᱱᱛᱟᱞ ᱠᱚ ᱵᱷᱚᱨ ᱟᱠᱚ ᱢᱮ᱾ ᱟᱞᱮᱨᱮᱱ ᱥᱟᱱᱛᱟᱞ ᱠᱚ ᱯᱨᱚᱵᱷᱩ, ᱟᱞᱮᱭᱟᱜ ᱫᱤᱥᱚᱢ ᱨᱮ ᱵᱷᱚᱨ ᱟᱞᱮ ᱢᱮ, ᱟᱞᱮᱭᱟᱜ ᱫᱤᱥᱚᱢ ᱨᱮ ᱟᱢ ᱜᱮ ᱨᱚᱯᱷᱟ ᱨᱩᱣᱟᱹᱲ ᱞᱮᱢ᱾ ᱟᱫᱚ ᱢᱤᱫ ᱜᱷᱟᱹᱲᱤ ᱤᱥᱚᱨᱟᱜ ᱠᱟᱛᱷᱟ ᱥᱮᱫ ᱵᱚᱱ ᱪᱟᱞᱟᱜᱼᱟ, ᱥᱟᱥᱛᱚᱨ ᱨᱮᱱᱟᱝ ᱠᱟᱛᱷᱟ ᱨᱮᱵᱚᱱ ᱧᱮᱞᱟ, ᱟᱨ ᱯᱨᱚᱵᱷᱩ ᱡᱤᱥᱩ ᱢᱟᱹᱥᱤ ᱥᱮᱡ ᱠᱷᱚᱱ ᱢᱤᱫ ᱵᱟᱨ ᱠᱟᱛᱷᱟ ᱵᱚᱱ ᱪᱮᱫᱟ᱾ ᱠᱟᱹᱴᱤᱡ ᱤᱧ ᱛᱟᱦᱮᱸ ᱠᱟᱱ ᱨᱮ, ᱠᱟᱹᱴᱤᱡ ᱤᱧ ᱛᱟᱦᱮᱸ ᱠᱟᱱ ᱨᱮ, ᱡᱟᱣᱜᱮ ᱤᱧ ᱫᱚ ᱱᱚᱣᱟᱧ ᱟᱸᱡᱚᱢ ᱟᱠᱟᱫ ᱛᱟᱦᱮᱸ ᱠᱟᱱᱟ ᱡᱮ ᱟᱵᱚ ᱦᱚᱲ ᱦᱚᱯᱚᱱ ᱫᱚ, ᱥᱟᱱᱛᱟᱞ ᱡᱟᱹᱛ ᱫᱚ ᱟᱹᱰᱤ ᱛᱮᱫ ᱟᱹᱰᱤ ᱞᱟᱛᱟᱨ ᱡᱟᱹᱛ ᱠᱟᱱᱟ ᱵᱚᱱ᱾ ᱟᱭᱢᱟ ᱦᱟᱱᱛᱮ ᱱᱟᱛᱮ ᱠᱚ ᱟᱸᱡᱚᱢᱟ, ᱥᱟᱱᱛᱟᱞ ᱫᱚ ᱞᱟᱛᱟᱨ ᱡᱟᱹᱛ ᱠᱟᱱᱟ ᱵᱚᱱ, ᱟᱨ ᱥᱟᱱᱛᱟᱞ ᱫᱚᱠᱚ ᱞᱮᱞᱦᱟ ᱜᱮᱭᱟ, ᱥᱟᱱᱛᱟᱞ ᱫᱚᱠᱚ ᱵᱚᱠᱟ ᱜᱮᱭᱟ, ᱥᱟᱱᱛᱟᱞ ᱫᱚ ᱦᱟᱱᱟ, ᱥᱟᱱᱛᱟᱞ ᱫᱚ ᱱᱟᱣᱟ, ᱟᱹᱰᱤ ᱛᱮᱫ ᱟᱹᱰᱤ ᱱᱤᱥᱲᱟᱹᱣᱟᱜ ᱨᱮᱱᱟᱜ ᱠᱟᱛᱷᱟ ᱠᱟᱹᱴᱤᱡ ᱠᱷᱚᱱᱤᱧ ᱟᱸᱡᱚᱢ ᱟᱹᱜᱩ ᱟᱠᱟᱫᱟ᱾ ᱟᱨ ᱱᱚᱣᱟ ᱠᱟᱛᱷᱟ ᱟᱸᱡᱚᱢ ᱟᱸᱡᱚᱢ ᱛᱮ ᱚᱠᱟ ᱚᱠᱟ ᱨᱮᱫᱚ ᱢᱚᱱᱮᱨᱮ ᱥᱟᱹᱨᱤᱜᱮ ᱱᱚᱝᱠᱟ ᱟᱴᱠᱟᱨᱚᱜᱼᱟ ᱡᱮ ᱥᱟᱹᱨᱤᱜᱮ ᱟᱞᱮ ᱫᱚ ᱛᱚᱵᱮ ᱞᱮ ᱟᱹᱰᱤ ᱠᱚᱢᱡᱳᱨ ᱜᱮᱭᱟ, ᱟᱞᱮ ᱫᱚᱞᱮ ᱵᱚᱠᱟ ᱜᱮᱭᱟ, ᱟᱞᱮ ᱫᱚᱞᱮ ᱨᱮᱸᱜᱮᱡ ᱜᱮᱭᱟ, ᱟᱞᱮ ᱫᱚ ᱵᱟᱞᱮ ᱢᱚᱡᱟ᱾ ᱢᱮᱱᱠᱷᱟᱱ ᱪᱮᱠᱟ ᱤᱥᱚᱨ ᱵᱟᱵᱟ ᱫᱚ ᱟᱵᱚ ᱦᱚᱲ ᱦᱚᱯᱚᱱ ᱫᱚ ᱪᱮᱠᱟ ᱢᱤᱫᱴᱮᱡ ᱞᱟᱛᱟᱨ ᱡᱟᱹᱛᱮ ᱵᱮᱱᱟᱣ ᱟᱠᱟᱫ ᱵᱚᱱᱟ? ᱪᱮᱠᱟ ᱤᱥᱚᱨ ᱵᱟᱵᱟ ᱫᱚ ᱟᱵᱚ ᱦᱚᱲ ᱦᱚᱯᱚᱱ ᱠᱚ ᱪᱮᱠᱟ ᱞᱮᱞᱦᱟᱭ ᱵᱮᱱᱟᱣ ᱟᱠᱟᱫ ᱵᱚᱱᱟ, ᱵᱚᱠᱟᱭ ᱵᱮᱱᱟᱣ ᱟᱠᱟᱫ ᱵᱚᱱᱟ? ᱤᱧ ᱫᱚᱧ ᱢᱮᱱᱟ ᱵᱟᱝ, ᱤᱥᱚᱨ ᱵᱟᱵᱟ ᱫᱚ ᱞᱮᱞᱦᱟ ᱫᱚ ᱵᱟᱭ ᱵᱮᱱᱟᱣ ᱟᱠᱟᱫ ᱵᱚᱱᱟ, ᱵᱚᱠᱟ ᱫᱚ ᱵᱟᱭ ᱵᱮᱱᱟᱣ ᱟᱠᱟᱫ ᱵᱚᱱᱟ, ᱞᱟᱛᱟᱨ ᱫᱚ ᱵᱟᱭ ᱵᱮᱱᱟᱣ ᱟᱠᱟᱫ ᱵᱚᱱᱟ᱾ ᱮᱱᱛᱮ ᱡᱩᱫᱤ ᱵᱚᱱ ᱧᱮᱞ ᱞᱮᱠᱷᱟᱡ, ᱟᱵᱚ ᱥᱤᱨᱡᱚᱱ ᱵᱚᱱ ᱧᱮᱞ ᱞᱮᱠᱷᱟᱡ, ᱥᱤᱥᱤᱨᱡᱟᱹᱣᱤᱭᱟᱜ ᱥᱤᱨᱡᱚᱱ ᱵᱚᱱ ᱧᱮᱞ ᱞᱮᱠᱷᱟᱡ, ᱡᱚᱛᱚ ᱦᱚᱲ ᱜᱮ, ᱡᱚᱛᱚ ᱢᱟᱱᱣᱟ ᱠᱚᱜᱮ ᱚᱱᱟ ᱢᱤᱫᱴᱮᱱ ᱠᱷᱩᱸᱴ ᱠᱷᱚᱱ ᱜᱮᱵᱚᱱ ᱦᱤᱡᱩᱜ ᱠᱟᱱᱟ᱾ ᱟᱫᱚᱢ ᱟᱨ ᱦᱟᱣᱟ ᱠᱷᱚᱱ ᱡᱚᱛᱚ ᱜᱮᱵᱚᱱ ᱦᱤᱡᱩᱜ ᱠᱟᱱᱟ᱾ ᱟᱨ ᱤᱥᱚᱨ ᱵᱟᱵᱟ ᱫᱚ ᱡᱚᱛᱚ ᱜᱮ ᱢᱤᱫ ᱨᱚᱠᱚᱢ ᱜᱮ ᱥᱤᱨᱡᱟᱹᱣ ᱟᱠᱟᱫ ᱵᱚᱱᱟ᱾ ᱚᱠᱚᱭ ᱦᱚᱸ ᱪᱮᱛᱟᱱ ᱟᱨ ᱚᱠᱚᱭ ᱦᱚᱸ ᱞᱟᱛᱟᱨ, ᱚᱠᱚᱭ ᱵᱟᱹᱲᱛᱤ ᱵᱩᱫᱽᱫᱷᱤ, ᱚᱠᱚᱭ ᱠᱚᱢ ᱵᱩᱫᱽᱫᱷᱤ, ᱚᱱᱠᱟ ᱫᱚ ᱵᱟᱭ ᱥᱤᱨᱡᱟᱹᱣ ᱟᱠᱟᱫ ᱵᱚᱱᱟ᱾ ᱡᱚᱛᱚ ᱢᱟᱱᱣᱟ ᱜᱮ ᱩᱱᱤᱭᱟᱜ ᱩᱨᱜᱟᱹᱱ ᱟᱨ ᱢᱩᱴᱷᱟᱹᱱ ᱨᱮᱵᱚᱱ ᱥᱤᱨᱡᱟᱹᱣ ᱚᱪᱚ ᱟᱠᱟᱱᱟ᱾ ᱦᱮᱸ, ᱢᱤᱫ ᱵᱟᱨ ᱦᱚᱲ ᱫᱚ ᱟᱹᱰᱤ ᱢᱚᱡᱽ ᱟᱹᱛ ᱟᱨ ᱚᱯᱥᱚᱨ ᱠᱚ ᱧᱟᱢ ᱮᱫᱟ ᱟᱨ ᱚᱱᱟ ᱤᱭᱟᱹ ᱛᱮᱠᱚ ᱞᱟᱦᱟ ᱫᱟᱲᱮᱭᱟᱜ ᱠᱟᱱᱟ᱾ ᱢᱮᱱᱠᱷᱟᱱ ᱢᱤᱫ ᱵᱟᱨ ᱦᱚᱲ ᱫᱚ ᱚᱱᱟ ᱟᱹᱛ ᱟᱨ ᱚᱯᱥᱚᱨ ᱵᱟᱠᱚ ᱧᱟᱢᱮᱫ ᱛᱮ ᱵᱟᱠᱚ ᱞᱟᱦᱟ ᱫᱟᱲᱮᱭᱟᱫᱟ᱾ ᱤᱧ ᱵᱟᱵᱟ ᱥᱠᱩᱞ ᱢᱟᱦᱟᱥᱚᱭᱮ ᱛᱟᱦᱮᱸ ᱠᱟᱱᱟ, ᱚᱱᱟ ᱤᱭᱟᱹᱛᱮ ᱢᱤᱫᱴᱮᱡ ᱟᱹᱛ ᱟᱨ ᱚᱯᱥᱚᱨᱤᱧ ᱧᱟᱢ ᱠᱮᱫᱟ᱾ ᱩᱱᱤᱭ ᱯᱟᱲᱦᱟᱣ ᱦᱚᱪᱚ ᱠᱤᱫᱤᱧᱟ, ᱩᱱᱤ ᱞᱟᱦᱟ ᱥᱮᱫ ᱮ ᱠᱩᱞ ᱠᱤᱫᱤᱧᱟ ᱯᱟᱲᱦᱟᱜ ᱞᱟᱹᱜᱤᱫ᱾ ᱟᱹᱰᱤ ᱢᱚᱡᱽ ᱟᱹᱛ ᱟᱨ ᱚᱯᱥᱚᱨᱤᱧ ᱧᱟᱢ ᱠᱮᱫᱟ ᱟᱨ ᱚᱱᱟ ᱤᱭᱟᱹᱛᱮᱧ ᱯᱟᱲᱦᱟᱣ ᱠᱤᱫᱟᱹᱧ ᱟᱨᱤᱧ ᱞᱟᱦᱟ ᱤᱫᱤᱭᱮᱱᱟ᱾ ᱟᱨ ᱛᱮᱦᱮᱧᱤᱧ ᱢᱮᱱ ᱞᱮᱠᱷᱟᱡ, ᱡᱟᱦᱟᱸᱭ ᱡᱩᱫᱤ ᱦᱚᱲ ᱠᱚ ᱢᱮᱱ ᱡᱮ ᱥᱟᱱᱛᱟᱞ ᱫᱚᱠᱚ ᱵᱚᱠᱟ ᱜᱮᱭᱟ, ᱩᱱᱠᱩ ᱱᱚᱣᱟ ᱢᱮᱛᱟ ᱠᱚᱧ ᱢᱮᱱ ᱮᱫᱟ ᱡᱮ ᱵᱟᱝ, ᱥᱟᱱᱛᱟᱞ ᱵᱟᱞᱮ ᱵᱚᱠᱟᱣᱟ, ᱥᱟᱱᱛᱟᱞ ᱵᱟᱞᱮ ᱞᱮᱞᱦᱟᱣᱟ᱾ ᱟᱞᱮ ᱫᱚ ᱟᱹᱛ ᱟᱨ ᱚᱯᱥᱚᱨ ᱵᱟᱞᱮ ᱧᱟᱢ ᱟᱠᱟᱫ ᱠᱟᱨᱚᱱ ᱛᱮ ᱯᱟᱥᱮᱡ ᱛᱮᱦᱮᱧ ᱫᱚ ᱫᱷᱟᱹᱨᱛᱤ ᱥᱮᱫ ᱞᱮᱠᱟ ᱛᱮᱞᱮ ᱛᱟᱭᱚᱢ ᱜᱮᱭᱟ᱾ ᱮᱱᱛᱮ ᱤᱥᱥᱚᱨ ᱵᱟᱵᱟ ᱫᱚ ᱟᱞᱮ ᱥᱟᱱᱛᱟᱞ ᱦᱚᱸ ᱟᱭᱟᱜ ᱩᱨᱜᱟᱹᱱ ᱟᱨ ᱢᱩᱴᱷᱟᱹᱱ ᱨᱮ ᱵᱮᱱᱟᱣ ᱟᱠᱟᱫ ᱞᱮᱭᱟ᱾ ᱚᱱᱟ ᱤᱭᱟᱹᱛᱮ ᱵᱟᱞᱮ ᱞᱟᱛᱟᱨᱟ, ᱵᱟᱞᱮ ᱠᱚᱢᱡᱳᱨᱟ, ᱵᱟᱞᱮ ᱱᱤᱥᱲᱟᱹᱣ ᱡᱟᱹᱛ ᱫᱚᱞᱮ ᱵᱟᱝ ᱠᱟᱱᱟ᱾ ᱟᱨ ᱚᱱᱟ ᱤᱭᱟᱹ ᱛᱮᱜᱮ ᱯᱟᱥᱴᱚᱨ ᱡᱚᱱ, ᱯᱟᱥᱴᱚᱨ ᱯᱟᱛᱨᱟᱥ ᱟᱨ ᱟᱭᱢᱟ ᱵᱚᱭᱦᱟ ᱠᱚ ᱱᱤᱭᱟᱹᱛᱮ ᱡᱟᱣ ᱜᱮᱞᱮ ᱜᱟᱞᱢᱟᱨᱟᱜᱼᱟ, ᱵᱟᱝ, ᱟᱵᱚᱨᱮᱱ ᱦᱚᱲ ᱦᱚᱯᱚᱱ ᱠᱚ ᱪᱤᱠᱟᱛᱮ ᱟᱹᱛ ᱟᱨ ᱚᱯᱥᱚᱨ ᱵᱚᱱ ᱮᱢᱟ ᱠᱚᱣᱟ᱾ ᱮᱠᱮᱱ ᱫᱷᱟᱹᱨᱛᱤ ᱥᱮᱫ ᱞᱮᱠᱟ ᱛᱮᱫᱚ ᱵᱟᱝ, ᱡᱮᱢᱚᱱ ᱥᱮᱨᱢᱟ ᱥᱮᱫ ᱞᱮᱠᱟ ᱛᱮᱦᱚᱸ᱾ ᱮᱱᱛᱮ ᱟᱵᱚᱨᱮᱱ ᱦᱚᱲ ᱦᱚᱯᱚᱱ ᱫᱚ ᱡᱩᱫᱤ ᱞᱟᱦᱟ ᱥᱮᱫ ᱵᱚᱱ ᱪᱟᱞᱟᱜ ᱠᱷᱟᱱ, ᱞᱟᱦᱟ ᱥᱮᱫ ᱡᱩᱫᱤ ᱨᱟᱠᱟᱵᱚᱜ ᱨᱮᱱᱟᱝ ᱢᱤᱫᱴᱮᱡ ᱟᱹᱛ ᱟᱨ ᱚᱯᱥᱚᱨ ᱵᱚᱱ ᱧᱟᱢᱟ, ᱛᱚᱵᱮ ᱫᱚ ᱮᱠᱮᱱ ᱤᱥᱥᱚᱨ ᱵᱟᱵᱟ ᱜᱮ ᱯᱟᱥᱮᱡ ᱟᱵᱚ ᱫᱚ ᱪᱚᱴ ᱥᱮᱫ ᱫᱚ ᱨᱟᱠᱟᱵ ᱫᱟᱲᱮᱭᱟᱵᱚᱱᱟ᱾ ᱤᱧᱟᱹᱜ ᱡᱤᱵᱚᱱ ᱡᱩᱫᱤᱧ ᱧᱮᱞ ᱞᱮᱠᱷᱟᱱ, ᱤᱧᱟᱹᱜ ᱡᱤᱵᱚᱱ ᱢᱤᱫᱴᱮᱡ ᱱᱚᱝᱠᱟᱱ ᱫᱚᱥᱟ ᱨᱮ ᱛᱟᱦᱮᱸ ᱠᱟᱱᱟ, ᱯᱟᱥᱮᱡ ᱟᱭᱢᱟ ᱫᱚᱢᱤᱧ ᱢᱮᱱ ᱟᱠᱟᱫ ᱜᱮᱭᱟ, ᱢᱤᱫᱴᱮᱡ ᱵᱤᱫᱤᱱ ᱜᱷᱟᱨᱚᱸᱡᱽ ᱠᱷᱚᱱᱤᱧ ᱦᱮᱡ ᱟᱠᱟᱱᱟ᱾ ᱟᱨ ᱵᱤᱫᱤᱱ ᱜᱷᱟᱨᱚᱸᱡᱽ ᱠᱷᱚᱱ ᱦᱮᱡ ᱠᱟᱛᱮ ᱤᱥᱥᱚᱨ ᱨᱮᱫᱚ ᱯᱟᱹᱛᱭᱟᱹᱣ ᱵᱟᱝ ᱛᱟᱦᱮᱸ ᱠᱟᱱ ᱛᱤᱧᱟᱹ᱾ ᱟᱨ ᱤᱧ ᱫᱚ ᱤᱧᱟᱹᱜ ᱠᱩᱥᱤ ᱞᱮᱠᱟᱛᱮ ᱡᱤᱵᱚᱱᱤᱧ ᱠᱷᱮᱢᱟᱣᱮᱫ ᱛᱟᱦᱮᱸ ᱠᱟᱱᱟ᱾ ᱛᱤᱨᱮ ᱨᱟᱸᱪᱤ ᱨᱮᱧ ᱠᱚᱞᱮᱡᱚᱜ ᱠᱟᱱ ᱛᱟᱦᱮᱸ ᱠᱟᱱᱟ, ᱩᱱ ᱡᱚᱠᱷᱮᱡ ᱵᱟᱹᱭ ᱵᱟᱹᱭ ᱛᱮ ᱤᱧᱟᱹᱜ ᱡᱤᱵᱚᱱ ᱨᱮ ᱟᱭᱢᱟ ᱨᱚᱠᱚᱢ ᱵᱟᱹᱲᱤᱡᱟᱜ ᱡᱤᱱᱤᱥ ᱠᱚ ᱦᱮᱡ ᱵᱚᱞᱚᱭᱮᱱᱟ᱾ ᱟᱨ ᱵᱟᱹᱭ ᱵᱟᱹᱭ ᱛᱮ ᱟᱭᱢᱟ ᱨᱚᱠᱚᱢᱟᱜ ᱛᱚᱱᱚᱞ ᱛᱮᱧ ᱛᱚᱞ ᱮᱱᱟ᱾ ᱟᱭᱢᱟ ᱨᱚᱠᱚᱢᱟᱜ ᱵᱟᱹᱲᱤᱡ ᱟᱫᱚᱛ ᱠᱚ ᱤᱧᱟᱹᱜ ᱡᱤᱵᱚᱱ ᱨᱮ ᱦᱮᱡ ᱮᱱᱟ᱾ ᱟᱨ ᱩᱱ ᱡᱚᱠᱷᱮᱱ ᱜᱮ ᱤᱧᱟᱹᱜ ᱢᱚᱱᱮ ᱨᱮ ᱢᱤᱫᱴᱮᱡ ᱦᱤᱨᱫᱟᱹᱣ ᱦᱮᱡ ᱮᱱᱟ, ᱢᱤᱫᱴᱮᱡ ᱢᱚᱱᱮ ᱨᱮ ᱱᱚᱝᱠᱟᱱᱟᱜ ᱥᱟᱱᱟ ᱦᱮᱡ ᱮᱱᱟ, ᱤᱧ ᱱᱚᱣᱟ ᱵᱟᱹᱲᱤᱡ ᱡᱤᱵᱚᱱ ᱠᱷᱚᱡ, ᱱᱚᱣᱟ ᱛᱚᱱᱚᱞ ᱠᱷᱚᱡ ᱚᱠᱚᱭ ᱪᱷᱟᱰᱟᱣ ᱫᱟᱲᱮᱭᱟᱹᱧᱟ? ᱟᱨ ᱴᱷᱤᱠ ᱚᱱᱮ ᱚᱱᱟ ᱥᱚᱢᱚᱭ ᱜᱮ ᱡᱚᱱ ᱥᱚᱨᱮᱱ, ᱡᱟᱦᱟᱸᱭ ᱫᱚ ᱱᱤᱛᱚᱜ ᱫᱩᱢᱠᱟ ᱨᱮ ᱯᱟᱥᱴᱚᱨ ᱠᱟᱱ, ᱢᱤᱫ ᱜᱷᱟᱹᱲᱤ ᱵᱟᱫ ᱟᱵᱚ ᱥᱚᱸᱜᱮ ᱡᱩᱢ ᱨᱮ ᱡᱚᱲᱟᱜᱼᱟ, ᱟᱨ ᱩᱱᱤ ᱥᱚᱸᱜᱮ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱢᱮᱱᱠᱷᱟᱱ ᱩᱱᱤ ᱛᱤᱨᱮ ᱦᱮᱡ ᱮᱱᱟ ᱨᱟᱸᱪᱤ ᱨᱮ, ᱚᱸᱰᱮ ᱵᱟᱰᱟᱭ ᱦᱚᱪᱚ ᱠᱤᱫᱤᱧᱟ ᱵᱟᱝᱢᱟ ᱡᱤᱥᱩ ᱢᱟᱹᱥᱤ ᱫᱚ ᱢᱤᱫᱴᱮᱡ ᱢᱚᱱᱮ ᱵᱚᱫᱚᱞᱟ, ᱡᱤᱥᱩ ᱢᱟᱹᱥᱤ ᱫᱚ ᱢᱤᱫᱴᱮᱡ ᱥᱚᱢᱟᱡᱮ ᱵᱚᱫᱚᱞᱟ, ᱡᱤᱥᱩ ᱢᱟᱹᱥᱤ ᱫᱚ ᱢᱤᱫᱴᱮᱡ ᱫᱤᱥᱚᱢᱮ ᱵᱚᱫᱚᱞᱟ, ᱡᱤᱥᱩ ᱢᱟᱹᱥᱤ ᱫᱚ ᱢᱤᱫᱴᱮᱡ ᱵᱷᱟᱜᱮ ᱤᱥᱥᱚᱨ ᱠᱟᱱᱟᱭ, ᱟᱨ ᱡᱤᱥᱩ ᱢᱟᱹᱥᱤ ᱴᱷᱮᱱ ᱫᱚ ᱵᱷᱚᱨ ᱢᱮᱱᱟᱜᱼᱟ᱾ ᱟᱨ ᱩᱱ ᱡᱚᱠᱷᱮᱡ ᱤᱧ ᱫᱚ ᱠᱚᱭ ᱡᱚᱝ ᱦᱚᱸ ᱵᱟᱹᱧ ᱵᱟᱰᱟᱭ ᱠᱟᱱ ᱛᱟᱦᱮᱸ ᱠᱟᱱᱟ, ᱢᱮᱱᱠᱷᱟᱡ ᱢᱤᱫ ᱟᱹᱰᱤ ᱛᱮ ᱟᱹᱰᱤ ᱠᱟᱹᱴᱤᱡ ᱠᱚᱭ ᱡᱚᱝ ᱤᱧ ᱠᱚᱭ ᱡᱚᱝ ᱮᱫ ᱛᱟᱦᱮᱸ ᱠᱟᱱᱟ, ᱡᱤᱥᱩ ᱢᱟᱹᱥᱤ, ᱡᱩᱫᱤᱢ ᱤᱥᱥᱚᱨ ᱠᱟᱱ ᱠᱷᱟᱡ, ᱤᱧᱟᱹᱜ ᱡᱤᱵᱚᱱ ᱵᱚᱫᱚᱞ ᱢᱮ, ᱟᱨ ᱤᱧ ᱫᱚ ᱟᱢᱤᱧ ᱯᱟᱸᱡᱟ ᱢᱮᱭᱟ᱾ ᱥᱟᱹᱨᱤᱜᱮ 1988 ᱨᱮ ᱯᱨᱚᱵᱷᱩ ᱡᱤᱥᱩ ᱢᱟᱹᱥᱤ ᱤᱧᱟᱹᱜ ᱡᱤᱵᱚᱱᱮ ᱵᱚᱫᱚᱞ ᱠᱮᱫᱟ᱾ ᱟᱨ ᱩᱱ ᱦᱤᱞᱳᱜ ᱠᱷᱚᱱ ᱤᱧᱟᱹᱜ ᱡᱤᱵᱚᱱ ᱫᱚ ᱵᱚᱫᱚᱞ ᱮᱱᱟ᱾ ᱟᱨ ᱵᱟᱹᱭ ᱵᱟᱹᱭᱛᱮ ᱚᱠᱟ ᱛᱚᱱᱚᱞ ᱛᱟᱦᱮᱸ ᱠᱟᱱ, ᱚᱱᱟ ᱛᱚᱱᱚᱞ ᱪᱷᱟᱰᱟᱣ ᱮᱱᱟ᱾ ᱟᱨ ᱤᱧ ᱫᱚ ᱟᱭᱢᱟ ᱥᱮᱫ ᱞᱮᱠᱟᱛᱤᱧ ᱞᱟᱦᱟᱭᱮᱱᱟ᱾ ᱥᱟᱥᱛᱚᱨ ᱨᱮᱭᱟᱜ ᱠᱟᱛᱷᱟ ᱥᱮᱫ ᱞᱮᱠᱟᱛᱤᱧ ᱞᱟᱦᱟᱭᱮᱱᱟ, ᱥᱯᱤᱨᱤᱪᱩᱣᱟᱞ ᱞᱟᱭᱤᱯᱷ ᱥᱮᱧ ᱢᱮᱱᱟ ᱟᱛᱢᱤᱠ ᱡᱤᱭᱚᱱ, ᱡᱤᱣ ᱥᱮᱫ ᱞᱮᱠᱟᱛᱤᱧ ᱞᱟᱦᱟᱭᱮᱱᱟ, ᱚᱞᱚᱜ ᱯᱟᱲᱦᱟᱜ ᱥᱮᱫ ᱞᱮᱠᱟᱛᱤᱧ ᱞᱟᱦᱟᱭᱮᱱᱟ᱾ ᱟᱨ ᱛᱤᱨᱮ 91 ᱨᱮ ᱠᱮᱢᱯᱟᱥ ᱠᱨᱩᱥᱮᱰ ᱤᱧ ᱡᱚᱭᱮᱱ ᱠᱮᱫᱟ, ᱠᱮᱢᱯᱟᱥ ᱠᱨᱩᱥᱮᱰ ᱥᱚᱸᱜᱮ ᱤᱥᱥᱚᱨᱟᱜ ᱫᱮᱣᱟ ᱥᱮᱣᱟ ᱨᱮᱧ ᱡᱚᱲᱟᱣ ᱮᱱᱟ᱾ 94 ᱨᱮ ᱠᱳᱞᱠᱟᱛᱟ ᱠᱚ ᱠᱩᱞ ᱠᱤᱫᱤᱧᱟ ᱱᱚᱰᱮ ᱠᱮᱢᱯᱟᱥ ᱢᱤᱱᱤᱥᱴᱨᱤ ᱮᱦᱚᱵ ᱞᱟᱹᱜᱤᱫ᱾ ᱟᱨ ᱵᱟᱹᱭ ᱵᱟᱹᱭᱛᱮ, ᱵᱟᱹᱭ ᱵᱟᱹᱭᱛᱮ ᱤᱥᱥᱚᱨ ᱵᱟᱵᱟ ᱫᱚ ᱵᱷᱟᱨ ᱮ ᱮᱢ ᱤᱫᱤᱭᱟᱫᱤᱧᱟ, ᱢᱤᱫᱴᱮᱡ staff, team leader, regional leader, associate national director ᱨᱩᱯ ᱨᱮ ᱠᱮᱢᱯᱟᱥ ᱠᱨᱩᱥᱮᱰ ᱨᱮ ᱢᱩᱪᱟᱹᱫ ᱤᱧᱟᱹᱜ ᱥᱮᱣᱟ ᱛᱟᱦᱮᱸ ᱠᱟᱱᱟ᱾ ᱟᱨ ᱱᱤᱛ ᱠᱟᱛᱮ ᱤᱧ ᱫᱚ ᱠᱟᱞᱤᱥᱤᱭᱟ ᱵᱟᱸᱫᱷᱟᱣ ᱥᱟᱶᱛᱮ ᱤᱥᱥᱚᱨᱟᱜ ᱥᱮᱣᱟ ᱨᱮ ᱢᱤᱱᱟᱹᱧᱟ᱾ ᱟᱨᱤᱧ ᱧᱮᱞ ᱠᱮᱫᱟ ᱪᱮᱫ ᱞᱮᱠᱟᱛᱮ ᱤᱥᱥᱚᱨ ᱵᱟᱵᱟ ᱤᱧᱟᱹᱜ ᱡᱤᱵᱚᱱᱮ ᱵᱚᱫᱚᱞ ᱠᱮᱫᱟ᱾ ᱟᱨ ᱱᱚᱝᱠᱟ ᱞᱮᱠᱟᱛᱮ ᱟᱭᱢᱟ ᱡᱤᱱᱤᱥ ᱤᱧᱟᱹᱜ ᱡᱤᱵᱚᱱ ᱨᱮ ᱵᱚᱫᱚᱞ ᱮᱱᱟ᱾ ᱟᱨ ᱟᱭᱢᱟ ᱡᱟᱭᱜᱟ ᱨᱮᱧ ᱫᱟᱬᱟ ᱠᱮᱫᱟ, ᱤᱥᱥᱚᱨ ᱚᱱᱠᱟᱱ ᱟᱹᱛ ᱟᱨ ᱚᱯᱥᱚᱨᱮ ᱮᱢᱟᱫᱤᱧᱟ᱾ ᱟᱭᱢᱟ ᱡᱟᱭᱜᱟ ᱨᱮᱧ ᱫᱟᱬᱟ ᱠᱮᱫᱟ, ᱥᱟᱣᱩᱛᱷ ᱠᱳᱨᱤᱭᱟᱢ ᱢᱮᱱ, ᱟᱢᱮᱨᱤᱠᱟᱢ ᱢᱮᱱ, ᱦᱚᱝᱠᱚᱝ, ᱥᱩᱭᱤᱴᱡᱟᱨᱞᱮᱱᱰ, ᱯᱷᱨᱟᱱᱥ, ᱜᱚᱴᱟ ᱡᱟᱭᱜᱟᱧ ᱧᱮᱞ ᱠᱮᱫᱟ᱾ ᱟᱨ ᱢᱤᱫᱴᱮᱱ ᱡᱤᱱᱤᱥ ᱡᱩᱫᱤ ᱤᱛᱤᱦᱟᱥ ᱨᱮᱵᱚᱱ ᱧᱮᱞ ᱞᱮᱠᱷᱟᱱ, ᱢᱤᱫᱴᱮᱡ ᱡᱤᱱᱤᱥ ᱵᱚᱱ ᱧᱮᱞ ᱟᱠᱟᱫᱟ, ᱡᱟᱦᱟᱸᱭ ᱡᱟᱹᱛ ᱜᱮ ᱤᱥᱥᱚᱨ ᱨᱮᱠᱚ ᱵᱷᱚᱨᱥᱟᱭᱮᱱ, ᱩᱱᱠᱩ ᱡᱟᱹᱛ ᱫᱚ ᱤᱥᱥᱚᱨ ᱵᱟᱵᱟ ᱵᱷᱚᱨᱟᱱ ᱡᱟᱹᱛ ᱮ ᱦᱩᱭ ᱦᱚᱪᱚ ᱟᱠᱟᱫ ᱠᱚᱣᱟ᱾ ᱩᱱᱠᱩ ᱡᱟᱹᱛ ᱫᱚ ᱵᱷᱚᱨᱟᱱ ᱡᱟᱹᱛ ᱮ ᱦᱩᱭ ᱦᱚᱪᱚ ᱟᱠᱟᱫ ᱠᱚᱣᱟ᱾ ᱢᱤᱫ ᱫᱤᱱ ᱦᱤᱞᱳᱜ ᱱᱚᱨᱣᱮ ᱫᱤᱥᱚᱢ ᱪᱟᱞᱟᱜ ᱨᱮᱱᱟᱜ ᱢᱚᱱᱮ ᱢᱮᱱᱟᱜ ᱛᱤᱧᱟᱹ᱾ ᱫᱟᱨᱟᱭ ᱫᱚᱢ ᱯᱟᱥᱮᱡ ᱤᱭᱩᱨᱳᱯ ᱤᱧ ᱪᱟᱞᱟᱣ ᱞᱮᱱᱠᱷᱟᱱ ᱱᱚᱨᱣᱮ ᱫᱤᱥᱚᱢ ᱤᱧ ᱡᱟᱹᱨᱩᱲᱤᱧ ᱪᱟᱞᱟᱜᱼᱟ᱾ ᱱᱚᱣᱟ ᱤᱭᱟᱹ ᱛᱮᱜᱤᱧ ᱪᱟᱞᱟᱜᱼᱟ, ᱮᱱᱛᱮ ᱱᱚᱨᱣᱮ ᱫᱤᱥᱚᱢ ᱠᱷᱚᱱ ᱟᱵᱚ ᱥᱟᱱᱛᱟᱞ ᱠᱚ ᱛᱟᱞᱟᱨᱮ ᱢᱤᱥᱚᱱᱟᱨᱤ ᱠᱚᱠᱚ ᱦᱮᱡ ᱞᱮᱱᱟ᱾ ᱟᱨ ᱩᱱᱠᱩ ᱢᱤᱥᱚᱱᱟᱨᱤ ᱫᱚ ᱦᱮᱡ ᱠᱟᱛᱮ ᱱᱚᱰᱮ ᱤᱥᱥᱚᱨᱟᱜ ᱠᱟᱛᱷᱟ ᱠᱚ ᱞᱟᱹᱭ ᱯᱟᱥᱱᱟᱣ ᱠᱮᱫᱟ᱾ ᱟᱨ ᱟᱵᱚᱨᱮᱱ ᱦᱚᱲ ᱦᱚᱯᱚᱱ ᱛᱤᱨᱮ ᱤᱥᱥᱚᱨᱟᱜ ᱠᱟᱛᱷᱟ ᱠᱚ ᱵᱟᱰᱟᱭ ᱠᱮᱫᱟ, ᱩᱱᱠᱩᱣᱟᱜ ᱡᱤᱵᱚᱱ ᱵᱚᱫᱚᱞ ᱮᱱᱟ᱾ ᱟᱨ ᱵᱟᱹᱭ ᱵᱟᱹᱭᱛᱮ ᱚᱞᱚᱜ ᱯᱟᱲᱦᱟᱜ ᱥᱮᱫ ᱵᱚᱱ ᱞᱟᱦᱟᱭᱮᱱᱟ, ᱢᱤᱥᱚᱱ ᱵᱟᱸᱫᱷᱟᱣ ᱮᱱᱟ, ᱥᱠᱩᱞ ᱡᱷᱤᱡ ᱮᱱᱟ, ᱡᱚᱛᱚ ᱥᱮᱫ ᱞᱮᱠᱟᱛᱮ ᱟᱵᱚᱨᱮᱱ ᱦᱚᱲ ᱦᱚᱯᱚᱱ ᱠᱚ ᱞᱟᱦᱟ ᱤᱫᱤᱭᱮᱱᱟ᱾ ᱛᱮᱦᱮᱧ ᱠᱷᱚᱡ 20 ᱵᱚᱪᱷᱚᱨ ᱞᱟᱦᱟᱨᱮ ᱡᱩᱫᱤ ᱡᱟᱦᱟᱸᱭ ᱜᱮ ᱦᱚᱲ ᱦᱚᱯᱚᱱ ᱞᱟᱹᱴᱩ ᱚᱦᱫᱟ ᱨᱮᱢ ᱧᱟᱢ ᱞᱮᱠᱷᱟᱱ, ᱠᱩᱞᱤᱭᱮᱢ ᱚᱠᱟᱨᱮᱭ ᱯᱟᱲᱦᱟᱣ ᱠᱟᱱᱟ, ᱩᱱᱤ ᱧᱩᱢᱟ ᱢᱤᱫᱴᱮᱡ ᱚᱱᱟ ᱢᱤᱥᱚᱱ ᱥᱠᱩᱞ᱾ ᱠᱟᱭᱨᱟᱵᱟᱱᱤ ᱧᱩᱢᱟ, ᱢᱟᱦᱟᱨᱳᱭ ᱧᱩᱢᱟ, ᱥᱮ ᱵᱮᱱᱟᱜᱟᱹᱰᱤᱭᱟᱹ ᱧᱩᱢᱟ᱾ ᱵᱚᱫᱚᱞᱟᱜ ᱦᱮᱡ ᱮᱱᱟ, ᱴᱨᱟᱱᱥᱯᱷᱚᱨᱢᱮᱥᱚᱱ᱾ ᱤᱥᱥᱚᱨᱟᱜ ᱠᱟᱛᱷᱟ ᱦᱮᱡ ᱮᱱᱟ ᱟᱨ ᱤᱥᱥᱚᱨᱟᱜ ᱠᱟᱛᱷᱟ ᱥᱟᱶ ᱥᱟᱶᱛᱮ ᱢᱤᱫᱴᱮᱡ ᱵᱚᱫᱚᱞᱟᱜ ᱦᱮᱡ ᱮᱱᱟ᱾ ᱮᱱᱛᱮ ᱤᱥᱥᱚᱨ ᱵᱟᱵᱟ ᱫᱚ ᱢᱤᱫᱴᱮᱡ ᱵᱚᱫᱚᱞᱟᱜ ᱮ ᱟᱹᱜᱩᱭᱟ᱾ ᱟᱨ ᱤᱥᱥᱚᱨ ᱵᱟᱵᱟ ᱫᱚ ᱢᱤᱫᱴᱮᱡ ᱵᱷᱟᱹᱜᱤ ᱤᱥᱥᱚᱨ ᱠᱟᱱᱟᱭ, ᱵᱷᱟᱹᱜᱤ ᱵᱟᱵᱟ ᱠᱟᱱᱟᱭ᱾ ᱱᱤᱛᱚᱜ ᱫᱩᱱᱤᱭᱟᱹ ᱨᱮ ᱟᱭᱢᱟ ᱨᱚᱠᱚᱢ ᱨᱟᱡᱟ ᱠᱚ ᱢᱮᱱᱟᱜ ᱠᱚᱣᱟ, ᱫᱩᱱᱤᱭᱟᱹ ᱨᱮ ᱟᱭᱢᱟ ᱨᱚᱠᱚᱢ ᱦᱚᱲ ᱠᱚ ᱢᱮᱱᱟᱜ ᱠᱚᱣᱟ᱾ ᱩᱱᱠᱩ ᱫᱚ ᱟᱭᱢᱟ ᱨᱚᱠᱚᱢᱟᱜ ᱵᱚᱛᱚᱨ ᱦᱚᱪᱚ ᱠᱟᱛᱮ, ᱟᱭᱢᱟ ᱨᱚᱠᱚᱢᱟᱜ ᱞᱟᱞᱚᱪ ᱮᱢ ᱠᱟᱛᱮ, ᱟᱭᱢᱟ ᱨᱚᱠᱚᱢᱟᱜ ᱪᱮᱫ ᱠᱚᱪᱚ ᱪᱮᱠᱟ ᱠᱟᱛᱮ ᱟᱢ ᱟᱠᱚᱣᱟᱜ ᱜᱚᱵᱚᱞ ᱨᱮ ᱫᱚᱦᱚ ᱢᱮ ᱨᱮᱱᱟᱝ ᱥᱟᱱᱟ ᱢᱮᱱᱟᱜ ᱛᱟᱠᱚᱣᱟ᱾ ᱟᱨ ᱱᱚᱝᱠᱟ ᱞᱮᱠᱟᱛᱮ ᱛᱮᱦᱮᱧ ᱟᱹᱰᱤ ᱩᱛᱟᱹᱨ ᱦᱚᱲ ᱟᱭᱢᱟ ᱨᱚᱠᱚᱢᱟᱜ ᱡᱩᱫᱟᱹ ᱡᱩᱫᱟᱹᱱᱟᱜ ᱜᱚᱵᱚᱞ ᱨᱮ ᱢᱮᱱᱟᱜ ᱵᱚᱱᱟ᱾ ᱢᱮᱱᱠᱷᱟᱡ ᱢᱤᱫᱴᱮᱡ ᱤᱧ ᱵᱟᱰᱟᱭᱟ, ᱢᱤᱫᱴᱮᱡ ᱤᱥᱥᱚᱨ ᱢᱮᱱᱟᱭᱟ, ᱡᱟᱦᱟᱸᱭ ᱫᱚ ᱢᱟᱱᱣᱟ ᱠᱚ ᱟᱭᱟᱜ ᱩᱨᱜᱟᱹᱱ ᱟᱨ ᱢᱩᱴᱷᱟᱹᱱ ᱨᱮᱭ ᱥᱤᱨᱡᱟᱹᱣ ᱟᱠᱟᱫ ᱵᱚᱱ᱾ ᱩᱱᱤ ᱤᱥᱥᱚᱨ ᱵᱟᱵᱟ ᱫᱚ ᱵᱷᱟᱜᱮ ᱤᱥᱥᱚᱨ ᱠᱟᱱᱟᱭ᱾ ᱟᱨ ᱩᱱᱤ ᱴᱷᱮᱱ ᱵᱚᱱ ᱦᱮᱡ ᱞᱮᱱᱠᱷᱟᱡ, ᱩᱱᱤ ᱫᱚ ᱵᱚᱛᱚᱨ ᱫᱚ ᱵᱟᱝ, ᱩᱱᱤ ᱫᱚ ᱠᱚᱪᱞᱚᱱ ᱫᱚ ᱵᱟᱝ, ᱩᱱᱤ ᱫᱚᱭ ᱥᱣᱚᱛᱚᱱᱛᱨᱚ ᱵᱚᱱᱟ, ᱩᱱᱤ ᱫᱚᱭ ᱥᱟᱹᱫᱷᱤᱱ ᱵᱚᱱᱟᱭ, ᱩᱱᱤ ᱫᱚᱭ ᱥᱟᱹᱫᱷᱤᱱ ᱵᱚᱱᱟ᱾ ᱟᱨ ᱱᱚᱣᱟ ᱦᱳᱯ ᱯᱷᱚᱨ ᱥᱟᱱᱛᱟᱞ ᱯᱞᱮᱴᱯᱷᱚᱨᱢ, ᱱᱚᱣᱟ ᱫᱚ ᱯᱟᱥᱴᱚᱨ ᱥᱩᱥᱤᱞ ᱢᱟᱨᱟᱱᱰᱤ, ᱱᱚᱣᱟ ᱫᱚ ᱯᱟᱥᱴᱚᱨ ᱡᱚᱱ ᱥᱚᱨᱮᱱᱟᱜ ᱫᱚ ᱵᱟᱝ ᱠᱟᱱᱟ, ᱱᱚᱣᱟ ᱫᱚ ᱥᱟᱱᱛᱟᱞ ᱡᱟᱹᱛ ᱠᱚ ᱞᱟᱹᱜᱤᱫ ᱠᱟᱱᱟ᱾ ᱱᱚᱣᱟ ᱯᱞᱮᱴᱯᱷᱚᱨᱢ ᱫᱚ ᱤᱥᱥᱚᱨ ᱵᱟᱵᱟ ᱥᱟᱱᱛᱟᱞ ᱡᱟᱹᱛ ᱠᱚ ᱞᱟᱹᱜᱤᱫ ᱮ ᱮᱢ ᱟᱠᱟᱱᱟ, ᱱᱚᱣᱟ ᱤᱧ ᱫᱚᱧ ᱯᱟᱹᱛᱭᱟᱹᱜ ᱠᱟᱱᱟ᱾ ᱜᱟᱯᱟ ᱢᱟᱱᱣᱟ ᱠᱚ ᱤᱧ ᱠᱚ ᱵᱟᱰᱟᱭᱤᱧ ᱟᱨ ᱵᱟᱠᱚ ᱵᱟᱰᱟᱭᱤᱧ, ᱢᱮᱱᱠᱷᱟᱱ ᱡᱮᱢᱚᱱ ᱤᱥᱥᱚᱨ ᱵᱟᱵᱟ ᱠᱚ ᱵᱟᱰᱟᱭ ᱫᱟᱲᱮᱭᱟᱭ᱾ ᱜᱟᱯᱟ ᱟᱵᱚᱨᱮᱱ ᱦᱚᱲ ᱦᱚᱯᱚᱱ ᱠᱚ ᱯᱟᱥᱴᱚᱨ ᱡᱚᱱ ᱯᱮ ᱵᱟᱰᱟᱭ ᱟᱨ ᱵᱟᱯᱮ ᱵᱟᱰᱟᱭ, ᱢᱮᱱᱠᱷᱟᱱ ᱡᱮᱢᱚᱱ ᱜᱟᱯᱟ ᱤᱥᱥᱚᱨ ᱵᱟᱵᱟ ᱯᱮ ᱵᱟᱰᱟᱭ᱾ ᱦᱳᱯ ᱯᱷᱚᱨ ᱥᱟᱱᱛᱟᱞ ᱦᱚᱲ ᱠᱚ ᱵᱟᱰᱟᱭ ᱟᱨ ᱵᱟᱠᱚ ᱵᱟᱰᱟᱭ, ᱢᱮᱱᱠᱷᱟᱱ ᱡᱮᱢᱚᱱ ᱤᱥᱥᱚᱨ ᱠᱚ ᱵᱟᱰᱟᱭ᱾ ᱱᱚᱣᱟ ᱯᱞᱮᱴᱯᱷᱚᱨᱢ ᱫᱚ ᱢᱤᱫᱴᱮᱡ ᱢᱟᱱᱣᱟᱣᱟᱜ ᱢᱟᱱ ᱟᱨ ᱢᱚᱦᱤᱢᱟ ᱞᱟᱹᱜᱤᱫ ᱫᱚ ᱵᱟᱝ ᱵᱮᱱᱟᱣ ᱟᱠᱟᱱᱟ᱾ ᱱᱚᱣᱟ ᱫᱚ ᱤᱧᱟᱹᱜ ᱥᱟᱱᱟ, ᱯᱟᱥᱴᱚᱨ ᱡᱚᱱᱟᱜ ᱥᱟᱱᱟ ᱫᱚ ᱵᱟᱝ ᱠᱟᱱᱟ᱾ ᱱᱚᱣᱟ ᱫᱚ ᱤᱥᱥᱚᱨ ᱵᱟᱵᱟᱣᱟᱜ ᱥᱟᱱᱟ ᱠᱟᱱᱟ ᱡᱮ ᱛᱮᱦᱮᱧ ᱱᱚᱝᱠᱟᱱᱟᱜ ᱯᱞᱮᱴᱯᱷᱚᱨᱢ ᱛᱮᱭᱟᱨ ᱟᱠᱟᱱᱟ᱾ ᱟᱨ ᱟᱞᱮᱭᱟᱜ ᱱᱚᱣᱟ ᱯᱟᱹᱛᱭᱟᱹᱣ ᱢᱮᱱᱟᱜᱼᱟ᱾ ᱵᱚᱭᱦᱟ ᱮᱱᱚᱥ ᱥᱚᱸᱜᱮ ᱦᱚᱸᱧ ᱜᱟᱞᱢᱟᱨᱟᱣ ᱠᱮᱫᱟ, ᱵᱟᱝᱞᱟᱫᱮᱥ ᱨᱮᱱ᱾ ᱩᱱᱤ ᱦᱚᱸ ᱟᱹᱰᱤ ᱛᱮᱫ ᱟᱹᱰᱤ ᱵᱷᱟᱹᱜᱤ ᱟᱵᱚᱨᱮᱱ ᱵᱚᱭᱦᱟ, ᱤᱥᱥᱚᱨ ᱞᱟᱹᱜᱤᱫ ᱛᱮ ᱟᱹᱰᱤ ᱛᱮᱫ ᱟᱹᱰᱤ ᱡᱳᱥ ᱟᱨ ᱡᱚᱞᱚᱱ ᱢᱤᱫᱴᱮᱡ ᱵᱚᱭᱦᱟ, ᱱᱮᱯᱟᱞ ᱠᱚᱨᱮᱱ ᱢᱤᱫ ᱵᱟᱨ ᱵᱚᱭᱦᱟ ᱠᱚ ᱢᱮᱱᱟᱜ ᱠᱚ ᱛᱟᱵᱚᱱᱟ, ᱩᱱᱠᱩ ᱥᱚᱸᱜᱮ ᱦᱚᱸ ᱜᱟᱞᱢᱟᱨᱟᱣ ᱨᱮ, ᱯᱩᱨᱱᱤᱭᱟ ᱨᱮ ᱟᱭᱢᱟ ᱵᱚᱭᱦᱟ ᱠᱚ ᱟᱵᱚᱨᱮᱱ ᱢᱮᱱᱟᱜ ᱠᱚᱣᱟ, ᱩᱱᱠᱩ ᱟᱹᱭᱩᱨ ᱠᱚ ᱞᱮᱠᱟ, ᱩᱱᱠᱩ ᱥᱚᱸᱜᱮ ᱪᱟᱞᱟᱣᱮᱱ ᱫᱤᱱ ᱠᱚᱨᱮᱧ ᱜᱟᱞᱢᱟᱨᱟᱣ ᱠᱮᱫᱟ᱾ ᱟᱨ ᱜᱟᱞᱢᱟᱨᱟᱣ ᱠᱟᱛᱮᱧ ᱧᱮᱞ ᱠᱮᱫᱟ ᱡᱮ ᱡᱚᱛᱚ ᱦᱚᱲ ᱜᱮ ᱵᱟᱹᱭ ᱵᱟᱹᱭ ᱛᱮ ᱤᱥᱚᱨ ᱵᱟᱵᱟ ᱫᱚᱭ ᱛᱮᱭᱟᱨ ᱟᱠᱟᱫ ᱵᱚᱱᱟ, ᱛᱮᱭᱟᱨ ᱟᱠᱟᱫ ᱵᱚᱱᱟᱭ᱾ ᱢᱤᱫᱴᱮᱡ ᱥᱚᱢᱚᱭ ᱛᱟᱦᱮᱸ ᱠᱟᱱᱟ, ᱛᱤᱨᱮ ᱤᱥᱚᱨᱟᱜ ᱠᱟᱛᱷᱟ ᱠᱚ ᱦᱮᱡ ᱮᱱᱟ, ᱵᱮᱱᱟᱜᱟᱹᱰᱤᱭᱟᱹ ᱞᱮᱠᱟᱱ ᱡᱟᱭᱜᱟ ᱨᱮ ᱢᱤᱥᱚᱱ ᱵᱟᱸᱫᱷᱟᱣ ᱮᱱᱟ, ᱵᱟᱱᱫᱚᱨᱡᱩᱲᱤ, ᱟᱭᱢᱟ ᱡᱟᱭᱜᱟ ᱨᱮ ᱢᱤᱥᱚᱱ ᱵᱟᱸᱫᱷᱟᱣ ᱮᱱᱟ᱾ ᱟᱨ ᱢᱤᱫᱴᱮᱱ ᱦᱚᱲ ᱠᱚ ᱛᱟᱞᱟᱨᱮ ᱢᱤᱫᱴᱮᱡ ᱞᱟᱹᱴᱩ ᱠᱟᱹᱢᱤ ᱦᱩᱭᱱᱟ᱾ ᱦᱚᱲ ᱠᱚ ᱟᱭᱢᱟ ᱨᱚᱠᱚᱢᱟᱜ ᱛᱚᱱᱚᱞ ᱪᱷᱟᱰᱟᱣ ᱮᱱᱟ, ᱩᱱᱠᱩᱣᱟᱜ ᱥᱚᱢᱟᱡᱽ ᱵᱚᱫᱚᱞ ᱮᱱᱟ, ᱩᱱᱠᱩᱣᱟᱜ ᱢᱮᱫ ᱡᱷᱤᱡ ᱮᱱᱟ, ᱟᱨ ᱩᱱᱠᱩ ᱛᱮᱦᱮᱧ ᱟᱭᱢᱟ ᱨᱚᱠᱚᱢ ᱞᱟᱦᱟ ᱥᱮᱫ ᱠᱚ ᱞᱟᱦᱟ ᱤᱫᱤᱭᱮᱱᱟ᱾ ᱢᱮᱱᱠᱷᱟᱡ ᱚᱱᱟ ᱠᱚ ᱚᱠᱟ ᱢᱤᱥᱚᱱ ᱠᱚ ᱧᱩᱢ ᱠᱮᱫ, ᱚᱱᱟ ᱠᱚ ᱢᱩᱫᱽᱨᱮ ᱟᱹᱰᱤ ᱟᱭᱢᱟ ᱡᱟᱭᱜᱟ ᱨᱮᱫᱚ ᱱᱤᱛᱚᱜ ᱫᱚ ᱵᱟᱹᱭ ᱵᱟᱹᱭ ᱛᱮ ᱦᱟᱹᱨᱥᱩᱲ ᱤᱫᱤ ᱟᱠᱟᱱᱟ᱾ ᱚᱱᱟ ᱥᱮᱸᱜᱮᱞ ᱫᱚ ᱦᱟᱹᱨᱥᱩᱲ ᱤᱫᱤ ᱟᱠᱟᱱᱟ᱾ ᱚᱠᱟ ᱥᱮᱸᱜᱮᱞ ᱫᱚ ᱩᱱᱠᱩ ᱢᱤᱥᱚᱱᱟᱨᱤ ᱠᱚ ᱦᱮᱡ ᱠᱟᱛᱮ ᱠᱚ ᱡᱮᱨᱮᱫ ᱞᱮᱫ, ᱚᱱᱟ ᱥᱮᱸᱜᱮᱞ ᱫᱚ ᱦᱟᱹᱨᱥᱩᱲ ᱤᱫᱤ ᱟᱠᱟᱱᱟ᱾ ᱢᱮᱱᱠᱷᱟᱱ ᱱᱚᱣᱟᱧ ᱯᱟᱹᱛᱭᱟᱹᱜ ᱠᱟᱱᱟ ᱤᱧ ᱫᱚ, ᱪᱮᱫ ᱞᱮᱠᱟ ᱱᱟᱦᱟᱢᱭᱟᱣᱟᱜ ᱟᱹᱭᱩᱨ ᱨᱮ, ᱪᱮᱫ ᱞᱮᱠᱟ ᱫᱟᱱᱤᱭᱮᱞᱟᱜ, ᱮᱡᱽᱨᱟᱣᱟᱜ ᱟᱹᱭᱩᱨ ᱨᱮ, ᱪᱮᱫ ᱞᱮᱠᱟ ᱩᱱᱠᱩ ᱫᱚ ᱚᱱᱟ ᱫᱟᱹᱥᱩᱲ ᱟᱠᱟᱱ ᱢᱩᱱᱫᱤᱞ ᱠᱚ ᱵᱮᱱᱟᱣ ᱨᱩᱣᱟᱹᱲ ᱠᱮᱫᱟ, ᱚᱱᱠᱟ ᱜᱮ ᱤᱥᱚᱨ ᱵᱟᱵᱟ ᱫᱚ ᱱᱤᱛᱚᱜ ᱱᱚᱝᱠᱟᱱᱟᱜ ᱯᱞᱮᱴᱯᱷᱚᱨᱢ ᱵᱮᱱᱟᱣ ᱠᱟᱛᱮ ᱚᱱᱟ ᱠᱚ ᱩᱥᱠᱩᱨ ᱨᱩᱣᱟᱹᱲ, ᱚᱱᱟ ᱠᱚ ᱚᱠᱟ ᱫᱟᱹᱥᱩᱲ ᱟᱠᱟᱱ, ᱚᱱᱟ ᱠᱚ ᱵᱮᱱᱟᱣ ᱨᱩᱣᱟᱹᱲ ᱨᱮᱱᱟᱝ ᱢᱤᱫᱴᱮᱱ ᱥᱚᱢᱚᱭ ᱟᱹᱜᱩ ᱟᱠᱟᱫᱟ᱾ ᱤᱧ ᱫᱚ ᱱᱚᱰᱮ ᱫᱚ ᱵᱤᱞᱰᱤᱝ ᱨᱮᱱᱟᱝ ᱫᱚ ᱵᱟᱹᱧ ᱠᱟᱛᱷᱟ ᱫᱚᱧ ᱢᱮᱱᱫᱟ, ᱤᱧ ᱫᱚ ᱱᱚᱰᱮ ᱫᱚᱧ ᱢᱮᱱᱫᱟ ᱠᱟᱹᱞᱤᱥᱤᱭᱟ ᱨᱮᱱᱟᱝ, ᱟᱵᱚ ᱵᱤᱥᱣᱟᱹᱥᱤ ᱚᱠᱚᱭ ᱫᱚ ᱡᱤᱥᱩ ᱢᱟᱹᱥᱤᱭᱟᱜ ᱢᱟᱭᱟᱢ ᱛᱮᱵᱚᱱ ᱠᱤᱨᱤᱧ ᱦᱚᱪᱚ ᱟᱠᱟᱱ, ᱟᱵᱚᱣᱟᱜ ᱚᱱᱟ ᱡᱷᱩᱸᱰ ᱛᱮᱦᱮᱧ ᱫᱮᱱ ᱚᱠᱟ ᱟᱵᱚᱣᱟᱜ ᱜᱤᱨᱡᱟᱹ ᱠᱚ, ᱟᱢ ᱫᱚ ᱱᱚᱣᱟ ᱪᱟᱨᱪ ᱨᱮᱱ, ᱟᱢ ᱫᱚ ᱦᱟᱱᱟ ᱪᱟᱨᱪ ᱨᱮᱱ, ᱟᱢ ᱫᱚ NELC, ᱟᱢ ᱫᱚ SMNC, ᱟᱢ ᱫᱚ PH, ᱟᱢ ᱫᱚ ᱱᱟᱣᱟ, ᱟᱢ ᱫᱚ ᱦᱟᱱᱟ, ᱚᱱᱟ ᱚᱠᱟ ᱫᱤᱣᱟᱨ ᱠᱚ ᱢᱮᱱᱟᱜ, ᱚᱠᱟ ᱚᱱᱟ ᱟᱵᱚ ᱛᱟᱞᱟᱨᱮ ᱡᱩᱫᱤ ᱡᱟᱦᱟᱱᱟᱜ ᱵᱷᱤᱛ ᱢᱮᱱᱟᱜ, ᱡᱟᱦᱟᱱᱟᱜ ᱡᱤᱱᱤᱥ ᱮ ᱵᱷᱮᱜᱟᱨᱮᱫ ᱵᱚᱱ, ᱯᱟᱨᱫᱟ ᱢᱮᱱᱟᱜ, ᱚᱱᱟ ᱫᱚ ᱡᱮᱢᱚᱱ ᱵᱚᱱ ᱚᱲᱮᱡ ᱪᱟᱵᱟᱭ ᱟᱨ ᱚᱱᱟ ᱠᱚ ᱚᱪᱚᱜ ᱪᱟᱵᱟ ᱠᱟᱛᱮ ᱡᱮᱢᱚᱱ ᱟᱵᱚ ᱢᱤᱫ ᱴᱷᱮᱱ ᱵᱚᱱ ᱦᱤᱡᱩᱜ᱾ ᱟᱵᱚ ᱫᱚ ᱡᱤᱥᱩ ᱢᱟᱹᱥᱤᱭᱟᱜ ᱢᱟᱭᱟᱢ ᱛᱮᱵᱚᱱ ᱠᱤᱨᱤᱧ ᱦᱚᱪᱚ ᱟᱠᱟᱱᱟ᱾ ᱟᱨ ᱚᱱᱟ ᱤᱭᱟᱹᱛᱮ ᱟᱵᱚ ᱫᱚ ᱡᱮᱢᱚᱱ ᱩᱱᱤ ᱢᱤᱫᱴᱮᱱ ᱵᱟᱵᱟ ᱨᱮᱱ ᱜᱤᱫᱽᱨᱟᱹ ᱵᱚᱱ ᱦᱩᱭ ᱟᱠᱟᱱᱟ᱾ ᱪᱮᱫ ᱦᱚᱸ ᱱᱚᱣᱟ ᱫᱷᱟᱹᱨᱛᱤ ᱨᱮᱱᱟᱜ ᱪᱮᱫ ᱦᱚᱸ ᱡᱤᱱᱤᱥ ᱡᱮᱢᱚᱱ ᱟᱵᱚ ᱟᱞᱚᱭ ᱵᱷᱮᱜᱟᱨ ᱫᱟᱲᱮᱭᱟᱵᱚᱱ᱾ ᱟᱨ ᱛᱤᱨᱮᱵᱚᱱ ᱢᱤᱫᱚᱜᱼᱟ, ᱪᱮᱫ ᱞᱮᱠᱟ ᱡᱤᱥᱩ ᱢᱟᱹᱥᱤ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱝ 17 ᱦᱟᱹᱴᱤᱧ ᱨᱮ, 17 ᱦᱟᱹᱴᱤᱧ ᱨᱮ ᱢᱤᱫᱴᱮᱡ ᱮ ᱠᱚᱭ ᱡᱚᱝ ᱟᱠᱟᱫᱟ᱾ ᱟᱨ ᱠᱚᱭ ᱡᱚᱝ ᱨᱮ ᱯᱨᱚᱵᱷᱩ ᱡᱤᱥᱩ ᱢᱟᱹᱥᱤ ᱱᱚᱣᱟᱭ ᱠᱚᱭ ᱡᱚᱝ ᱠᱮᱫᱟ, "ᱮ ᱵᱟᱵᱟ, ᱱᱩᱠᱩ ᱫᱚ ᱡᱮᱢᱚᱱ ᱠᱚ ᱢᱤᱫᱚᱜ, ᱢᱤᱫᱚᱜ᱾" ᱟᱨ ᱯᱨᱚᱵᱷᱩ ᱡᱤᱥᱩ ᱢᱟᱹᱥᱤ ᱱᱚᱣᱟ ᱦᱚᱸᱭ ᱢᱮᱱ ᱮᱫᱟ, ᱱᱚᱣᱟ ᱫᱷᱟᱹᱨᱛᱤ ᱨᱮ ᱡᱩᱫᱤ ᱵᱟᱨ ᱦᱚᱲ ᱢᱤᱫ ᱢᱚᱱ ᱠᱟᱛᱮ ᱡᱩᱫᱤ ᱠᱤᱱ ᱠᱚᱭ ᱠᱮᱫ, ᱛᱚᱵᱮ ᱤᱥᱥᱚᱨ ᱵᱟᱵᱟ ᱫᱚ ᱩᱱᱠᱤᱱᱟᱜ ᱚᱱᱟ ᱠᱚᱭᱮ ᱟᱸᱡᱚᱢᱟ᱾ ᱦᱟᱞᱮᱞᱩᱭᱟ᱾ ᱛᱮᱦᱮᱧ ᱟᱵᱚᱨᱮᱱ ᱦᱚᱲ ᱦᱚᱯᱚᱱ ᱠᱚ ᱛᱮᱦᱮᱧ ᱢᱤᱫᱚᱜ ᱦᱩᱭᱩᱜ ᱛᱟᱵᱚᱱᱟ᱾ ᱮᱠᱮᱱ ᱤᱥᱟᱹᱭ ᱵᱚᱭᱦᱟ ᱠᱚ ᱢᱚᱛᱚ ᱫᱚ ᱵᱟᱝ, ᱡᱩᱫᱤ ᱡᱟᱦᱟᱸᱭ ᱱᱚᱰᱮ ᱵᱤᱫᱤᱱ ᱵᱚᱭᱦᱟ ᱦᱚᱸᱠᱚ ᱟᱸᱡᱚᱢᱮᱫ ᱛᱟᱵᱚᱱ ᱥᱮ ᱦᱤᱡᱩᱜ ᱠᱟᱱ ᱫᱤᱱ ᱨᱮ ᱱᱚᱣᱟ ᱵᱷᱤᱰᱤᱭᱳ ᱠᱚ ᱧᱮᱞ, ᱤᱧ ᱱᱚᱣᱟ ᱥᱟᱱᱟ ᱢᱮᱱᱟᱜ ᱛᱤᱧᱟᱹ ᱥᱮ ᱤᱧ ᱱᱚᱣᱟ ᱤᱧᱟᱹᱜ ᱫᱚ ᱦᱩᱫᱤᱥ ᱢᱮᱱᱟᱜᱼᱟ, ᱟᱢ ᱫᱚᱢ ᱤᱥᱟᱹᱭ ᱠᱟᱱᱟ ᱥᱮᱢ ᱵᱤᱫᱤᱱ ᱠᱟᱱᱟ, ᱚᱱᱟ ᱠᱷᱚᱡ ᱞᱟᱦᱟ ᱫᱚ ᱟᱢ ᱫᱚ ᱢᱤᱫᱴᱮᱡ ᱥᱟᱱᱛᱟᱞ ᱡᱟᱹᱛ ᱠᱟᱱᱟᱢ᱾ ᱴᱷᱤᱠ ᱜᱮᱭᱟ, ᱢᱟᱱ ᱞᱤᱭᱟ ᱛᱮᱦᱮᱧ ᱟᱯᱮ ᱥᱟᱥᱛᱚᱨ ᱨᱮᱱᱟᱝ ᱠᱟᱛᱷᱟ, ᱵᱟᱭᱵᱮᱞ ᱨᱮᱱᱟᱝ ᱠᱟᱛᱷᱟ ᱵᱟᱯᱮ ᱟᱸᱡᱚᱢ ᱧᱟᱢ ᱟᱠᱟᱫ ᱥᱮ ᱵᱟᱯᱮ ᱯᱟᱹᱛᱭᱟᱹᱜ ᱠᱟᱱ, ᱴᱷᱤᱠ ᱜᱮᱭᱟ, ᱡᱟᱦᱟᱱ ᱚᱥᱩᱵᱤᱫᱷᱟ ᱫᱚ ᱵᱟᱝ ᱠᱟᱱᱟ᱾ ᱵᱤᱫᱤᱱ ᱠᱟᱱᱟ ᱯᱮ, ᱢᱮᱱᱠᱷᱟᱱ ᱥᱟᱱᱛᱟᱞ ᱠᱟᱱᱟ ᱯᱮ᱾ ᱢᱮᱱᱠᱷᱟᱱ ᱟᱞᱮᱭᱟᱜ ᱥᱟᱱᱟ ᱱᱚᱣᱟ ᱦᱚᱸ ᱢᱮᱱᱟᱜᱼᱟ, ᱤᱧᱟᱹᱜ ᱥᱟᱱᱟ ᱱᱚᱣᱟ ᱦᱚᱸ ᱢᱮᱱᱟᱜᱼᱟ, ᱥᱮ ᱤᱥᱥᱚᱨ ᱵᱟᱵᱟᱣᱟᱜ ᱥᱟᱱᱟ ᱱᱚᱣᱟ ᱦᱚᱸ ᱢᱮᱱᱟᱜᱼᱟ, ᱡᱮ ᱟᱯᱮ ᱦᱚᱸ ᱡᱮᱢᱚᱱ ᱩᱱᱤ ᱡᱤᱣᱮᱫ ᱤᱥᱥᱚᱨ ᱯᱮ ᱩᱨᱩᱢᱮ ᱛᱟᱵᱚᱱ᱾ ᱮᱱᱛᱮ ᱩᱱᱤ ᱡᱤᱣᱮᱫ ᱤᱥᱥᱚᱨ ᱫᱚᱭ ᱫᱩᱞᱟᱹᱲᱤᱡ ᱤᱥᱥᱚᱨ ᱠᱟᱱᱟ᱾ ᱮᱱᱛᱮ ᱩᱱᱤ ᱡᱤᱣᱮᱫ ᱤᱥᱥᱚᱨ ᱨᱮᱫᱚ ᱡᱟᱭᱡᱩᱜᱽ ᱡᱤᱭᱚᱱ ᱢᱮᱱᱟᱜᱼᱟ, ᱠᱟᱹᱭ ᱤᱠᱟᱹ ᱢᱮᱱᱟᱜᱼᱟ᱾ ᱢᱤᱫᱴᱮᱡ ᱡᱤᱥᱩ ᱢᱟᱹᱥᱤᱭᱟᱜ ᱢᱤᱫᱴᱮᱡ ᱠᱟᱛᱷᱟ ᱯᱟᱲᱦᱟᱣ ᱠᱟᱛᱮ ᱯᱟᱥᱴᱚᱨ ᱡᱚᱱ ᱥᱚᱸᱜᱮ ᱤᱧ ᱡᱚᱲᱟᱜᱼᱟ ᱱᱤᱛᱚᱜ᱾ ᱯᱟᱥᱴᱚᱨ ᱡᱚᱱ ᱥᱚᱸᱜᱮ ᱤᱧ ᱡᱚᱲᱟᱜᱼᱟ ᱱᱚᱣᱟ ᱥᱟᱥᱛᱚᱨ ᱨᱮᱱᱟᱜ ᱠᱟᱛᱷᱟ ᱢᱤᱫ ᱵᱟᱨ ᱯᱟᱲᱦᱟᱣ ᱠᱟᱛᱮ, ᱤᱱᱟᱹ ᱛᱟᱭᱚᱢ ᱯᱟᱥᱴᱚᱨ ᱡᱚᱱ ᱥᱚᱸᱜᱮ ᱵᱚᱱ ᱡᱚᱲᱟᱜᱼᱟ ᱟᱨ ᱢᱤᱫ ᱵᱟᱨ ᱜᱚᱦᱟ ᱵᱚᱱ ᱟᱸᱡᱚᱢᱟ ᱯᱟᱥᱴᱚᱨ ᱡᱚᱱ ᱥᱮᱡ ᱠᱷᱚᱡ, ᱪᱮᱫ ᱞᱮᱠᱟᱛᱮ ᱢᱤᱫ ᱵᱟᱨ ᱮᱨᱤᱭᱟ ᱨᱮ ᱡᱟᱦᱟᱸ ᱨᱮ ᱩᱱᱤ ᱫᱚᱭ ᱥᱮᱣᱟ ᱠᱟᱱ, ᱚᱱᱟ ᱮᱨᱤᱭᱟ ᱨᱮ ᱛᱤᱨᱮ ᱥᱩᱥᱚᱢᱟᱪᱟᱨ ᱩᱱᱠᱩ ᱛᱟᱞᱟᱨᱮ ᱥᱮᱴᱮᱨᱱᱟ, ᱚᱸᱰᱮ ᱵᱚᱫᱚᱞᱟᱜ ᱦᱮᱡ ᱮᱱᱟ᱾ ᱟᱫᱚ ᱚᱱᱟ ᱞᱟᱦᱟᱨᱮ ᱥᱟᱥᱛᱚᱨ ᱠᱷᱚᱱ ᱢᱤᱫ ᱵᱟᱨ ᱠᱟᱛᱷᱟ ᱯᱟᱲᱦᱟᱣ ᱟᱸᱡᱚᱢ ᱟᱵᱚᱱᱤᱧ ᱢᱮᱱᱮᱫ ᱠᱟᱱᱟ᱾ ᱥᱟᱥᱛᱚᱨ ᱠᱷᱚᱱ ᱢᱤᱫ ᱵᱟᱨ ᱠᱟᱛᱷᱟ ᱯᱟᱲᱦᱟᱣ ᱟᱸᱡᱚᱢᱤᱧ ᱢᱮᱱᱮᱫ ᱠᱟᱱᱟ᱾ ᱢᱤᱫ ᱜᱷᱟᱹᱲᱤ ᱛᱷᱚᱲᱟ ᱜᱟᱱ ᱢᱤᱫᱴᱮᱡ ᱛᱷᱚᱲᱟ ᱜᱟᱲᱵᱟᱲᱟᱣ ᱠᱟᱱ ᱛᱤᱧᱟᱹ ᱱᱚᱣᱟ ᱴᱮᱠᱱᱳᱞᱚᱡᱤ ᱚᱠᱟ ᱚᱠᱟ ᱫᱚ᱾ ᱴᱷᱤᱠ ᱜᱮᱭᱟ, ᱳᱠᱮ, ᱴᱷᱤᱠ ᱜᱮᱭᱟ᱾ ᱦᱮᱸ, ᱱᱚᱰᱮ ᱞᱩᱠ ᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱝ 4 ᱨᱮᱱᱟᱝ 18, 4 ᱨᱮᱱᱟᱝ 18᱾ ᱱᱚᱰᱮᱭ ᱢᱮᱱᱮᱫ ᱠᱟᱱᱟ, ᱱᱚᱰᱮ ᱢᱮᱱᱫᱟ, "ᱯᱨᱚᱵᱷᱩ ᱨᱮᱱ ᱡᱤᱣ ᱫᱚᱭ ᱫᱮᱡ ᱟᱠᱟᱣᱫᱤᱧᱟ, ᱯᱨᱚᱵᱷᱩ ᱨᱮᱱ ᱡᱤᱣ ᱫᱚᱭ ᱫᱮᱡ ᱟᱠᱟᱣᱫᱤᱧᱟ᱾ ᱮᱱᱛᱮ ᱩᱱᱤ ᱫᱚ ᱤᱧᱮ ᱚᱡᱚᱜ ᱟᱠᱟᱫᱤᱧᱟ, ᱡᱮᱢᱚᱱ ᱨᱮᱸᱜᱮᱡ ᱚᱨᱮᱡ ᱠᱚ ᱵᱷᱟᱹᱜᱤ ᱥᱚᱢᱵᱟᱫ ᱤᱧ ᱯᱨᱚᱪᱟᱨ ᱟᱠᱚ, ᱡᱮᱢᱚᱱ ᱨᱮᱸᱜᱮᱡ ᱚᱨᱮᱡ ᱠᱚ ᱵᱷᱟᱹᱜᱤ ᱥᱚᱢᱵᱟᱫ ᱤᱧ ᱯᱨᱚᱪᱟᱨ ᱟᱠᱚ, ᱟᱨ ᱵᱚᱱᱫᱤ ᱟᱠᱟᱱ ᱠᱚ ᱴᱷᱮᱱ ᱪᱷᱟᱰᱟᱣ ᱨᱮᱭᱟᱜ ᱠᱟᱛᱷᱟ, ᱠᱟᱬᱟ ᱦᱚᱲ ᱠᱚ ᱴᱷᱮᱱ ᱧᱮᱧᱮᱞ ᱨᱮᱭᱟᱜ ᱠᱟᱛᱷᱟ ᱵᱟᱰᱟᱭ ᱟᱪᱚ ᱠᱚ ᱞᱟᱹᱜᱤᱫ ᱩᱱᱤ ᱫᱚᱭ ᱠᱳᱞ ᱟᱠᱟᱫᱤᱧᱟ᱾ ᱟᱨ ᱠᱷᱮᱫ ᱟᱪᱚᱜ ᱠᱟᱱ ᱠᱚᱦᱚᱸ ᱪᱷᱟᱰᱟᱣ ᱠᱚ ᱞᱟᱹᱜᱤᱫ ᱮ ᱠᱳᱞ ᱟᱠᱟᱫᱤᱧᱟ᱾" ᱱᱚᱰᱮ ᱵᱟᱨᱭᱟ ᱯᱮᱭᱟ ᱡᱤᱱᱤᱥ, ᱱᱚᱣᱟ ᱫᱚ ᱯᱨᱚᱵᱷᱩ ᱡᱤᱥᱩ ᱢᱟᱹᱥᱤᱭᱟᱜ ᱠᱟᱛᱷᱟ ᱠᱟᱱᱟ᱾ ᱯᱨᱚᱵᱷᱩ ᱡᱤᱥᱩ ᱢᱟᱹᱥᱤ ᱱᱚᱜᱼᱚ ᱱᱚᱣᱟ ᱠᱟᱛᱷᱟᱭ ᱢᱮᱱ ᱟᱠᱟᱫᱟ᱾ ᱪᱮᱫ ᱞᱟᱹᱜᱤᱫ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱᱟ? ᱦᱮᱸ, ᱯᱨᱚᱵᱷᱩ ᱡᱤᱥᱩ ᱢᱟᱹᱥᱤ ᱫᱚ ᱢᱟᱱᱣᱟ ᱠᱚᱣᱟᱜ ᱠᱟᱹᱭ ᱠᱚ ᱜᱚᱜ ᱠᱟᱛᱮ, ᱠᱨᱩᱥ ᱨᱮ ᱫᱟᱬᱮ ᱠᱟᱛᱮ ᱡᱮᱢᱚᱱ ᱟᱵᱚᱣᱟᱜ ᱠᱟᱹᱭ ᱮ ᱤᱠᱟᱹᱭ, ᱦᱮᱸ, ᱚᱱᱟ ᱞᱟᱹᱜᱤᱫ ᱫᱚᱭ ᱦᱮᱡ ᱟᱠᱟᱱ ᱜᱮᱭᱟ᱾ ᱢᱮᱱᱠᱷᱟᱱ ᱮᱠᱮᱱ ᱟᱵᱚᱣᱟᱜ ᱠᱟᱹᱭ ᱤᱠᱟᱹ ᱟᱨ ᱡᱟᱭᱡᱩᱜᱽ ᱡᱤᱭᱚᱱ ᱤᱱᱟᱹ ᱢᱚᱛᱚ ᱞᱟᱹᱜᱤᱫ ᱫᱚ ᱵᱟᱝ, ᱱᱚᱣᱟ ᱫᱷᱟᱹᱨᱛᱤ ᱨᱮᱦᱚᱸ ᱟᱹᱰᱤ ᱩᱛᱟᱹᱨ ᱡᱤᱱᱤᱥ ᱚᱠᱟ ᱡᱟᱹᱨᱩᱲ ᱢᱮᱱᱟᱜ ᱛᱟᱵᱚᱱ, ᱚᱱᱟ ᱡᱟᱹᱨᱩᱲᱟᱜ ᱡᱤᱱᱤᱥ ᱠᱚ ᱟᱵᱚᱭ ᱪᱮᱠᱟᱣ ᱵᱚᱱᱟ᱾ ᱟᱵᱚ ᱥᱚᱸᱜᱮ ᱚᱱᱟ ᱡᱟᱹᱨᱩᱲᱟᱜ ᱡᱤᱱᱤᱥ ᱦᱚᱸ ᱱᱚᱰᱮ ᱵᱚᱱ ᱧᱮᱞ ᱞᱮᱠᱷᱟᱡ, ᱱᱚᱰᱮ ᱢᱮᱱᱮᱫ ᱠᱟᱱᱟ, ᱢᱮᱱᱫᱟ, "ᱨᱮᱸᱜᱮᱡ ᱚᱨᱮᱡ ᱠᱚ, ᱨᱮᱸᱜᱮᱡ ᱚᱨᱮᱡ ᱠᱚ ᱵᱷᱟᱹᱜᱤ ᱥᱚᱢᱵᱟᱫᱤᱧ ᱯᱨᱚᱪᱟᱨ ᱟᱠᱚ᱾" ᱨᱮᱸᱜᱮᱡ ᱚᱨᱮᱡ ᱠᱚ, ᱟᱵᱚᱨᱮᱱ ᱦᱚᱲ ᱦᱚᱯᱚᱱ ᱠᱚ ᱛᱮᱦᱮᱧ ᱠᱚ ᱨᱮᱸᱜᱮᱡ ᱚᱨᱮᱡ ᱜᱮᱭᱟ᱾ ᱯᱨᱚᱵᱷᱩ ᱡᱤᱥᱩ ᱢᱟᱹᱥᱤ ᱟᱵᱚᱨᱮᱱ ᱛᱷᱚᱲᱟ ᱤᱱᱴᱟᱨᱱᱮᱴ ᱨᱮᱱᱟᱜ ᱡᱟᱦᱟᱱ ᱯᱟᱥᱮᱡ ᱥᱚᱢᱚᱥᱥᱟ ᱦᱩᱭ ᱞᱮᱱᱟ᱾ ᱟᱫᱚ ᱰᱤᱥᱠᱟᱱᱮᱠᱴ ᱞᱮᱱᱟ᱾ ᱴᱮᱠᱱᱳᱞᱚᱡᱤ ᱚᱠᱟ ᱚᱠᱟ ᱫᱚ ᱥᱚᱢᱚᱥᱥᱟ ᱦᱩᱭᱩᱜ ᱜᱮᱭᱟ᱾ ᱨᱮᱸᱜᱮᱡ ᱚᱨᱮᱡ ᱠᱚ ᱵᱷᱟᱹᱜᱤ ᱥᱚᱢᱵᱟᱫᱤᱧ ᱯᱨᱚᱪᱟᱨ ᱟᱠᱚ᱾ ᱨᱮᱸᱜᱮᱡ ᱚᱨᱮᱡ ᱠᱚ ᱵᱷᱟᱹᱜᱤ ᱥᱚᱢᱵᱟᱫᱤᱧ ᱯᱨᱚᱪᱟᱨ ᱟᱠᱚ᱾ ᱨᱮᱸᱜᱮᱡ ᱚᱨᱮᱡ ᱦᱚᱲ ᱴᱷᱮᱱ, ᱦᱚᱲ ᱥᱮᱡ ᱫᱚ ᱟᱹᱰᱤ ᱵᱟᱹᱲᱛᱤ ᱦᱚᱲ ᱫᱚ ᱵᱟᱠᱚ ᱵᱮᱸᱜᱮᱫᱟ᱾ ᱨᱮᱸᱜᱮᱡ ᱚᱨᱮᱡ ᱦᱚᱲ ᱥᱮᱱ ᱫᱚ ᱦᱚᱲ ᱵᱟᱠᱚ ᱵᱮᱸᱜᱮᱫᱟ᱾ ᱮᱱᱛᱮ ᱠᱚ ᱨᱮᱸᱜᱮᱡ ᱚᱨᱮᱡ ᱜᱮᱭᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱱᱚᱰᱮᱭ ᱢᱮᱱ ᱮᱫᱟ, ᱯᱨᱚᱵᱷᱩ ᱡᱤᱥᱩ ᱢᱟᱹᱥᱤ ᱟᱵᱚ ᱥᱮᱡ ᱮ ᱵᱮᱸᱜᱮᱫᱟ᱾ ᱵᱚᱱᱫᱤ ᱟᱠᱟᱱ ᱠᱚ ᱴᱷᱮᱱ ᱪᱷᱟᱰᱟᱣ ᱠᱚ ᱨᱮᱭᱟᱜ ᱠᱟᱛᱷᱟ, ᱵᱚᱱᱫᱤ ᱟᱠᱟᱱ ᱠᱚ ᱴᱷᱮᱱ ᱪᱷᱟᱰᱟᱣ ᱠᱚ ᱨᱮᱭᱟᱜ ᱠᱟᱛᱷᱟ᱾ ᱟᱭᱢᱟ ᱨᱚᱠᱚᱢᱟᱜ ᱵᱚᱱᱫᱤ, ᱟᱭᱢᱟ ᱨᱚᱠᱚᱢᱟᱜ ᱵᱚᱱᱫᱷᱚᱱ ᱨᱮ ᱢᱮᱱᱟᱜ ᱵᱚᱱ, ᱛᱚᱱᱚᱞ ᱨᱮ ᱢᱮᱱᱟᱜ ᱵᱚᱱ ᱟᱵᱚ ᱦᱚᱲ ᱦᱚᱯᱚᱱ᱾ ᱦᱟᱺᱰᱤ ᱯᱟᱹᱣᱨᱟᱹ ᱨᱮᱱᱟᱝ ᱛᱚᱱᱚᱞ, ᱨᱮᱸᱜᱮᱡ ᱚᱨᱮᱡ ᱠᱚ ᱨᱮᱱᱟᱝ ᱛᱚᱱᱚᱞ, ᱨᱩᱣᱟᱹ ᱦᱟᱹᱥᱩ ᱨᱮᱱᱟᱝ ᱛᱚᱱᱚᱞ, ᱛᱤᱱᱟᱹᱜ ᱛᱚᱱᱚᱞ ᱢᱮᱱᱟᱜᱼᱟ, ᱚᱱᱟ ᱡᱚᱛᱚ ᱛᱚᱱᱚᱞ ᱠᱷᱚᱱ ᱩᱱᱤ ᱫᱚ ᱪᱷᱟᱰᱟᱣ ᱵᱚᱱ ᱨᱮᱱᱟᱝ ᱮ ᱱᱚᱰᱮᱭ ᱢᱮᱱᱮᱫ ᱠᱟᱱᱟ, ᱪᱷᱟᱰᱟᱣ ᱵᱚᱱ ᱞᱟᱹᱜᱤᱫ ᱮ ᱦᱮᱡ ᱟᱠᱟᱱᱟ᱾ ᱠᱟᱬᱟ ᱦᱚᱲ ᱠᱚ ᱴᱷᱮᱱ ᱧᱮᱧᱮᱞ ᱨᱮᱭᱟᱜ ᱠᱟᱛᱷᱟ ᱵᱟᱰᱟᱭ ᱟᱪᱚ ᱠᱚ ᱞᱟᱹᱜᱤᱫ, ᱠᱟᱬᱟ, ᱯᱷᱤᱡᱤᱠᱟᱞ ᱦᱤᱞᱤᱝ, ᱯᱷᱤᱡᱤᱠᱟᱞ ᱦᱤᱞᱤᱝ ᱥᱮ ᱥᱟᱨᱤᱨᱤᱠ ᱥᱣᱟᱥᱛᱷ, ᱦᱚᱲᱢᱚ ᱥᱮᱡ ᱞᱮᱠᱟᱛᱮ ᱵᱩᱜᱤ ᱵᱚᱱ, ᱚᱱᱟ ᱞᱟᱹᱜᱤᱫ ᱯᱨᱚᱵᱷᱩ ᱡᱤᱥᱩ ᱢᱟᱹᱥᱤ ᱦᱮᱡ ᱟᱠᱟᱱᱟ᱾ ᱟᱨ ᱱᱚᱰᱮ ᱢᱩᱪᱟᱹᱫ ᱨᱮ ᱢᱮᱱ ᱠᱮᱫᱟ, ᱠᱷᱮᱫ ᱟᱪᱚ ᱟᱠᱟᱱ, ᱠᱷᱮᱫ ᱟᱪᱚᱜ ᱠᱟᱱ ᱦᱚᱸ ᱪᱷᱟᱰᱟᱣ ᱠᱚ, ᱠᱷᱮᱫ ᱟᱪᱚᱜ ᱠᱟᱱ ᱦᱚᱸ ᱪᱷᱟᱰᱟᱣ ᱠᱚ ᱞᱟᱹᱜᱤᱫ ᱮ ᱦᱮᱡ ᱟᱠᱟᱱᱟ᱾ ᱟᱫᱚ ᱚᱱᱟ ᱤᱭᱟᱹᱛᱮᱧ ᱢᱮᱱ ᱛᱟᱵᱚᱱᱟ ᱡᱮ ᱟᱵᱚ ᱦᱚᱲ ᱦᱚᱯᱚᱱ ᱠᱚ ᱡᱮᱢᱚᱱ ᱩᱱᱤ ᱤᱥᱚᱨ ᱵᱟᱵᱟ ᱴᱷᱮᱱ ᱵᱚᱱ ᱦᱤᱡᱩᱜ, ᱯᱨᱚᱵᱷᱩ ᱡᱤᱥᱩ ᱢᱟᱹᱥᱤ ᱴᱷᱮᱱ ᱡᱮᱢᱚᱱ ᱵᱚᱱ ᱦᱤᱡᱩᱜ, ᱟᱨ ᱯᱨᱚᱵᱷᱩ ᱡᱤᱥᱩ ᱢᱟᱹᱥᱤ ᱟᱵᱚᱣᱟᱜ ᱡᱤᱵᱚᱱᱮ ᱵᱚᱫᱚᱞᱟ, ᱟᱵᱚᱣᱟᱜ ᱥᱚᱢᱟᱡᱮ ᱵᱚᱫᱚᱞᱟ᱾ ᱟᱨ ᱱᱚᱣᱟ ᱟᱥ ᱟᱨ ᱯᱟᱹᱛᱭᱟᱹᱣ ᱠᱟᱛᱮ ᱜᱮ ᱱᱚᱣᱟ ᱦᱳᱯ ᱯᱷᱚᱨ ᱥᱟᱱᱛᱟᱞ ᱢᱤᱫᱴᱮᱡ ᱯᱞᱮᱴᱯᱷᱚᱨᱢ ᱛᱮᱭᱟᱨ ᱟᱠᱟᱱᱟ᱾ ᱟᱫᱚ ᱱᱤᱛᱚᱜ ᱴᱮᱠᱱᱳᱞᱚᱡᱤ ᱨᱮᱱᱟᱜ ᱟᱭᱢᱟ ᱨᱚᱠᱚᱢ ᱪᱮᱞᱮᱧᱡᱽ ᱢᱮᱱᱟᱜ ᱜᱮᱭᱟ᱾ ᱟᱫᱚ ᱚᱱᱟ ᱤᱭᱟᱹᱛᱮ ᱱᱤᱛᱚᱜ ᱤᱧ ᱠᱩᱨᱩᱢᱩᱴᱩᱭᱟ, ᱡᱩᱫᱤ ᱯᱟᱥᱴᱚᱨ ᱡᱚᱱ ᱥᱚᱸᱜᱮ ᱤᱧ ᱠᱟᱱᱮᱠᱴ ᱫᱟᱲᱮᱭᱟᱜ ᱠᱷᱟᱱ, ᱧᱮᱞᱮᱫ ᱠᱟᱱ ᱜᱮ᱾ ᱯᱟᱥᱴᱚᱨ ᱡᱚᱱ ᱥᱚᱸᱜᱮ ᱠᱟᱱᱮᱠᱴ ᱨᱮᱱᱟᱜ ᱤᱧ ᱠᱩᱨᱩᱢᱩᱴᱩᱭᱮᱫᱟ᱾ ᱢᱤᱫ ᱜᱷᱟᱹᱲᱤᱡ᱾ ᱯᱟᱥᱴᱚᱨ ᱡᱚᱱ, ᱟᱢ ᱞᱟᱭᱤᱱ ᱨᱮ ᱢᱮᱱᱟᱢᱟ? ᱟᱢᱟᱜ ᱢᱟᱭᱤᱠ ᱢᱤᱭᱩᱴ ᱜᱮᱭᱟ᱾ ᱟᱢᱟᱜ ᱢᱟᱭᱤᱠ ᱢᱤᱭᱩᱴ ᱜᱮᱭᱟ᱾ ᱦᱮᱸ, ᱯᱟᱥᱴᱚᱨ ᱡᱚᱱ, ᱴᱷᱤᱠ ᱜᱮᱭᱟ᱾ ᱟᱢᱟᱜ ᱵᱷᱤᱰᱤᱭᱳ ᱱᱤᱛᱚᱜ ᱵᱟᱝ ᱦᱤᱡᱩᱜ ᱠᱟᱱᱟ᱾ ᱵᱷᱤᱰᱤᱭᱳ ᱧᱮᱧᱮᱞ ᱥᱟᱱᱟᱭᱮᱫᱤᱧ ᱠᱟᱱᱟ᱾ ᱦᱮᱸ, ᱴᱷᱤᱠ ᱜᱮᱭᱟ᱾ ᱤᱧᱟᱹᱜ ᱠᱟᱛᱷᱟᱢ ᱟᱸᱡᱚᱢ ᱫᱟᱲᱮᱭᱟᱜ ᱠᱟᱱᱟ? ᱟᱢᱟᱜ ᱵᱷᱤᱰᱤᱭᱳ, ᱟᱢᱟᱜ ᱚᱰᱤᱭᱳ ᱢᱤᱭᱩᱴ ᱜᱮᱭᱟ ᱥᱮ ᱪᱮᱫ? ᱵᱟᱝ ᱟᱸᱡᱚᱢᱚᱜ ᱠᱟᱱ? ᱚ, ᱦᱟᱯᱳᱭ, ᱦᱟᱯᱳᱭ, ᱢᱤᱫᱴᱮᱡ, ᱦᱟᱯᱳᱭ, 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 ᱦᱟᱯᱳᱭ᱾ ᱦᱮᱸ, ᱦᱮᱸ, ᱢᱟ ᱨᱚᱲ ᱢᱮ᱾ ᱱᱤᱛᱚᱜ ᱟᱸᱡᱚᱢᱚᱜ ᱠᱟᱱᱟ? ᱦᱮᱸ, ᱱᱤᱛᱚᱜ ᱟᱸᱡᱚᱢᱚᱜ ᱠᱟᱱᱟ᱾ ᱥᱚᱨᱤ᱾ ᱴᱷᱤᱠ ᱜᱮᱭᱟ᱾ ᱱᱚᱰᱮ ᱢᱤᱫᱴᱮᱱ ᱛᱷᱚᱲᱟ ᱜᱟᱱ ᱴᱮᱠᱱᱳᱞᱚᱡᱤ ᱯᱨᱚᱵᱞᱮᱢ ᱦᱩᱭ ᱠᱟᱱ ᱛᱟᱦᱮᱸ ᱠᱟᱱᱟ᱾ ᱠᱳᱭ ᱵᱟᱛ ᱵᱟᱝ ᱠᱟᱱᱟ᱾ ᱢᱮᱱᱠᱷᱟᱱ ᱤᱧᱤᱧ ᱢᱮᱱ ᱠᱮᱫ, ᱪᱮᱫ ᱞᱮᱠᱟᱧ ᱢᱮᱱ ᱠᱮᱫ, ᱡᱮ ᱯᱨᱚᱵᱷᱩ ᱡᱤᱥᱩ ᱢᱟᱹᱥᱤ ᱫᱚ ᱟᱵᱚᱨᱮᱱ ᱦᱚᱲ ᱦᱚᱯᱚᱱ ᱠᱚ ᱪᱟᱞᱟᱣ ᱟᱠᱟᱱ ᱫᱤᱱ ᱠᱚᱨᱮ ᱵᱷᱚᱨ ᱟᱠᱟᱫ ᱵᱚᱱᱟ᱾ ᱯᱨᱚᱵᱷᱩ ᱡᱤᱥᱩ ᱢᱟᱹᱥᱤ ᱤᱧᱮ ᱵᱷᱚᱨ ᱟᱠᱟᱣᱫᱤᱧᱟ᱾ ᱯᱨᱚᱵᱷᱩ ᱡᱤᱥᱩ ᱢᱟᱹᱥᱤ ᱯᱟᱥᱴᱚᱨ ᱡᱚᱱ ᱞᱮᱠᱟᱱ ᱦᱚᱲᱮ ᱵᱷᱚᱨ ᱟᱠᱟᱫ ᱠᱚᱣᱟ᱾ ᱟᱨ ᱯᱟᱥᱴᱚᱨ ᱡᱚᱱ ᱴᱷᱮᱡ ᱠᱷᱚᱡ ᱱᱤᱛᱚᱜ ᱢᱤᱫ ᱵᱟᱨ ᱜᱚᱦᱟ ᱵᱚᱱ ᱟᱸᱡᱚᱢᱟ᱾ ᱟᱨ ᱱᱚᱣᱟ ᱵᱚᱱ ᱧᱮᱞᱟ ᱡᱮ ᱪᱮᱫ ᱞᱮᱠᱟ ᱯᱨᱚᱵᱷᱩ ᱡᱤᱥᱩ ᱢᱟᱹᱥᱤ ᱩᱱᱤᱭᱟᱜ ᱥᱮᱣᱠᱟᱭ ᱦᱚᱛᱮᱛᱮ ᱟᱹᱰᱤ ᱩᱛᱟᱹᱨ ᱱᱚᱝᱠᱟᱱ ᱟᱵᱚᱨᱮᱱ ᱦᱚᱲ ᱦᱚᱯᱚᱱ ᱠᱚ ᱛᱟᱞᱟᱨᱮ ᱢᱤᱫᱴᱮᱡ ᱵᱚᱫᱚᱞᱟᱜ ᱮ ᱧᱮᱞ ᱟᱠᱟᱫᱟ᱾ ᱟᱫᱚ ᱯᱟᱥᱴᱚᱨ ᱡᱚᱱ, ᱢᱟ ᱟᱢᱤᱧ ᱡᱤᱢᱟᱹᱣᱟᱢ ᱠᱟᱱᱟ ᱱᱤᱛᱚᱜ, ᱟᱨ ᱢᱟ ᱟᱢ ᱞᱟᱦᱟ ᱥᱮᱫ ᱟᱫᱚ ᱱᱤᱛᱚᱜ ᱤᱧ ᱡᱤᱢᱟᱹᱣᱟᱢ ᱠᱟᱱᱟ᱾ ᱯᱮ ᱟᱸᱡᱚᱢ ᱫᱟᱲᱮᱭᱟᱜ ᱠᱟᱱᱟ? ᱟᱫᱚ ᱥᱩᱥᱤᱞ, ᱪᱮᱫ ᱞᱮᱠᱟ, ᱴᱷᱤᱠ ᱜᱮ ᱟᱸᱡᱚᱢᱚᱜ ᱠᱟᱱᱟ? ᱦᱮᱸ, ᱴᱷᱤᱠ ᱜᱮ, ᱴᱷᱤᱠ ᱜᱮ, ᱴᱷᱤᱠ ᱜᱮ᱾ ᱟᱪᱪᱷᱟ, ᱥᱩᱥᱤᱞ ᱟᱹᱰᱤ ᱢᱚᱡᱽ ᱢᱚᱡᱽ ᱠᱟᱛᱷᱟᱭ ᱞᱟᱹᱭ ᱟᱵᱚᱱ ᱠᱟᱱ ᱛᱟᱦᱮᱸ ᱠᱟᱱᱟ᱾ ᱟᱨ ᱚᱱᱟ ᱠᱚ ᱠᱟᱛᱷᱟ ᱚᱠᱟᱴᱟᱜ ᱞᱟᱹᱭ ᱟᱵᱚᱱ ᱠᱟᱱ, ᱚᱱᱟ ᱠᱚ ᱠᱟᱛᱷᱟ ᱫᱚ ᱮᱠᱮᱱ ᱥᱩᱥᱤᱞ ᱢᱚᱛᱚ ᱥᱮ ᱤᱧᱟᱹᱜ ᱡᱤᱭᱚᱱ ᱨᱮ ᱢᱚᱛᱚ ᱫᱚ ᱵᱟᱝ, ᱵᱤᱪᱠᱚᱢ ᱡᱟᱦᱟᱸᱭ ᱜᱮ ᱯᱨᱚᱵᱷᱩ ᱡᱤᱥᱩ ᱢᱟᱹᱥᱤ ᱠᱚ ᱯᱟᱸᱡᱟᱣ ᱟᱠᱟᱫᱮ, ᱩᱱᱠᱩ ᱡᱚᱛᱚ ᱠᱚᱣᱟᱜ ᱱᱚᱣᱟ ᱜᱚᱦᱟ ᱵᱚᱱ ᱟᱸᱡᱚᱢ ᱫᱟᱲᱮᱭᱟᱜᱼᱟ᱾ ᱤᱧ ᱫᱚ ᱱᱚᱣᱟ ᱥᱟᱱᱛᱟᱲ ᱯᱟᱨᱜᱟᱱᱟ ᱨᱮᱭᱟᱜ ᱟᱹᱰᱤ ᱟᱭᱢᱟ ᱡᱟᱭᱜᱟ ᱠᱚᱨᱮ ᱥᱮ ᱯᱩᱨᱟᱹ ᱥᱟᱱᱛᱟᱲ ᱯᱟᱨᱜᱟᱱᱟ ᱨᱮᱜᱮ ᱠᱟᱞᱤᱥᱤᱭᱟ ᱠᱚ ᱢᱮᱱᱟᱜᱼᱟ᱾ ᱟᱫᱚ ᱵᱤᱥᱮᱥ ᱠᱟᱭᱛᱮ ᱢᱤᱫᱴᱮᱱ ᱟᱛᱳ ᱨᱮᱭᱟᱜ ᱤᱧ ᱫᱚ ᱜᱚᱦᱟ ᱤᱧ ᱞᱟᱹᱭ ᱟᱵᱚᱱ ᱠᱟᱱᱟ᱾ ᱟᱨ ᱡᱟᱦᱟᱸᱭ ᱥᱟᱱᱛᱟᱲ ᱯᱟᱨᱜᱟᱱᱟ ᱨᱮᱱ ᱦᱚᱲ ᱟᱯᱮ ᱯᱮ ᱟᱸᱡᱚᱢᱮᱫ ᱠᱟᱱ, ᱟᱯᱮ ᱦᱩᱭ ᱫᱟᱲᱮᱭᱟᱜ ᱯᱟᱥᱮᱡ ᱚᱱᱟ ᱠᱚ ᱡᱟᱭᱜᱟ ᱨᱮᱯᱮ ᱪᱟᱞᱟᱣ ᱠᱟᱱᱟ᱾ ᱢᱮᱱᱠᱷᱟᱱ ᱤᱧ ᱱᱚᱣᱟ ᱦᱚᱸᱧ ᱯᱟᱹᱛᱭᱟᱹᱜ ᱠᱟᱱᱟ ᱡᱮ ᱟᱹᱰᱤ ᱟᱭᱢᱟ ᱦᱚᱲ ᱚᱱᱟ ᱡᱟᱭᱜᱟ ᱫᱚ ᱵᱟᱠᱚ ᱪᱟᱞᱟᱣ ᱠᱟᱱᱟ᱾ ᱮᱱᱛᱮ ᱚᱱᱟ ᱫᱚ ᱟᱹᱰᱤ ᱤᱱᱴᱤᱨᱤᱭᱟᱨ ᱡᱟᱭᱜᱟ ᱠᱟᱱᱟ᱾ ᱟᱛᱳ ᱧᱩᱛᱩᱢ ᱫᱚ ᱠᱟᱱᱟ ᱵᱮᱝᱱᱤ, ᱟᱨ ᱱᱚᱣᱟ ᱫᱚ ᱥᱩᱱᱫᱚᱨ ᱯᱟᱦᱟᱲᱤ ᱵᱞᱚᱠ ᱨᱮ ᱢᱮᱱᱟᱜᱼᱟ, ᱟᱨ ᱜᱳᱰᱰᱟ ᱰᱤᱥᱴᱨᱤᱠᱴ ᱵᱷᱤᱛᱨᱤ ᱨᱮ ᱢᱮᱱᱟᱜᱼᱟ᱾ ᱟᱨ ᱡᱩᱫᱤ ᱰᱟᱱᱰᱨᱚ ᱱᱚᱛᱮ, ᱫᱩᱢᱠᱟᱹ ᱠᱷᱚᱱ ᱟᱵᱚ ᱫᱚ ᱨᱟᱢᱜᱚᱲ ᱵᱚᱱ ᱪᱟᱞᱟᱜ ᱠᱷᱟᱱ, ᱰᱟᱱᱰᱨᱚ ᱠᱷᱚᱱ ᱯᱩᱨᱩᱵ ᱵᱟᱥᱱᱤ ᱜᱟᱰᱟ ᱦᱟᱱᱟ ᱱᱟᱠᱷᱟ ᱨᱮ ᱚᱱᱟ ᱟᱛᱳ ᱫᱚ ᱢᱮᱱᱟᱜᱼᱟ᱾ ᱟᱫᱚ ᱚᱱᱟ ᱟᱛᱳ ᱛᱤᱨᱮ ᱯᱟᱹᱦᱤᱞ ᱯᱟᱹᱦᱤᱞᱤᱧ ᱪᱟᱞᱟᱜ ᱠᱟᱱ ᱛᱟᱦᱮᱸ ᱠᱟᱱᱟ, ᱟᱹᱰᱤ ᱢᱩᱥᱠᱤᱞ ᱛᱮ ᱚᱸᱰᱮ ᱞᱮ ᱥᱮᱴᱮᱨᱚᱜ ᱠᱟᱱ ᱛᱟᱦᱮᱸ ᱠᱟᱱᱟ᱾ ᱮᱱᱛᱮᱫ ᱜᱟᱰᱟ ᱢᱮᱱᱟᱜᱼᱟ, ᱵᱟᱥᱱᱤ ᱜᱟᱰᱟ᱾ ᱥᱟᱱᱛᱟᱞ ᱯᱟᱨᱜᱟᱱᱟ ᱨᱮᱱ ᱦᱚᱲ ᱛᱤᱱᱟᱹᱜ ᱵᱟᱥᱱᱤ ᱜᱟᱰᱟ ᱵᱚᱱ ᱧᱮᱞ ᱟᱠᱟᱫ, ᱫᱟᱜ ᱫᱤᱱ ᱪᱮᱫ ᱞᱮᱠᱟ ᱟᱹᱛᱩᱜᱼᱟ, ᱟᱹᱰᱤ ᱢᱩᱥᱠᱤᱞ ᱜᱮ ᱚᱱᱟ ᱯᱟᱨᱚᱢ ᱫᱚ᱾ ᱟᱫᱚ ᱚᱱᱟ ᱠᱚ ᱡᱟᱭᱜᱟ ᱨᱮ ᱢᱤᱫᱴᱮᱱ ᱟᱞᱮᱨᱮᱱ ᱯᱟᱥᱴᱚᱨ ᱵᱮᱴᱠᱟ, ᱩᱱᱤ ᱠᱟᱹᱢᱤ ᱮ ᱮᱦᱚᱵ ᱮᱱᱟ᱾ ᱟᱨ 2000 ᱜᱟᱱ ᱨᱮ ᱩᱱᱤ ᱫᱚ ᱥᱮᱣᱠᱟᱭ ᱮ ᱮᱦᱚᱵ ᱠᱮᱫᱟ, ᱥᱮ ᱩᱱᱤ ᱫᱚ ᱚᱸᱰᱮ ᱜᱤᱨᱡᱟᱹ ᱮᱦᱚᱵ ᱠᱮᱫᱟ᱾ ᱟᱨ ᱚᱱᱟ ᱟᱹᱛᱩ ᱨᱮᱭᱟᱜ ᱫᱚᱥᱟ ᱫᱚ ᱱᱚᱝᱠᱟ ᱛᱟᱦᱮᱸ ᱠᱟᱱᱟ ᱡᱮ ᱩᱱ ᱫᱷᱟᱹᱵᱤᱡ ᱚᱱᱟ ᱟᱹᱛᱩ ᱨᱮ ᱢᱤᱫᱴᱮᱱ ᱦᱚᱸ ᱯᱟᱲᱦᱟᱜ ᱦᱚᱲ ᱫᱚ ᱵᱟᱠᱚ ᱛᱟᱦᱮᱸ ᱠᱟᱱᱟ, ᱟᱞᱮᱨᱮᱱ ᱯᱟᱥᱴᱚᱨ ᱵᱮᱴᱠᱟ ᱪᱷᱟᱰᱟ ᱠᱟᱛᱮ ᱫᱚ ᱮᱠᱟᱞ ᱛᱮᱜᱮ ᱯᱟᱲᱦᱟᱜ ᱦᱚᱲ ᱵᱟᱠᱚ ᱛᱟᱦᱮᱸ ᱠᱟᱱᱟ᱾ ᱟᱨ ᱚᱱᱟ ᱟᱹᱛᱩ ᱨᱮᱱ ᱦᱚᱲ ᱫᱚ ᱮᱱᱛᱮᱫ ᱵᱟᱦᱨᱮ ᱠᱷᱚᱱ ᱩᱱᱠᱩ ᱫᱚ ᱰᱤᱥᱠᱟᱱᱮᱠᱴ ᱧᱚᱜ ᱠᱚ ᱛᱟᱦᱮᱸ ᱠᱟᱱᱟ᱾ ᱢᱤᱫ ᱢᱟ ᱜᱟᱰᱟ, ᱟᱨ ᱢᱤᱫ ᱢᱟ ᱵᱩᱨᱩ ᱠᱚᱪᱟ, ᱟᱨ ᱚᱞᱚᱜ ᱯᱟᱲᱦᱟᱜ ᱦᱚᱲ ᱵᱟᱹᱱᱩᱜ ᱠᱚᱣᱟ᱾ ᱢᱩᱥᱠᱤᱞ ᱛᱮ ᱩᱱᱠᱩ ᱫᱚ ᱡᱟᱦᱟᱸ ᱞᱮᱠᱟ ᱛᱮᱠᱚ ᱦᱤᱡᱩᱜ ᱠᱟᱱ ᱛᱟᱦᱮᱸ ᱠᱟᱱᱟ ᱯᱟᱥᱮᱡ ᱨᱟᱢᱜᱚᱲ, ᱚᱠᱟᱴᱟᱜ ᱩᱱᱠᱩᱣᱟᱜ ᱵᱞᱚᱠ ᱢᱟᱨᱠᱮᱴ ᱯᱟᱲᱟᱜ ᱠᱟᱱ, ᱟᱨ ᱵᱟᱠᱷᱟᱱ ᱫᱚ ᱩᱱᱠᱩ ᱫᱚ ᱦᱟᱱᱛᱮ ᱱᱟᱛᱮ ᱫᱚ ᱵᱟᱠᱚ ᱫᱟᱬᱟᱱ ᱠᱟᱱ ᱛᱟᱦᱮᱸ ᱠᱟᱱᱟ᱾ ᱟᱨ ᱤᱧ ᱞᱟᱹᱭᱟᱫ ᱵᱚᱱ ᱞᱮᱠᱟ, ᱚᱱᱟ ᱟᱛᱳ ᱨᱮᱫᱚ ᱚᱞᱚᱜ ᱯᱟᱲᱦᱟᱜ ᱦᱚᱲ ᱵᱟᱠᱚ ᱛᱟᱦᱮᱸ ᱠᱟᱱᱟ᱾ ᱚᱱᱟ ᱟᱛᱳ ᱨᱮᱱ ᱦᱚᱲ ᱠᱚᱣᱟᱜ ᱠᱟᱹᱢᱤ ᱫᱚ ᱩᱱ ᱡᱚᱠᱷᱮᱡ ᱫᱚ ᱛᱟᱦᱮᱸ ᱠᱟᱱᱟ ᱦᱟᱺᱰᱤ ᱠᱚ ᱧᱩ ᱵᱟᱲᱟᱭᱟ, ᱡᱷᱚᱜᱽᱲᱟ ᱵᱟᱲᱟᱜ ᱟᱠᱚ, ᱱᱤᱭᱟᱹ ᱠᱚᱜᱮ ᱩᱱᱠᱩᱣᱟᱜ ᱠᱟᱹᱢᱤ ᱫᱚ ᱛᱟᱦᱮᱸ ᱠᱟᱱᱟ᱾ ᱦᱟᱞᱟᱸᱠᱤ ᱚᱱᱟ ᱥᱩᱨ ᱨᱮ ᱢᱤᱫᱴᱮᱱ ᱥᱩᱥᱱᱤ ᱢᱤᱥᱚᱱ ᱛᱟᱦᱮᱸ ᱠᱟᱱᱟ 2000 ᱵᱚᱪᱷᱚᱨ ᱞᱟᱦᱟ ᱠᱷᱚᱱ, ᱟᱨ ᱚᱱᱟ ᱥᱩᱥᱱᱤ ᱢᱤᱥᱚᱱ ᱫᱚ ᱮᱠᱮᱱ 2 ᱠᱷᱚᱱ 3 ᱠᱤᱞᱳᱢᱤᱴᱟᱨ ᱨᱮᱜᱮ ᱢᱮᱱᱟᱜᱼᱟ᱾ ᱢᱮᱱᱠᱷᱟᱱ ᱚᱱᱟ ᱟᱛᱳ ᱨᱮᱱ ᱜᱤᱫᱽᱨᱟᱹ ᱚᱸᱰᱮ ᱦᱚᱸ ᱵᱟᱠᱚ ᱠᱩᱞᱮᱫ ᱠᱚ ᱛᱟᱦᱮᱸ ᱠᱟᱱᱟ ᱥᱮ ᱵᱟᱠᱚ ᱯᱟᱲᱦᱟᱜ ᱠᱟᱱ ᱛᱟᱦᱮᱸ ᱠᱟᱱᱟ᱾ ᱢᱮᱱᱠᱷᱟᱱ ᱛᱤᱨᱮ ᱯᱟᱥᱴᱚᱨ ᱵᱮᱴᱠᱟ ᱩᱱᱤ ᱫᱚ ᱚᱸᱰᱮ ᱜᱤᱨᱡᱟᱹ ᱮᱦᱚᱵ ᱠᱮᱫᱟ ᱟᱨ ᱟᱞᱮ ᱠᱚ ᱚᱸᱰᱮ ᱦᱤᱨᱤ ᱞᱮ ᱮᱦᱚᱵ ᱮᱱᱟ, ᱟᱹᱰᱤ ᱢᱩᱥᱠᱤᱞ ᱛᱮᱞᱮ ᱪᱟᱞᱟᱜ ᱠᱟᱱ ᱛᱟᱦᱮᱸ ᱠᱟᱱᱟ ᱚᱱᱟ ᱡᱟᱭᱜᱟ ᱨᱮ᱾ ᱛᱟᱲᱟᱢ ᱦᱩᱭᱩᱜ ᱠᱟᱱ ᱛᱟᱦᱮᱸ ᱠᱟᱱᱟ᱾ ᱯᱟᱹᱦᱤᱞ ᱫᱚ ᱥᱟᱭᱠᱮᱞ ᱦᱚᱸ ᱢᱚᱸᱡᱽ ᱛᱮ ᱵᱟᱝ ᱪᱟᱞᱟᱜ ᱠᱟᱱ ᱛᱟᱦᱮᱸ ᱠᱟᱱᱟ᱾ ᱤᱧ ᱫᱚᱧ ᱫᱤᱥᱟᱹᱭᱟ, ᱨᱟᱵᱟᱝ ᱫᱤᱱ ᱢᱚᱴᱚᱨ ᱥᱟᱭᱠᱮᱞ ᱛᱤᱧ ᱪᱟᱞᱟᱣ ᱮᱱᱟ, ᱟᱹᱰᱤ ᱯᱷᱮᱴᱚᱲᱮᱱ ᱜᱟᱰᱟ ᱨᱮᱢᱟ ᱮᱠᱟᱞᱤᱧ ᱛᱩᱯᱩᱭᱮᱱᱟ ᱨᱮᱭᱟᱲ ᱫᱤᱱ᱾ ᱛᱚ ᱟᱹᱰᱤ ᱟᱹᱰᱤ ᱢᱩᱥᱠᱤᱞ ᱚᱸᱰᱮ ᱪᱟᱞᱟᱜ ᱫᱚ ᱟᱹᱭᱠᱟᱹᱜ ᱠᱟᱱ ᱛᱟᱦᱮᱸ ᱠᱟᱱᱟ ᱵᱟᱦᱨᱮ ᱦᱚᱲ ᱫᱚ᱾ ᱢᱮᱱᱠᱷᱟᱱ ᱤᱥᱚᱨᱮ ᱥᱟᱨᱦᱟᱣ ᱠᱚᱜ ᱢᱟ, ᱛᱤᱨᱮ 2000 ᱠᱚᱨᱮ ᱜᱤᱨᱡᱟᱹ ᱚᱸᱰᱮ ᱮᱦᱚᱵ ᱮᱱᱟ, ᱟᱫᱚ ᱵᱟᱹᱭ ᱵᱟᱹᱭ ᱛᱮ ᱚᱸᱰᱮ ᱯᱨᱚᱵᱷᱩ ᱡᱤᱥᱩ ᱢᱟᱹᱥᱤ ᱦᱚᱲ ᱠᱚ ᱟᱸᱜᱚᱪ ᱠᱚ ᱮᱦᱚᱵ ᱮᱱᱟ᱾ ᱟᱨ ᱩᱱᱤ ᱛᱟᱭᱚᱢ ᱛᱮ ᱪᱟᱞᱟᱜ ᱞᱟᱹᱜᱤᱫ ᱠᱚ ᱠᱩᱨᱩᱢᱩᱴᱩ ᱠᱮᱫᱟ᱾ ᱚᱱᱟ ᱠᱚ ᱡᱟᱭᱜᱟ ᱨᱮᱜᱮ ᱠᱚᱭ ᱡᱚᱝ ᱠᱚ ᱮᱦᱚᱵ ᱮᱱᱟ᱾ ᱟᱞᱮ ᱦᱚᱸ ᱛᱟᱠ ᱛᱟᱠ ᱞᱮ ᱪᱟᱞᱟᱜ ᱩᱥᱠᱩᱨ ᱠᱚᱣᱟᱞᱮ ᱟᱨ ᱥᱚᱥᱛᱚᱨ ᱨᱮᱭᱟᱜ ᱠᱟᱛᱷᱟ ᱠᱚ ᱞᱮ ᱪᱮᱫ ᱵᱟᱲᱟ ᱟᱠᱚᱣᱟ᱾ ᱟᱨ ᱚᱱᱟ ᱟᱛᱳ ᱨᱮ ᱵᱟᱹᱭ ᱵᱟᱹᱭ ᱛᱮ ᱡᱚᱛᱚᱣᱟᱜ ᱫᱚ ᱵᱚᱫᱚᱞ ᱮᱱᱟ᱾ ᱛᱤᱱᱟᱹᱜ ᱠᱚ ᱤᱥᱟᱹᱭ ᱠᱟᱱ ᱛᱟᱦᱮᱸ ᱠᱟᱱᱟ, ᱠᱷᱟᱥ ᱠᱟᱭᱛᱮ ᱛᱤᱱᱟᱹᱜ ᱦᱚᱲ ᱠᱚ ᱤᱥᱟᱹᱭ ᱠᱟᱱ ᱛᱟᱦᱮᱸ ᱠᱟᱱᱟ, ᱛᱤᱱᱟᱹᱜ ᱦᱚᱲ ᱯᱨᱚᱵᱷᱩ ᱡᱤᱥᱩ ᱢᱟᱹᱥᱤ ᱠᱚ ᱟᱸᱜᱚᱪ ᱠᱟᱫᱮ ᱛᱟᱦᱮᱸ ᱠᱟᱱᱟ, ᱩᱱᱠᱩ ᱫᱚ ᱟᱠᱚᱨᱮᱱ ᱜᱤᱫᱽᱨᱟᱹ ᱟᱹᱰᱤ ᱢᱚᱱᱮ ᱢᱩᱨᱩᱠ ᱠᱟᱛᱮ ᱩᱱᱠᱩ ᱫᱚ ᱯᱟᱲᱦᱟᱣ ᱦᱚᱪᱚ ᱠᱚ ᱮᱦᱚᱵ ᱮᱱᱟ᱾ ᱩᱱᱠᱩ ᱫᱚ ᱦᱟᱺᱰᱤ ᱧᱩ ᱠᱚᱦᱚᱸ ᱠᱚ ᱵᱟᱹᱜᱤ ᱠᱮᱫᱟ᱾ ᱟᱨ ᱩᱱᱠᱩ ᱫᱚ ᱡᱷᱚᱜᱽᱲᱟ ᱦᱚᱸᱠᱚ ᱵᱟᱹᱜᱤ ᱠᱮᱫᱟ᱾ ᱩᱱᱠᱩ ᱫᱚ ᱢᱚᱡᱽ ᱡᱚᱢ ᱧᱩ ᱠᱚ ᱮᱦᱚᱵ ᱮᱱᱟ᱾ ᱩᱱᱠᱩ ᱫᱚ ᱢᱚᱡᱽ ᱠᱤᱪᱨᱤᱡ ᱠᱷᱟᱹᱰᱩᱣᱟᱹᱜ ᱞᱟᱫᱮ ᱠᱚ ᱮᱦᱚᱵ ᱮᱱᱟ᱾ ᱟᱨ ᱩᱱᱠᱩᱣᱟᱜ ᱚᱲᱟᱜ ᱫᱩᱣᱟᱹᱨ ᱦᱚᱸ ᱛᱟᱭᱚᱢ ᱛᱮᱫᱚ ᱵᱚᱫᱚᱞᱮᱱ ᱛᱟᱠᱚᱣᱟ᱾ ᱟᱨ ᱛᱤᱦᱤᱧ ᱡᱩᱫᱤ ᱯᱮ ᱪᱟᱞᱟᱣ ᱞᱮᱱᱠᱷᱟᱱ ᱚᱱᱟ ᱟᱛᱳ ᱨᱮᱯᱮ ᱧᱮᱞ ᱞᱮᱠᱷᱟᱱ, ᱯᱟᱹᱦᱤᱞ ᱚᱠᱟ ᱞᱮᱠᱟ ᱫᱚᱥᱟ ᱛᱟᱦᱮᱸ ᱠᱟᱱ, ᱚᱱᱠᱟ ᱫᱚ ᱵᱟᱹᱱᱩᱜᱼᱟ᱾ ᱟᱹᱰᱤ ᱦᱟᱦᱟᱲᱟ ᱢᱤᱫ ᱵᱟᱨ ᱡᱤᱱᱤᱥ ᱚᱸᱰᱮᱱᱟᱜ ᱜᱷᱚᱴᱚᱱᱟ ᱤᱧ ᱞᱟᱹᱭ ᱯᱮ ᱠᱷᱟᱱ, ᱱᱚᱣᱟ ᱡᱩᱜᱽ ᱨᱮ ᱱᱚᱝᱠᱟᱱᱟᱜ ᱦᱚᱸ ᱜᱷᱚᱴᱚᱱᱟ ᱦᱩᱭᱩᱜ ᱠᱟᱱᱟ ᱢᱮᱱᱛᱮ ᱯᱮ ᱟᱹᱰᱤ ᱯᱮ ᱦᱟᱦᱟᱲᱟ ᱠᱚᱜᱼᱟ᱾ ᱟᱞᱮᱨᱮᱱ ᱯᱟᱥᱴᱚᱨ, ᱩᱱᱤ ᱫᱚ ᱛᱤᱨᱮ ᱦᱟᱱᱛᱮ ᱱᱟᱛᱮ ᱫᱟᱬᱟᱱᱟ, ᱛᱚᱵᱮ ᱚᱱᱟ ᱟᱛᱳ ᱨᱮᱱ ᱦᱚᱲᱮ ᱞᱟᱹᱭᱟᱫ ᱠᱚᱣᱟ, "ᱥᱚᱨᱱᱟ ᱦᱩᱲᱩ ᱵᱚᱱ ᱪᱟᱥᱟ᱾" ᱮᱱᱛᱮ ᱥᱚᱨᱱᱟ ᱦᱩᱲᱩ ᱫᱚ ᱟᱹᱰᱤ ᱠᱟᱡᱟᱠ ᱦᱩᱭᱩᱜᱼᱟ ᱥᱮ ᱠᱚᱢ ᱫᱟᱜ ᱛᱮᱜᱮ ᱦᱩᱭᱩᱜᱼᱟ᱾ ᱢᱮᱱᱠᱷᱟᱱ ᱚᱱᱟ ᱟᱛᱳ ᱨᱮᱱ ᱦᱚᱲ ᱫᱚ ᱵᱟᱠᱚ ᱵᱟᱲᱟᱭ ᱠᱟᱱ ᱛᱟᱦᱮᱸᱫ ᱥᱚᱨᱱᱟ ᱦᱩᱲᱩ ᱫᱚ ᱪᱮᱫ ᱠᱟᱱᱟ ᱢᱮᱱᱛᱮ᱾ ᱮᱠᱟᱞ ᱛᱮᱠᱚ ᱞᱟᱹᱲᱦᱟᱹᱭᱮᱱᱟ ᱩᱱᱠᱩ ᱫᱚ, ᱟᱨ ᱠᱚ ᱢᱮᱱᱫᱟ, "ᱵᱟᱝ, ᱵᱟᱝ, ᱱᱚᱣᱟ ᱠᱚᱫᱚ ᱟᱵᱚ ᱫᱚ ᱵᱟᱵᱚᱱ ᱪᱟᱥᱟ, ᱱᱚᱣᱟ ᱦᱩᱲᱩ ᱫᱚ ᱵᱟᱵᱚᱱ ᱪᱟᱥᱟ᱾" ᱟᱨ ᱚᱱᱟ ᱦᱩᱲᱩ ᱢᱟ ᱪᱟᱥ ᱞᱮᱠᱷᱟᱱ ᱞᱟᱦᱟ ᱨᱮᱜᱮ ᱵᱤᱞᱤᱜᱼᱟ᱾ ᱛᱮ ᱞᱟᱦᱟᱨᱮ ᱵᱤᱞᱤᱭᱮᱱ ᱠᱷᱟᱱ ᱜᱮᱫ ᱦᱚᱸ ᱵᱟᱠᱚ ᱜᱮᱫ ᱦᱚᱪᱚᱣᱟᱭ ᱠᱟᱱ ᱛᱟᱦᱮᱸ ᱠᱟᱱᱟ᱾ ᱢᱮᱱ ᱫᱟᱠᱚ, "ᱛᱤᱱ ᱫᱷᱟᱹᱵᱤᱡ ᱡᱟᱱᱛᱷᱟᱲ ᱯᱚᱨᱚᱵᱽ ᱵᱟᱝ ᱦᱩᱭᱩᱜᱼᱟ, ᱱᱚᱣᱟ ᱦᱩᱲᱩ ᱫᱚ ᱵᱟᱵᱚᱱ ᱜᱮᱫ ᱫᱟᱲᱮᱭᱟᱜᱼᱟ᱾" ᱚᱱᱮ ᱚᱱᱠᱟ᱾ ᱟᱪᱪᱷᱟ, ᱤᱱᱟᱹ ᱵᱟᱫ ᱠᱟᱛᱮ ᱚᱱᱟ ᱟᱛᱳ ᱨᱮ ᱧᱩᱭ ᱞᱟᱹᱜᱤᱫ ᱫᱚ ᱮᱠᱮᱱ ᱠᱩᱧ ᱜᱮ ᱛᱟᱦᱮᱸ ᱠᱟᱱᱟ ᱥᱮ ᱰᱟᱹᱰᱤ ᱫᱟᱜ ᱠᱚ ᱛᱟᱦᱮᱸ ᱠᱟᱱᱟ᱾ ᱛᱤᱱᱨᱮ ᱯᱟᱥᱴᱚᱨ ᱠᱩᱨᱩᱢᱩᱴᱩ ᱠᱮᱫᱟ, ᱡᱮᱢᱚᱱ ᱱᱚᱰᱮ ᱢᱤᱫᱴᱮᱱ ᱪᱟᱯᱟᱠᱚᱞ ᱵᱚᱱ ᱵᱤᱫᱟ, ᱛᱚ ᱚᱱᱟ ᱪᱟᱯᱟᱠᱚᱞ ᱦᱚᱸ ᱵᱟᱠᱚ ᱵᱤᱫ ᱦᱚᱪᱚᱣᱟᱭ ᱠᱟᱱ ᱛᱟᱦᱮᱸ ᱠᱟᱱᱟ᱾ ᱚᱱᱟ ᱞᱟᱹᱜᱤᱫ ᱠᱟᱡᱟᱠ ᱡᱷᱚᱜᱽᱲᱟ, ᱟᱹᱰᱤ ᱟᱹᱯᱤᱥ ᱡᱷᱚᱜᱽᱲᱟ ᱦᱩᱭᱮᱱ ᱛᱟᱠᱚᱣᱟ᱾ ᱢᱮᱱᱠᱷᱟᱱ ᱟᱞᱮ ᱨᱮᱱ ᱯᱟᱥᱴᱚᱨ ᱛᱷᱚᱲᱟ ᱜᱟᱱ ᱩᱱᱤ ᱫᱤᱞᱟᱱ ᱦᱚᱲᱮ ᱛᱟᱦᱮᱸ ᱠᱟᱱᱛᱮ ᱡᱤᱛ ᱠᱮᱫᱟ ᱟᱨ ᱚᱸᱰᱮ ᱪᱟᱯᱟᱠᱚᱞ ᱠᱚ ᱵᱮᱨᱮᱫ ᱠᱮᱫᱟ᱾ ᱟᱨ ᱤᱧ ᱫᱤᱥᱟᱹᱭᱮᱫᱟ, ᱛᱤᱨᱮ ᱚᱸᱰᱮᱱ ᱠᱚ ᱜᱤᱫᱽᱨᱟᱹ ᱵᱟᱦᱨᱮ ᱛᱮ ᱯᱟᱲᱦᱟᱜ ᱠᱚ ᱮᱦᱚᱵ ᱮᱱᱟ, ᱟᱹᱰᱤ ᱢᱩᱥᱠᱤᱞ ᱛᱮ ᱩᱱᱠᱩ ᱫᱚ ᱪᱷᱩᱴᱤ ᱵᱟᱫ ᱠᱚ ᱨᱩᱣᱟᱹᱲᱚᱜ ᱠᱟᱱ ᱛᱟᱦᱮᱸ ᱠᱟᱱᱟ᱾ ᱜᱟᱨᱢᱤ ᱪᱷᱩᱴᱤ ᱵᱟᱫ ᱫᱚ ᱫᱟᱜ ᱫᱤᱱ ᱮᱦᱚᱵᱚᱜ ᱠᱟᱱ ᱛᱟᱦᱮᱸ ᱠᱟᱱᱟ᱾ ᱛᱚᱵᱮ ᱜᱤᱫᱽᱨᱟᱹ ᱨᱮᱱ ᱜᱟᱨᱡᱮᱱ ᱫᱚ ᱪᱮᱫ ᱠᱚ ᱪᱤᱠᱟᱹᱭᱮᱫ ᱠᱟᱱ ᱛᱟᱦᱮᱸ ᱠᱟᱱᱟ? ᱢᱤᱫᱴᱮᱡ ᱫᱚ ᱢᱚᱴᱨᱟᱭ ᱫᱤᱯᱤᱞ ᱠᱟᱜᱼᱟ, ᱟᱨ ᱢᱤᱫᱴᱮᱡ ᱫᱚ ᱜᱤᱫᱽᱨᱟᱹᱭ ᱛᱟᱨᱮᱱ ᱨᱮ ᱞᱟᱫᱮ ᱠᱟᱭᱟ, ᱛᱟᱠ ᱥᱟᱨ ᱟᱹᱛᱩ ᱦᱚᱸᱠᱚ ᱟᱹᱛᱩᱜᱼᱟ᱾ ᱟᱫᱚ ᱚᱱᱠᱟ ᱢᱩᱥᱠᱤᱞ ᱥᱮ ᱩᱱᱠᱩ ᱫᱚ ᱟᱠᱚᱨᱮᱱ ᱜᱤᱫᱽᱨᱟᱹ ᱠᱚ ᱯᱟᱲᱦᱟᱣ ᱦᱚᱪᱚ ᱠᱮᱫ ᱠᱚᱣᱟ᱾ ᱟᱨ ᱤᱥᱚᱨᱮ ᱥᱟᱨᱦᱟᱣ ᱠᱚᱢᱟ, ᱛᱮᱦᱮᱧ ᱚᱱᱟ ᱟᱹᱛᱩ ᱨᱮᱱ ᱜᱤᱫᱽᱨᱟᱹ ᱟᱭᱢᱟ ᱢᱮᱴᱨᱤᱠ ᱠᱚ ᱯᱟᱥ ᱠᱮᱫᱟ, ᱟᱭᱢᱟ ᱤᱱᱴᱟᱨ ᱠᱚ ᱯᱟᱥ ᱠᱮᱫᱟ, ᱵᱤᱮ ᱦᱚᱸᱠᱚ ᱯᱟᱥ ᱠᱮᱫᱟ᱾ ᱛᱮᱦᱮᱧ ᱩᱱᱠᱩ ᱨᱮᱱ ᱜᱤᱫᱽᱨᱟᱹ ᱤᱝᱞᱤᱥ ᱢᱤᱰᱤᱭᱟᱢ ᱥᱠᱩᱞ ᱨᱮᱠᱚ ᱯᱟᱲᱦᱟᱜ ᱠᱟᱱᱟ, ᱥᱴᱮᱴ ᱠᱷᱚᱱ ᱵᱟᱦᱨᱮ ᱥᱠᱩᱞ ᱠᱚᱨᱮ ᱠᱚ ᱯᱟᱲᱦᱟᱜ ᱠᱟᱱᱟ᱾ ᱟᱹᱰᱤ ᱦᱟᱦᱟᱲᱟ ᱜᱮᱭᱟ᱾ ᱦᱚᱸᱜᱼᱚ ᱱᱚᱣᱟ ᱚᱠᱟᱴᱟᱜ ᱦᱩᱭᱩᱜ ᱠᱟᱱ, ᱟᱞᱮᱭᱟᱜ ᱢᱤᱱᱤᱥᱴᱨᱤ ᱚᱠᱟᱨᱮ ᱧᱮᱞ ᱟᱠᱟᱫ, ᱥᱟᱹᱨᱤᱜᱮ ᱱᱚᱣᱟ ᱫᱚ ᱟᱵᱚ ᱠᱚ ᱦᱚᱲ ᱠᱚ ᱞᱟᱹᱜᱤᱫ ᱩᱱᱟᱹᱜ ᱟᱹᱰᱤ ᱱᱚᱨᱢᱟᱞ ᱫᱚ ᱵᱟᱝ ᱠᱟᱱᱟ᱾ ᱥᱟᱱᱛᱟᱞ ᱯᱟᱨᱜᱟᱱᱟ ᱨᱮ ᱱᱚᱝᱠᱟᱱᱟᱜ ᱦᱚᱸᱧ ᱵᱟᱰᱟᱭᱟ ᱡᱮ ᱟᱹᱰᱤ ᱟᱭᱢᱟ ᱜᱤᱫᱽᱨᱟᱹ ᱠᱚ ᱥᱠᱩᱞ ᱫᱚ ᱱᱚᱣᱟ ᱤᱭᱟᱹ ᱛᱮᱜᱮ ᱵᱟᱠᱚ ᱠᱩᱞ ᱠᱚᱣᱟ, ᱮᱱᱛᱮ ᱩᱱᱤ ᱫᱚ ᱥᱠᱩᱞᱮ ᱪᱟᱞᱟᱜ ᱠᱷᱟᱱ ᱛᱚᱵᱮ ᱦᱩᱭ ᱫᱟᱲᱮᱭᱟᱜᱼᱟ ᱥᱮ ᱰᱟᱹᱱ ᱠᱚ ᱡᱚᱢᱮᱭᱟ ᱥᱮ ᱪᱮᱫ ᱠᱚ ᱪᱤᱠᱟᱹᱭᱟ, ᱥᱮ ᱠᱚ ᱪᱤᱠᱟᱹᱭ ᱦᱚᱪᱚ ᱮᱱᱛᱮ ᱵᱟᱹᱲᱤᱡᱮᱭᱟ ᱠᱚ᱾ ᱟᱫᱚ ᱚᱱᱟ ᱤᱭᱟᱹᱛᱮ ᱟᱹᱰᱤ ᱟᱭᱢᱟ ᱜᱤᱫᱽᱨᱟᱹ ᱫᱚ ᱥᱠᱩᱞ ᱵᱟᱠᱚ ᱠᱩᱞ ᱠᱚᱣᱟ᱾ ᱢᱮᱱᱠᱷᱟᱱ ᱛᱤᱨᱮ ᱦᱚᱲ ᱯᱨᱚᱵᱷᱩ ᱡᱤᱥᱩ ᱢᱟᱹᱥᱤ ᱠᱚ ᱩᱨᱩᱢ ᱮᱫᱮ ᱠᱟᱱᱟ, ᱩᱱᱠᱩ ᱫᱚ ᱚᱞᱚᱜ ᱯᱟᱲᱦᱟᱜ ᱨᱮᱭᱟᱜ ᱡᱟᱹᱨᱩᱲ ᱠᱚ ᱵᱩᱡᱷᱟᱹᱣ ᱮᱫᱟ, ᱩᱱᱠᱩ ᱫᱚ ᱫᱷᱟᱹᱨᱛᱤ ᱥᱮᱫ ᱠᱟᱛᱮ ᱦᱟᱨᱟᱜ ᱨᱮᱭᱟᱜ ᱡᱟᱹᱨᱩᱲ ᱠᱚ ᱵᱩᱡᱷᱟᱹᱣ ᱮᱫᱟ᱾ ᱮᱱᱛᱮᱫ ᱵᱟᱭᱵᱮᱞ ᱮ ᱢᱮᱱ ᱮᱫᱟ, ᱤᱥᱚᱨ ᱵᱚᱛᱚᱨᱟᱭ ᱫᱚ ᱵᱤᱫᱤᱭᱟᱹ ᱨᱮᱭᱟᱜ ᱮᱛᱚᱦᱚᱵ᱾ ᱵᱩᱫ ᱫᱚ ᱡᱷᱤᱡᱩᱜ ᱠᱟᱱ ᱛᱟᱠᱚᱣᱟ, ᱟᱹᱠᱤᱞ ᱫᱚ ᱡᱷᱤᱡᱩᱜ ᱠᱟᱱ ᱛᱟᱠᱚᱣᱟ, ᱟᱨ ᱟᱠᱚᱣᱟᱜ ᱡᱤᱭᱚᱱ ᱞᱟᱹᱜᱤᱫ ᱚᱠᱟᱴᱟᱜ ᱯᱚᱨᱦᱚ ᱟᱱᱟᱜ ᱠᱟᱱ, ᱚᱱᱟ ᱪᱤᱠᱟᱭ ᱞᱟᱹᱜᱤᱫ ᱢᱤᱫᱴᱮᱱ ᱨᱤᱠᱤᱲ ᱢᱩᱨᱩᱠ ᱩᱱᱠᱩ ᱨᱮ ᱧᱟᱢᱚᱜᱚᱜ ᱠᱟᱱᱟ, ᱢᱤᱫᱴᱮᱱ ᱠᱩᱨᱩᱢᱩᱴᱩ ᱧᱟᱢᱚᱜᱚᱜ ᱠᱟᱱᱟ᱾ ᱢᱟ ᱵᱩᱡᱷᱟᱹᱣ ᱠᱟᱜ ᱯᱮ, ᱢᱤᱫᱴᱮᱱ ᱦᱩᱫᱤᱥ ᱨᱮᱭᱟᱜ ᱠᱟᱛᱷᱟ ᱠᱟᱱᱟ ᱡᱮ ᱚᱸᱰᱮ ᱠᱷᱚᱱ ᱮᱠᱮᱱ 2 ᱠᱤᱞᱳᱢᱤᱴᱟᱨ ᱥᱟᱺᱜᱤᱧ ᱨᱮ ᱥᱩᱥᱱᱤ ᱢᱤᱥᱚᱱ ᱟᱹᱰᱤ ᱟᱭᱢᱟ ᱵᱚᱪᱷᱚᱨ ᱠᱷᱚᱱ ᱛᱟᱦᱮᱸ ᱠᱟᱱᱟ, ᱢᱮᱱᱠᱷᱟᱱ ᱚᱸᱰᱮ ᱟᱠᱚᱨᱮᱱ ᱜᱤᱫᱽᱨᱟᱹ ᱵᱟᱠᱚ ᱯᱟᱲᱦᱟᱣ ᱦᱚᱪᱚᱭᱮᱫ ᱠᱚ ᱛᱟᱦᱮᱸ ᱠᱟᱱᱟ᱾ ᱢᱮᱱᱠᱷᱟᱱ ᱛᱤᱨᱮ ᱩᱱᱠᱩ ᱠᱚ ᱤᱥᱟᱹᱭᱮᱱᱟ, ᱚᱱᱟ ᱟᱛᱳ ᱠᱷᱚᱱ ᱥᱮ ᱨᱟᱸᱪᱤ ᱮᱢᱟᱱ ᱠᱚᱨᱮ ᱜᱤᱫᱽᱨᱟᱹ ᱟᱠᱚᱨᱮᱱ ᱯᱟᱲᱦᱟᱣ ᱦᱚᱪᱚ ᱠᱚ ᱮᱦᱚᱵ ᱮᱱᱟ᱾ ᱟᱹᱰᱤ ᱨᱤᱥᱠ ᱠᱟᱛᱮ, ᱵᱩᱡᱷᱟᱹᱣ ᱠᱟᱢ, ᱟᱹᱛᱩᱜ ᱠᱟᱱ ᱛᱟᱦᱮᱸ ᱠᱟᱱᱟ᱾ ᱟᱹᱰᱤ ᱵᱟᱨ ᱫᱷᱟᱣ ᱯᱟᱥᱴᱚᱨ ᱮ ᱞᱟᱹᱭᱟᱹᱧᱟᱹ, "ᱯᱟᱥᱴᱚᱨ, ᱱᱤᱭᱟᱹ ᱫᱚᱢ ᱫᱚ ᱮᱠᱟᱞ ᱛᱮ ᱱᱩᱱᱟᱹᱜ ᱢᱩᱥᱠᱤᱞ ᱠᱷᱚᱱ ᱞᱮ ᱵᱟᱧᱪᱟᱣ ᱮᱱᱟ, ᱤᱥᱚᱨᱮ ᱵᱟᱧᱪᱟᱣ ᱠᱮᱫ ᱞᱮᱭᱟ, ᱟᱨ ᱵᱟᱠᱷᱟᱡ ᱫᱚ ᱮᱠᱫᱚᱢ ᱞᱮ ᱟᱹᱛᱩ ᱜᱚᱡ ᱠᱚᱜᱼᱟ ᱵᱚᱞᱮ᱾" ᱪᱤᱠᱟᱭ ᱞᱟᱹᱜᱤᱫ? ᱮᱠᱮᱱ ᱜᱤᱫᱽᱨᱟᱹ ᱥᱠᱩᱞ ᱛᱮ ᱤᱫᱤ ᱦᱚᱴᱚ ᱠᱚ ᱞᱟᱹᱜᱤᱫ᱾ ᱵᱟᱥ ᱱᱟᱹᱭ ᱜᱟᱰᱟ ᱵᱚᱱ ᱵᱟᱰᱟᱭ ᱜᱮᱭᱟ, ᱛᱤᱱᱟᱹᱜ ᱛᱟᱹᱯᱤᱥ ᱟᱹᱛᱩᱜᱼᱟ, ᱛᱤᱱᱟᱹᱜ ᱯᱮᱨᱮᱡᱚᱜᱼᱟ᱾ ᱚᱱᱟ ᱜᱟᱰᱟ ᱯᱟᱨᱚᱢ ᱠᱟᱛᱮ ᱩᱱᱠᱩ ᱫᱚ ᱟᱠᱚᱨᱮᱱ ᱜᱤᱫᱽᱨᱟᱹ ᱥᱠᱩᱞ ᱛᱮᱠᱚ ᱤᱫᱤ ᱨᱩᱣᱟᱹᱲ ᱠᱟᱠᱚ ᱠᱟᱱ ᱛᱟᱦᱮᱸ ᱠᱟᱱᱟ᱾ ᱟᱫᱚ ᱱᱚᱣᱟ ᱫᱚ ᱚᱠᱟᱴᱟᱜ ᱟᱞᱮ ᱞᱮ ᱠᱩᱨᱩᱢᱩᱴᱩ ᱟᱠᱟᱫ, ᱱᱚᱣᱟ ᱫᱚ ᱮᱠᱮᱱ ᱡᱤᱭᱟᱹᱲ, ᱚᱱᱟ ᱤᱭᱟᱹ ᱛᱮᱜᱮ ᱟᱞᱮ ᱫᱚ ᱱᱚᱣᱟ ᱜᱮᱞᱮ ᱠᱩᱨᱩᱢᱩᱴᱩᱭᱮᱫᱟ, ᱡᱮᱢᱚᱱ ᱟᱵᱚᱨᱮᱱ ᱦᱚᱲ ᱠᱚ ᱡᱮᱢᱚᱱ ᱯᱨᱚᱵᱷᱩ ᱡᱤᱥᱩ ᱢᱟᱹᱥᱤ ᱯᱟᱸᱡᱟᱭ ᱞᱟᱹᱜᱤᱫ ᱡᱮᱢᱚᱱ ᱵᱚᱱ ᱩᱥᱠᱩᱨ ᱠᱚ᱾ ᱮᱱᱛᱮᱫ ᱥᱟᱹᱨᱤᱜᱮ ᱜᱚᱨᱢᱮᱱᱴ ᱮ ᱠᱩᱨᱩᱢᱩᱴᱩᱭᱮᱫ ᱠᱟᱱ ᱜᱮᱭᱟ, ᱟᱹᱰᱤ ᱟᱭᱢᱟ NGO ᱠᱩᱨᱩᱢᱩᱴᱩᱭᱮᱫ ᱠᱟᱱ ᱜᱮᱭᱟ, ᱢᱮᱱᱠᱷᱟᱱ ᱟᱵᱚ ᱦᱚᱲ ᱫᱚ ᱛᱷᱚᱲᱟ ᱵᱚᱱ ᱡᱩᱫᱟᱹ ᱧᱚᱜ ᱜᱮᱭᱟ᱾ ᱪᱤᱠᱟ ᱞᱮᱠᱟ ᱛᱮᱪᱚ ᱚᱱᱟ ᱠᱚ ᱡᱤᱱᱤᱥ ᱨᱮ ᱟᱵᱚ ᱫᱚ ᱵᱟᱵᱚᱱ ᱯᱟᱸᱡᱟ ᱫᱟᱲᱮᱭᱟᱜᱼᱟ ᱩᱥᱟᱹᱨᱟ᱾ ᱢᱮᱱᱠᱷᱟᱱ ᱦᱟᱦᱟᱲᱟ ᱫᱚ ᱱᱚᱣᱟ ᱜᱤᱧ ᱟᱹᱭᱠᱟᱹᱣ ᱮᱫᱟ, ᱥᱮ ᱟᱹᱰᱤ ᱟᱭᱢᱟ ᱱᱚᱝᱠᱟᱱᱟᱜ ᱜᱚᱦᱟ ᱟᱭᱢᱟ ᱟᱛᱳ ᱨᱮ ᱤᱧ ᱞᱟᱹᱭ ᱫᱟᱲᱮᱭᱟᱯᱮᱭᱟ ᱡᱮ ᱩᱱᱠᱩ ᱫᱚ ᱛᱤᱥ ᱨᱮᱜᱮ ᱵᱟᱠᱚ ᱦᱩᱫᱤᱥ ᱟᱠᱟᱫ ᱛᱟᱦᱮᱸ ᱠᱟᱱᱟ ᱟᱞᱮ ᱫᱚ ᱫᱷᱟᱹᱨᱛᱤ ᱥᱮᱫ ᱞᱮᱠᱟᱛᱮ ᱱᱚᱝᱠᱟ ᱞᱮ ᱞᱟᱦᱟᱜᱼᱟ᱾ ᱟᱹᱰᱤ ᱟᱭᱢᱟ ᱫᱷᱟᱣ ᱫᱚ ᱵᱚᱞᱮ ᱱᱩᱱᱟᱹᱜ ᱵᱚᱞᱮ ᱦᱟᱦᱟᱲᱟᱧ ᱟᱹᱭᱠᱟᱹᱣᱟ᱾ ᱢᱤᱫᱴᱮᱱ ᱟᱨᱦᱚᱸ ᱮᱴᱟᱜ ᱟᱹᱛᱩ ᱨᱮᱭᱟᱜ ᱡᱟᱦᱟᱸ ᱛᱤᱥ ᱤᱧ ᱞᱟᱹᱭ ᱟᱵᱚᱱᱟ ᱯᱟᱥᱮᱡ ᱰᱤᱴᱮᱞ ᱛᱮ᱾ ᱟᱫᱚ ᱚᱱᱟ ᱟᱹᱛᱩ ᱨᱮᱭᱟᱜ ᱧᱩᱛᱩᱢ ᱫᱚ ᱠᱟᱨᱢᱟ ᱢᱩᱨᱜᱟᱹ ᱠᱟᱱᱟ, ᱢᱟᱱᱮ ᱥᱤᱸᱜᱟᱨ ᱥᱤ ᱚᱱᱟ ᱵᱩᱨᱩ ᱠᱚᱪᱟ ᱨᱮ ᱢᱮᱱᱟᱜᱼᱟ᱾ ᱟᱹᱰᱤ ᱢᱩᱥᱠᱤᱞ ᱛᱮ ᱚᱸᱰᱮ ᱦᱚᱸᱞᱮ ᱪᱟᱞᱟᱜ ᱠᱟᱱ ᱛᱟᱦᱮᱸ ᱠᱟᱱᱟ᱾ ᱟᱫᱚ ᱛᱤᱨᱤᱧ ᱪᱟᱞᱟᱣ ᱮᱱᱟ, ᱟᱫᱚ ᱠᱚ ᱢᱤᱛᱟᱹᱧ ᱠᱟᱱᱟ, "ᱪᱮᱫ ᱞᱮᱠᱟᱢ ᱟᱹᱭᱠᱟᱹᱣ ᱮᱫᱟ ᱯᱟᱥᱴᱚᱨ?" ᱟᱫᱚ ᱢᱚᱡᱽ ᱜᱤᱧ ᱟᱹᱭᱠᱟᱹᱣ ᱮᱫᱟ᱾ ᱤᱱᱟᱹ ᱠᱟᱛᱮ ᱢᱤᱛᱟᱹᱧ ᱠᱟᱱᱟ, "ᱪᱮᱫ ᱞᱮᱠᱟ ᱞᱮ ᱧᱮᱞᱚᱜ ᱠᱟᱱᱟ?" "ᱢᱚᱡᱽ ᱜᱮᱯᱮ ᱧᱮᱞᱚᱜ ᱠᱟᱱᱟ ᱦᱳ᱾" ᱟᱫᱚ ᱤᱧ ᱫᱚ ᱱᱚᱣᱟ ᱠᱚ ᱥᱟᱣᱟᱞ ᱛᱮ ᱠᱚ ᱠᱩᱞᱤᱭᱮᱫᱤᱧ ᱠᱟᱱ ᱛᱟᱦᱮᱸ ᱠᱟᱱᱟ, ᱤᱧ ᱵᱚᱞᱮ ᱪᱮᱫᱟᱜ ᱱᱚᱣᱟ ᱠᱚ ᱠᱩᱞᱤᱭᱮᱫᱤᱧ ᱠᱟᱱᱟ? ᱟᱫᱚ ᱠᱚ ᱢᱤᱛᱟᱹᱧ ᱠᱟᱱᱟ, "ᱯᱟᱥᱴᱚᱨ, ᱟᱞᱮ ᱚᱲᱟᱜ ᱛᱷᱚᱲᱟ ᱵᱚᱪᱷᱚᱨ ᱞᱟᱦᱟ ᱥᱮ ᱛᱷᱚᱲᱟ ᱫᱤᱱ ᱞᱟᱦᱟᱢ ᱦᱮᱡ ᱞᱮᱱᱠᱷᱟᱱ, ᱛᱚᱵᱮ ᱫᱚ ᱟᱢ ᱫᱚ ᱱᱚᱰᱮ ᱢᱤᱫ ᱜᱷᱟᱹᱲᱤ ᱦᱚᱸ ᱵᱟᱢ ᱴᱤᱠᱟᱹᱣ ᱞᱮᱱᱟ᱾" "ᱪᱮᱫᱟᱜ ᱦᱳ?" ᱟᱫᱚ ᱠᱚ ᱢᱮᱱᱫᱟ, "ᱟᱞᱮ ᱚᱲᱟᱜ ᱫᱚ ᱜᱟᱹᱭ ᱜᱚᱲᱟ ᱠᱷᱚᱱ ᱦᱚᱸ ᱵᱟᱹᱲᱤᱡ ᱛᱟᱦᱮᱸ ᱠᱟᱱᱟ᱾ ᱯᱟᱥᱮᱡ ᱱᱤᱛ ᱫᱷᱟᱹᱵᱤᱡ ᱟᱢ ᱫᱚ ᱜᱟᱹᱭ ᱜᱚᱲᱟᱢ ᱧᱮᱞ ᱠᱟᱫᱟ, ᱢᱮᱱᱠᱷᱟᱱ ᱦᱚᱲ ᱜᱚᱲᱟ ᱫᱚ ᱵᱟᱢ ᱧᱮᱞ ᱠᱟᱫᱟ᱾" ᱟᱫᱚ ᱞᱟᱸᱫᱟᱧ ᱮᱦᱚᱵ ᱮᱱᱟ, "ᱪᱮᱫ ᱞᱮᱠᱟᱱᱟ ᱦᱚᱲ ᱜᱚᱲᱟ ᱫᱚ?" ᱠᱚ ᱢᱮᱱᱮᱫ ᱠᱟᱱ ᱛᱟᱦᱮᱸ ᱠᱟᱱᱟ, ᱟᱞᱮ ᱫᱚ ᱦᱟᱺᱰᱤ ᱛᱤᱠᱤ ᱦᱚᱲ ᱞᱮ ᱛᱟᱦᱮᱸ ᱠᱟᱱᱟ᱾ ᱢᱤᱛᱟᱹᱧ ᱠᱟᱱᱟ ᱠᱚ, ᱦᱟᱱᱮ ᱥᱤᱸᱜᱟᱨ ᱥᱤ ᱵᱩᱨᱩ ᱵᱮᱲᱦᱟᱭ ᱛᱮᱠᱚ ᱩᱫᱩᱜ ᱟᱹᱧ ᱠᱟᱱᱟ, ᱵᱮᱲᱦᱟᱭ ᱛᱮᱢᱟ ᱵᱩᱨᱩ ᱜᱮ ᱢᱮᱱᱟᱜᱼᱟ᱾ ᱢᱤᱛᱟᱹᱧ ᱠᱟᱱᱟ ᱠᱚ, ᱱᱚᱣᱟ ᱜᱚᱴᱟ ᱟᱰᱮ ᱯᱟᱥᱮ ᱨᱮᱱ ᱦᱚᱲ ᱫᱚ ᱟᱞᱮ ᱴᱷᱮᱱ ᱦᱟᱺᱰᱤ ᱧᱩ ᱠᱚ ᱦᱤᱡᱩᱜ ᱠᱟᱱ ᱛᱟᱦᱮᱸ ᱠᱟᱱᱟ᱾ ᱢᱤᱫ ᱵᱳᱛᱚᱞ ᱧᱩ ᱞᱟᱹᱜᱤᱫ ᱠᱚ ᱦᱤᱡᱩᱜᱼᱟ, ᱛᱚᱵᱮ ᱩᱱᱟᱹᱜ ᱜᱮ ᱥᱤᱵᱤᱞ ᱛᱟᱞᱮᱭᱟ, ᱢᱤᱫ ᱵᱳᱛᱚᱞ ᱧᱩ ᱦᱚᱲ ᱫᱚ ᱵᱟᱨ ᱵᱳᱛᱚᱞ ᱞᱮ ᱧᱩᱭᱟ᱾ ᱟᱨ ᱵᱟᱨ ᱵᱳᱛᱚᱞ ᱞᱮ ᱧᱩᱭ ᱠᱷᱟᱡ ᱵᱟᱨ ᱵᱳᱛᱚᱞ ᱨᱮᱭᱟᱜ ᱵᱩᱞ ᱦᱚᱸᱭ ᱵᱩᱞᱩᱜᱼᱟ᱾ ᱟᱫᱚ ᱢᱟ ᱵᱩᱡᱷᱟᱹᱣ ᱠᱟᱜ ᱢᱮ, ᱩᱱᱤ ᱫᱚ ᱚᱸᱰᱮ ᱜᱮ ᱟᱸᱜᱟᱭᱮᱱᱟ᱾ ᱟᱨ ᱜᱟᱹᱭ ᱰᱟᱝᱨᱟ ᱪᱮᱫ ᱞᱮᱠᱟ ᱠᱚ ᱪᱤᱠᱟᱭᱟᱵᱚᱱ ᱵᱟᱰᱟᱭ ᱜᱮᱭᱟ᱾ ᱟᱫᱚ ᱥᱮᱛᱟᱜ ᱫᱚ ᱜᱩᱨᱤᱡ ᱦᱚᱸ ᱪᱮᱫ ᱞᱮᱠᱟ ᱵᱚᱱ ᱜᱤᱰᱤᱭᱟ, ᱩᱱᱠᱩ ᱫᱚ ᱦᱚᱲᱟᱜ ᱜᱩᱨᱤᱡ ᱠᱚ ᱜᱤᱰᱤᱭᱮᱫ ᱠᱟᱱ ᱛᱟᱦᱮᱸ ᱠᱟᱱᱟ᱾ ᱢᱮᱱᱠᱷᱟᱱ ᱤᱥᱚᱨᱮ ᱥᱟᱨᱦᱟᱣ ᱠᱚ ᱢᱟ, ᱛᱮᱦᱮᱧ ᱚᱱᱟ ᱠᱚ ᱡᱟᱭᱜᱟ ᱨᱮᱯᱮ ᱪᱟᱞᱟᱣ ᱞᱮᱱᱠᱷᱟᱱ ᱮᱠᱟᱞᱛᱮ ᱩᱱᱠᱩᱣᱟᱜ ᱡᱤᱭᱚᱱ ᱫᱚ ᱟᱹᱰᱤ ᱠᱟᱡᱟᱠ ᱵᱚᱫᱚᱞ ᱟᱠᱟᱱᱟ᱾ ᱚᱱᱟ ᱟᱛᱳ ᱨᱮᱱ ᱦᱚᱲ ᱦᱚᱸ ᱥᱮ ᱩᱱᱠᱩ ᱤᱥᱟᱹᱭ ᱦᱚᱲ ᱨᱮᱱ ᱜᱤᱫᱽᱨᱟᱹ ᱦᱚᱸ ᱠᱟᱡᱟᱠ ᱠᱚ ᱯᱟᱲᱦᱟᱣ ᱮᱱᱟ, ᱡᱚᱢ ᱧᱩ ᱥᱮᱫ ᱢᱚᱡᱽ ᱮᱱ ᱛᱟᱠᱚᱣᱟ, ᱠᱤᱪᱨᱤᱡ ᱠᱷᱟᱹᱰᱩᱣᱟᱹᱜ ᱠᱚ ᱢᱮᱱᱫᱟ, ᱟᱞᱮ ᱫᱚ ᱵᱚᱪᱷᱚᱨ ᱨᱮ ᱢᱤᱫᱴᱮᱱ ᱠᱤᱪᱨᱤᱡ ᱵᱟᱞᱮ ᱠᱤᱨᱤᱧ ᱫᱟᱲᱮᱭᱟᱜ ᱠᱟᱱ ᱛᱟᱦᱮᱸ ᱠᱟᱱᱟ, ᱢᱮᱱᱠᱷᱟᱱ ᱛᱮᱦᱮᱧ ᱟᱞᱮ ᱫᱚ ᱟᱹᱰᱤ ᱟᱭᱢᱟ ᱫᱷᱟᱣ ᱵᱚᱪᱷᱚᱨ ᱨᱮ ᱠᱤᱪᱨᱤᱡ ᱞᱮ ᱠᱤᱨᱤᱧ ᱮᱫᱟ᱾ ᱯᱟᱹᱦᱤᱞ ᱫᱚ ᱦᱟᱸᱰᱮ ᱟᱥᱟᱢ ᱨᱮ ᱪᱟᱞᱟᱜ ᱠᱟᱱ ᱛᱟᱦᱮᱸ ᱠᱟᱱᱟ, ᱵᱟᱝᱜᱟᱞ ᱨᱮ ᱪᱟᱞᱟᱜ ᱠᱟᱱ ᱛᱟᱦᱮᱸ ᱠᱟᱱᱟ, ᱚᱱᱛᱮ ᱵᱟᱞᱮ ᱪᱟᱞᱟᱜ ᱠᱷᱟᱱ ᱟᱞᱮ ᱫᱚ ᱵᱚᱪᱷᱚᱨ ᱫᱤᱱ ᱡᱚᱢ ᱵᱟᱝ ᱠᱩᱞᱟᱹᱜ ᱛᱟᱞᱮᱭᱟ᱾ ᱢᱮᱱᱠᱷᱟᱱ ᱛᱮᱦᱮᱧ ᱯᱨᱚᱵᱷᱩ ᱡᱤᱥᱩ ᱢᱟᱥᱤ ᱞᱮ ᱯᱟᱸᱡᱟ ᱠᱮᱫᱮᱭᱟ, ᱤᱱᱟᱹ ᱠᱚ ᱠᱷᱮᱛᱨᱮ ᱜᱮ ᱧᱮᱞ ᱢᱮ, ᱟᱹᱰᱤ ᱢᱚᱡᱽ ᱞᱮ ᱟᱹᱥᱩᱞᱚᱜ ᱠᱟᱱᱟ᱾ ᱟᱨ ᱟᱞᱮ ᱨᱮᱱ ᱜᱤᱫᱽᱨᱟᱹ ᱛᱮᱦᱮᱧ ᱱᱚᱣᱟ ᱥᱠᱩᱞ ᱵᱟᱞᱮ ᱠᱩᱞ ᱞᱮᱠᱚ ᱠᱷᱟᱱ ᱮᱠᱫᱚᱢ ᱱᱩᱠᱩ ᱜᱤᱫᱽᱨᱟᱹ ᱠᱚ ᱨᱟᱜᱟ᱾ ᱟᱫᱚ ᱛᱟᱦᱞᱮ ᱱᱚᱣᱟᱧ ᱦᱩᱫᱤᱥ ᱫᱟ, ᱥᱮ ᱥᱩᱥᱤᱞ, ᱯᱟᱛᱨᱟᱥ, ᱮᱴᱟᱜ ᱯᱟᱥᱴᱚᱨ ᱠᱚ ᱥᱟᱶᱛᱮ ᱟᱞᱮ ᱱᱚᱣᱟ ᱞᱮ ᱜᱟᱞᱢᱟᱨᱟᱣᱟ, ᱟᱪᱪᱷᱟ, ᱪᱤᱠᱟᱛᱮ ᱜᱚᱨᱢᱮᱱᱴ ᱫᱚ ᱟᱵᱚ ᱦᱚᱲ ᱵᱟᱭ ᱯᱟᱲᱦᱟᱣ ᱦᱚᱪᱚ ᱫᱟᱲᱮᱭᱟᱵᱚᱱ ᱠᱟᱱᱟ? ᱥᱮ ᱟᱹᱰᱤ ᱟᱭᱢᱟ ᱟᱛᱳ ᱠᱚᱨᱮᱱ ᱦᱚᱲ ᱚᱠᱚᱭ ᱴᱷᱮᱱ ᱴᱟᱠᱟ ᱫᱷᱚᱱ ᱥᱚᱢᱯᱚᱛᱤ ᱢᱮᱱᱟᱜᱼᱟ, ᱦᱩᱲᱩ ᱠᱚ ᱠᱷᱩᱵ ᱦᱩᱭᱩᱜ ᱠᱟᱱ ᱛᱟᱠᱚᱣᱟ, ᱪᱮᱫᱟᱜ ᱟᱠᱚᱨᱮᱱ ᱜᱤᱫᱽᱨᱟᱹ ᱫᱚ ᱵᱟᱠᱚ ᱯᱟᱲᱦᱟᱣ ᱦᱚᱪᱚ ᱫᱟᱲᱮᱭᱟᱠᱚ ᱠᱟᱱᱟ? ᱟᱨ ᱟᱵᱚ ᱫᱚ ᱪᱮᱫᱟᱜ ᱵᱚᱱ ᱤᱥᱟᱹᱭ ᱞᱮᱱᱠᱷᱟᱱ ᱪᱮᱫᱟᱜ ᱵᱚᱱ ᱯᱟᱲᱦᱟᱜ ᱠᱟᱱᱟ? ᱟᱫᱚ ᱛᱮᱦᱮᱧ ᱱᱚᱣᱟ ᱠᱚ ᱠᱟᱛᱷᱟ ᱟᱵᱚ ᱦᱚᱸᱵᱚᱱ ᱦᱩᱫᱤᱥ ᱢᱟ᱾ ᱟᱨ ᱚᱱᱟ ᱤᱭᱟᱹ ᱛᱮᱜᱮ ᱯᱨᱚᱵᱷᱩ ᱡᱤᱥᱩ ᱢᱟᱥᱤ ᱨᱮ ᱢᱤᱫᱴᱮᱱ ᱟᱸᱥ ᱟᱞᱮ ᱫᱚᱞᱮ ᱟᱹᱭᱠᱟᱹᱣ ᱮᱫᱟ᱾ ᱟᱨ ᱞᱮ ᱱᱚᱣᱟ ᱞᱮ ᱥᱮ ᱠᱚᱱᱠᱞᱩᱡᱚᱱ ᱞᱮ ᱥᱮᱴᱮᱨ ᱠᱟᱱᱟ᱾ ᱥᱩᱥᱤᱞ ᱦᱚᱸᱭ ᱞᱟᱹᱭᱟᱫ ᱵᱚᱱᱟ ᱟᱭᱢᱟ ᱫᱤᱥᱚᱢᱮ ᱫᱟᱬᱟ ᱟᱠᱟᱫᱟ, ᱟᱨ ᱤᱧ ᱦᱚᱸ ᱢᱤᱫ ᱵᱟᱨ ᱫᱤᱥᱚᱢ ᱤᱧ ᱫᱟᱬᱟ ᱟᱠᱟᱫᱟ᱾ ᱟᱨ ᱤᱥᱚᱨ ᱵᱟᱵᱟ ᱟᱭᱢᱟ ᱨᱚᱠᱚᱢ ᱡᱤᱱᱤᱥ, ᱪᱟᱦᱮ ᱛᱚ ᱚᱞᱚᱜ ᱯᱟᱲᱦᱟᱜ ᱥᱮᱫ ᱞᱮᱠᱟᱛᱮ, ᱫᱷᱟᱹᱨᱛᱤ ᱨᱮᱱ ᱦᱚᱲ ᱥᱚᱸᱜᱮ ᱜᱟᱞᱢᱟᱨᱟᱣ ᱦᱚᱛᱮᱛᱮ, ᱤᱛᱤᱦᱟᱥ ᱠᱚ ᱧᱮᱞ ᱦᱚᱛᱮᱛᱮ, ᱱᱚᱣᱟ ᱠᱚᱱᱠᱞᱩᱡᱚᱱ ᱨᱮ ᱥᱮᱴᱮᱨ ᱦᱚᱪᱚ ᱟᱠᱟᱫ ᱞᱮᱭᱟ ᱡᱮ ᱟᱞᱮᱭᱟᱜ ᱟᱸᱥ ᱫᱚ ᱮᱠᱮᱱ ᱯᱨᱚᱵᱷᱩ ᱡᱤᱥᱩ ᱢᱟᱥᱤ ᱨᱮᱜᱮ ᱢᱮᱱ ᱦᱩᱭ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱦᱳᱯ ᱯᱷᱚᱨ ᱥᱟᱱᱛᱟᱞ ᱪᱮᱱᱮᱞ ᱱᱚᱣᱟ ᱫᱚ ᱦᱩᱫᱤᱥ ᱮᱱᱟ, ᱡᱮᱢᱚᱱ ᱟᱵᱚ ᱫᱚ ᱢᱤᱫᱴᱮᱱ ᱡᱤᱣᱮᱫ ᱟᱸᱥ ᱵᱚᱱ ᱧᱟᱢ᱾ ᱟᱨ ᱤᱧ ᱯᱟᱹᱛᱭᱟᱹᱜ ᱠᱟᱱᱟ ᱡᱮ ᱤᱥᱚᱨ ᱵᱟᱵᱟ ᱚᱠᱟ ᱫᱚᱥᱟ ᱨᱮ ᱱᱤᱛᱚᱜ ᱢᱮᱱᱟᱜ ᱵᱚᱱ, ᱚᱱᱠᱟ ᱫᱚ ᱵᱟᱵᱚᱱ ᱛᱟᱦᱮᱱᱟ, ᱵᱚᱫᱚᱞᱚᱜ ᱟᱵᱚᱱ, ᱱᱚᱣᱟ ᱯᱩᱨᱟᱹ ᱯᱟᱹᱛᱭᱟᱹᱣ ᱢᱮᱱᱟᱜᱼᱟ᱾ ᱛᱮᱦᱮᱧ ᱥᱮᱛᱟᱜ ᱜᱮ ᱟᱹᱰᱤ ᱠᱚᱭᱮᱜ ᱠᱟᱱ ᱛᱟᱦᱮᱸ ᱠᱟᱱᱟ, ᱟᱵᱚ ᱦᱚᱲ ᱠᱚ ᱞᱟᱹᱜᱤᱫ ᱡᱟᱣᱜᱤᱧ ᱠᱚᱭᱟ, ᱥᱮ ᱟᱞᱮ ᱜᱷᱟᱨᱚᱸᱡᱽ ᱨᱮᱱ ᱡᱟᱣ ᱜᱮᱞᱮ ᱠᱚᱭᱮᱜ ᱠᱟᱱ ᱛᱟᱦᱮᱸ ᱠᱟᱱᱟ᱾ ᱟᱫᱚ ᱠᱚᱭ ᱪᱚᱝ ᱨᱮ ᱱᱚᱝᱠᱟ ᱜᱮ ᱟᱴᱠᱟᱨᱚᱜ ᱠᱟᱱᱟ ᱡᱮ ᱤᱥᱚᱨ ᱵᱟᱵᱟ ᱫᱚ ᱥᱟᱹᱨᱤᱜᱮ ᱟᱵᱚ ᱡᱟᱹᱛ ᱨᱮᱱ ᱦᱚᱲᱮ ᱫᱟᱭᱟ ᱟᱠᱟᱫ ᱵᱚᱱᱟ᱾ ᱟᱨ ᱢᱤᱫᱴᱮᱱ ᱢᱟᱨᱟᱝ ᱯᱷᱮᱨᱟᱣᱟᱜ ᱦᱩᱭᱩᱜᱼᱟ᱾ ᱤᱧ ᱫᱚ ᱟᱹᱰᱤ ᱥᱮᱴᱤᱥᱯᱷᱟᱭᱤᱰ ᱫᱚ ᱵᱟᱹᱱᱩᱧᱟ᱾ ᱟᱵᱚᱨᱮᱱ ᱦᱚᱲ ᱡᱟ ᱩᱰᱤᱡ ᱠᱚ ᱯᱟᱲᱦᱟᱣ ᱟᱠᱟᱱᱟ, ᱟᱵᱚᱨᱮᱱ ᱡᱟ ᱩᱰᱤᱡ ᱦᱚᱲ ᱞᱟᱹᱴᱩ ᱦᱩᱫᱟᱹ ᱨᱮ ᱢᱮᱱᱟᱜ ᱠᱚᱣᱟ, ᱟᱵᱚᱨᱮᱱ ᱡᱷᱟᱲᱠᱷᱚᱸᱰ ᱨᱮ ᱡᱚᱛᱚ ᱠᱷᱚᱱ ᱢᱮᱱᱠᱷᱟᱱ ᱢᱚᱡᱽ ᱚᱠᱛᱮ ᱠᱟᱱ ᱛᱟᱵᱚᱱᱟ ᱡᱮ ᱟᱵᱚᱨᱮᱱ, ᱪᱮᱫ ᱢᱮᱛᱟᱜ ᱠᱟᱱᱟ, CM ᱢᱮᱱᱟᱭᱟ ᱦᱮᱢᱚᱱᱛ ᱥᱚᱨᱮᱱ, ᱟᱵᱚᱨᱮᱱ ᱜᱚᱵᱷᱚᱨᱱᱚᱨ ᱢᱮᱱᱟᱭᱟ ᱫᱨᱚᱣᱯᱚᱫᱤ ᱢᱩᱨᱢᱩ᱾ ᱢᱮᱱᱠᱷᱟᱱ ᱩᱱᱟᱹᱜ ᱥᱚᱱᱛᱩᱥᱴ ᱫᱚ ᱵᱟᱹᱧ ᱟᱹᱭᱠᱟᱹᱣ ᱮᱫᱟ᱾ ᱮᱱᱛᱮᱫ ᱚᱠᱟᱴᱟᱜ ᱧᱮᱧᱮᱞ ᱥᱟᱱᱟ ᱠᱟᱱ ᱟᱵᱚ ᱦᱚᱲ, ᱥᱮ ᱟᱵᱚ ᱦᱚᱲ ᱚᱠᱟᱨᱮ ᱧᱮᱧᱮᱞ ᱥᱟᱱᱟᱭᱮᱫ ᱵᱚᱱ ᱠᱟᱱ, ᱚᱠᱟ ᱞᱮᱠᱟ ᱧᱮᱧᱮᱞ ᱥᱟᱱᱟᱭᱮᱫ ᱵᱚᱱ ᱠᱟᱱ, ᱚᱱᱠᱟ ᱫᱚ ᱯᱟᱥᱮᱡ ᱱᱤᱛ ᱫᱷᱟᱹᱵᱤᱡ ᱵᱟᱵᱚᱱ ᱧᱮᱞ ᱧᱟᱢ ᱠᱟᱱᱟ᱾ ᱟᱫᱚ ᱟᱹᱰᱤ ᱢᱟᱨᱟᱝ ᱟᱥ ᱢᱮᱱᱟᱜᱼᱟ ᱱᱚᱣᱟ ᱦᱳᱯ ᱯᱷᱚᱨ ᱥᱟᱱᱛᱟᱞ ᱪᱮᱱᱮᱞ ᱦᱚᱛᱮᱛᱮ, ᱟᱨ ᱦᱤᱡᱩᱜ ᱠᱟᱱ ᱫᱤᱱ ᱨᱮ ᱟᱨᱦᱚᱸ ᱵᱟᱹᱲᱛᱤ ᱵᱚᱱ ᱜᱟᱞᱢᱟᱨᱟᱣ ᱤᱫᱤᱭᱟ᱾ ᱟᱨ ᱤᱧ ᱟᱥᱚᱜ ᱠᱟᱱᱟ ᱟᱯᱮ ᱡᱚᱛᱚ ᱠᱚᱣᱟᱜ, ᱟᱵᱚ ᱡᱚᱛᱚ ᱠᱚᱣᱟᱜ ᱠᱚᱭᱡᱚᱝ ᱛᱮ, ᱟᱵᱚ ᱡᱚᱛᱚ ᱠᱚᱣᱟᱜ ᱠᱩᱲᱯᱟᱲ ᱛᱮ, ᱟᱵᱚ ᱡᱚᱛᱚ ᱠᱚᱣᱟᱜ ᱠᱩᱨᱩᱢᱩᱴᱩ ᱛᱮ ᱟᱵᱚ ᱫᱚ ᱢᱤᱫᱴᱮᱱ ᱥᱟᱹᱫᱷᱤᱱ ᱥᱚᱱᱚᱛ ᱥᱟᱱᱛᱟᱲ ᱥᱚᱢᱟᱡᱽ ᱵᱚᱱ ᱫᱟᱲᱮᱭᱟᱜᱼᱟ᱾ ᱥᱩᱥᱤᱞ, ᱦᱮᱞᱳ, ᱦᱮᱞᱳ ᱥᱩᱥᱤᱞ᱾ ᱦᱮᱸ ᱡᱚᱱ᱾ ᱪᱮᱫ ᱞᱮᱠᱟ? ᱦᱮᱸ, ᱴᱷᱤᱠ ᱜᱮᱭᱟ᱾ ᱟᱹᱰᱤ ᱵᱮᱥ᱾ ᱟᱫᱚ ᱟᱢᱟᱜ ᱯᱟᱥᱮᱡ ᱚᱰᱤᱭᱳ ᱫᱚ ᱟᱹᱰᱤ ᱢᱚᱡᱽ ᱞᱮ ᱟᱸᱡᱚᱢ ᱠᱮᱫᱟ, ᱢᱮᱱᱠᱷᱟᱱ ᱵᱷᱤᱰᱤᱭᱳ ᱫᱚ ᱟᱹᱰᱤ ᱢᱚᱡᱽ ᱛᱮ ᱵᱟᱝ ᱛᱟᱦᱮᱸ ᱠᱟᱱᱟ, ᱡᱟᱦᱟᱱ ᱯᱟᱥᱮᱡ ᱤᱱᱴᱟᱨᱱᱮᱴ ᱞᱟᱝ ᱯᱨᱚᱵᱞᱮᱢ ᱛᱟᱦᱮᱸ ᱠᱟᱱᱟ᱾ ᱟᱫᱚ ᱠᱷᱮᱨ, ᱟᱹᱰᱤ ᱢᱚᱡᱽ ᱜᱚᱦᱟ, ᱟᱹᱰᱤ ᱛᱮᱫ ᱟᱹᱰᱤ ᱢᱚᱡᱽ ᱜᱚᱦᱟ᱾ ᱟᱨ ᱤᱧ ᱫᱚ ᱪᱟᱞᱟᱣ ᱟᱠᱟᱱ ᱫᱤᱱ ᱨᱮ ᱱᱚᱣᱟ ᱠᱚᱧ ᱟᱸᱡᱚᱢ ᱟᱠᱟᱫ ᱛᱟᱦᱮᱸ ᱛᱮ ᱟᱹᱰᱤ ᱨᱟᱹᱥᱠᱟᱹᱧ ᱟᱹᱭᱠᱟᱹᱣ ᱟᱠᱟᱫ ᱛᱟᱦᱮᱸᱫ᱾ ᱚᱱᱟᱛᱮ ᱛᱮᱦᱮᱧᱤᱧ ᱢᱮᱱ ᱠᱮᱫᱟ ᱡᱮ ᱪᱮᱫᱟᱜ ᱵᱟᱝ ᱱᱚᱣᱟ ᱡᱤᱱᱤᱥ ᱟᱵᱚ ᱡᱮᱢᱚᱱ ᱮᱴᱟᱜ ᱠᱚ ᱦᱚᱲ ᱦᱚᱸ ᱠᱚ ᱵᱟᱰᱟᱭ᱾ ᱟᱨ ᱥᱟᱹᱨᱤᱜᱮ, ᱯᱨᱚᱵᱷᱩ ᱡᱤᱥᱩ ᱢᱟᱹᱥᱤ ᱡᱮᱭᱥᱮ ᱱᱚᱰᱮ ᱚᱠᱟ ᱥᱟᱥᱛᱚᱨ ᱨᱮᱱᱟᱝ ᱠᱟᱛᱷᱟ ᱵᱚᱱ ᱧᱮᱞ ᱠᱮᱫ, ᱯᱨᱚᱵᱷᱩ ᱡᱤᱥᱩᱭ ᱢᱮᱱᱫᱟ, "ᱤᱧ ᱫᱚᱧ ᱚᱡᱚᱜ ᱦᱚᱪᱚ ᱟᱠᱟᱱᱟ ᱱᱚᱣᱟ ᱞᱟᱹᱜᱤᱫ ᱛᱮ, ᱡᱮᱢᱚᱱ ᱨᱮᱸᱜᱮᱡ ᱚᱨᱮᱡ ᱠᱚ ᱵᱷᱟᱹᱜᱤ ᱥᱚᱢᱵᱟᱫ ᱠᱚ ᱟᱸᱡᱚᱢ᱾" ᱟᱨ ᱩᱱᱤ ᱫᱚ ᱵᱚᱫᱚᱞ ᱧᱮᱧᱮᱞ ᱥᱟᱱᱟᱭᱮᱫᱮ ᱠᱟᱱᱟ, ᱤᱥᱚᱨ ᱵᱟᱵᱟ ᱵᱚᱫᱚᱞ ᱧᱮᱧᱮᱞ ᱥᱟᱱᱟᱭᱮᱫᱮ ᱠᱟᱱᱟ, ᱟᱵᱚᱨᱮᱱ ᱦᱚᱲ ᱦᱚᱯᱚᱱ ᱠᱚ ᱛᱟᱞᱟᱨᱮ ᱢᱤᱫᱴᱮᱱ ᱵᱷᱚᱨ ᱧᱮᱧᱮᱞ ᱥᱟᱱᱟᱭᱮᱫᱮ ᱠᱟᱱᱟ᱾ ᱟᱨ ᱟᱹᱰᱤ ᱟᱭᱢᱟ ᱡᱟᱭᱜᱟ ᱨᱮ, ᱟᱹᱰᱤ ᱟᱭᱢᱟ ᱡᱟᱭᱜᱟ ᱨᱮ ᱨᱤᱥᱮᱱᱴ ᱨᱮᱱᱟᱝ ᱦᱤᱥᱴᱨᱤ ᱵᱚᱱ ᱵᱟᱰᱟᱭ ᱜᱮᱭᱟ ᱡᱮ ᱥᱟᱣᱩᱛᱷ ᱠᱳᱨᱤᱭᱟ, ᱥᱟᱣᱩᱛᱷ ᱠᱳᱨᱤᱭᱟ ᱫᱚ ᱢᱤᱫᱴᱮᱱ ᱱᱚᱝᱠᱟᱱ ᱫᱤᱥᱚᱢ ᱛᱟᱦᱮᱸ ᱠᱟᱱᱟ, ᱟᱹᱰᱤ ᱛᱮᱫ ᱟᱹᱰᱤ ᱨᱮᱸᱜᱮᱡ ᱦᱚᱲ ᱠᱚ ᱛᱟᱦᱮᱸ ᱠᱟᱱᱟ ᱚᱸᱰᱮ᱾ ᱢᱮᱱᱠᱷᱟᱱ ᱱᱤᱛ ᱠᱟᱛᱮ ᱵᱚᱱ ᱧᱮᱞ ᱞᱮᱠᱷᱟᱡ ᱚᱱᱟ ᱥᱟᱣᱩᱛᱷ ᱠᱳᱨᱤᱭᱟ ᱨᱮ ᱱᱤᱛ ᱠᱟᱛᱮ ᱵᱚᱱ ᱧᱮᱞ ᱞᱮᱠᱷᱟᱡ ᱚᱸᱰᱮ ᱤᱥᱥᱚᱨ ᱠᱚ ᱵᱟᱰᱟᱭ ᱠᱮᱫᱮᱭᱟ ᱟᱨ ᱟᱹᱰᱤ ᱡᱚᱛᱚ ᱥᱮᱫ ᱞᱮᱠᱟ ᱛᱮᱠᱚ ᱞᱟᱦᱟᱭᱮᱱᱟ᱾ ᱟᱫᱚ ᱮᱠᱮᱱ ᱫᱷᱟᱹᱨᱛᱤ ᱥᱮᱭᱟᱜ ᱫᱚ ᱵᱟᱵᱚᱱ ᱜᱟᱞᱢᱟᱨᱟᱜ ᱠᱟᱱᱟ, ᱮᱠᱮᱱ ᱫᱷᱟᱹᱨᱛᱤ ᱥᱮᱭᱟᱜ ᱞᱟᱦᱟᱜ ᱨᱮᱱᱟᱝ ᱫᱚ ᱵᱟᱵᱚᱱ ᱜᱟᱞᱢᱟᱨᱟᱜ ᱠᱟᱱᱟ᱾ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱣ ᱞᱮᱱᱠᱷᱟᱱ, ᱤᱝᱞᱤᱥ ᱛᱮ ᱢᱮᱱᱫᱟ ᱦᱳᱞᱤᱥᱴᱤᱠ ᱰᱮᱵᱷᱞᱚᱯᱢᱮᱱᱴ᱾ ᱦᱳᱞᱤᱥᱴᱤᱠ, ᱚᱦᱚᱧ ᱢᱮᱱ ᱠᱮᱭᱟ ᱥᱟᱱᱛᱟᱞᱤ ᱛᱮ ᱪᱮᱫ ᱵᱚᱱ ᱢᱮᱱᱟ, ᱡᱮᱢᱚᱱ ᱡᱚᱛᱚ ᱥᱮᱫ ᱞᱮᱠᱟᱛᱮ ᱩᱱᱤ ᱫᱚᱭ ᱜᱚᱲᱚ ᱵᱚᱱᱟ, ᱞᱟᱦᱟ ᱵᱚᱱᱟ᱾ ᱟᱫᱚ ᱱᱚᱣᱟ ᱟᱨ ᱥᱚᱥᱛᱚᱨ ᱨᱮᱦᱚᱸ ᱚᱱᱠᱟ ᱜᱮ ᱢᱮᱱᱫᱟ, ᱯᱟᱹᱦᱤᱞ ᱩᱱᱤᱭᱟᱜ ᱨᱟᱡᱽ ᱟᱨ ᱫᱷᱚᱨᱚᱢ ᱧᱟᱢ ᱢᱟᱲᱟᱝ ᱢᱮ, ᱟᱫᱚ ᱡᱚᱛᱚᱣᱟᱜ ᱫᱚ ᱟᱢ ᱫᱚ ᱡᱩᱴᱤᱡ ᱮᱢᱟ᱾ ᱥᱚᱥᱛᱚᱨ ᱨᱮᱭᱟᱜ ᱠᱟᱛᱷᱟ ᱚᱱᱟ ᱵᱚᱱ ᱫᱤᱥᱟᱹᱭᱮᱫᱟ ᱯᱟᱥᱮᱡ ᱢᱟᱛᱷᱟᱭ ᱚᱞ ᱟᱠᱟᱫ ᱵᱷᱟᱜᱮ ᱥᱚᱢᱵᱟᱫ ᱨᱮ ᱢᱮᱱᱟᱜᱼᱟ, 6 ᱦᱟᱹᱴᱤᱧ ᱨᱮ᱾ ᱦᱮᱸ, ᱯᱟᱹᱦᱤᱞ ᱩᱱᱤᱭᱟᱜ ᱨᱟᱡᱽ ᱟᱨ ᱫᱷᱚᱨᱚᱢ ᱧᱟᱢ ᱢᱟᱲᱟᱝ ᱢᱮ, ᱟᱫᱚ ᱡᱚᱛᱚ ᱡᱤᱱᱤᱥ ᱜᱮ ᱟᱢ ᱫᱚ ᱡᱩᱴᱤᱡ ᱟᱢᱟ᱾ ᱟᱫᱚ ᱟᱹᱰᱤ ᱟᱭᱢᱟ ᱥᱟᱨᱦᱟᱣ ᱯᱟᱥᱴᱚᱨ ᱡᱚᱱ, ᱟᱨ ᱛᱤᱱᱟᱹᱜ ᱦᱚᱲ ᱛᱮᱦᱮᱧ ᱯᱮ ᱡᱚᱲᱟᱣᱮᱱ, ᱟᱹᱰᱤ ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱨ ᱦᱤᱡᱩᱜ ᱠᱟᱱ ᱫᱤᱱ ᱨᱮ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞ, ᱟᱯᱮ ᱦᱚᱸ ᱱᱤᱱᱟᱹᱜ ᱜᱮ ᱤᱧ ᱟᱞᱮ ᱥᱮᱫ ᱠᱷᱚᱱ ᱱᱚᱣᱟ ᱥᱟᱱᱟ ᱢᱮᱱᱟᱜᱼᱟ, ᱡᱮᱢᱚᱱ ᱦᱤᱡᱩᱜ ᱠᱟᱱ ᱫᱤᱱ ᱨᱮ ᱟᱵᱚ ᱢᱤᱫᱴᱮᱡ ᱯᱞᱮᱴᱯᱷᱚᱨᱢ ᱨᱮ ᱡᱚᱲᱟᱣ ᱠᱟᱛᱮ, ᱜᱚᱲᱚ ᱜᱚᱯᱚᱲᱚ ᱠᱟᱛᱮ, ᱢᱤᱫ ᱢᱚᱱ ᱟᱛᱮ ᱡᱮᱢᱚᱱ ᱟᱵᱚᱨᱮᱱ ᱦᱚᱲ ᱦᱚᱯᱚᱱ ᱠᱚ ᱛᱟᱞᱟᱨᱮ ᱤᱥᱚᱨᱟᱜ ᱨᱟᱡᱽ ᱵᱚᱱ ᱯᱟᱥᱱᱟᱣ ᱫᱟᱲᱮᱭᱟᱜ, ᱤᱥᱚᱨᱟᱜ ᱵᱷᱚᱨ ᱵᱚᱱ ᱟᱹᱜᱩ ᱫᱟᱲᱮᱭᱟᱜ᱾ ᱟᱫᱚ ᱯᱟᱥᱴᱚᱨ ᱡᱚᱱ, ᱚᱱᱞᱟᱭᱤᱱ ᱢᱮᱱᱟᱢᱟ, ᱢᱩᱪᱟᱹᱫ ᱨᱮ ᱠᱚᱭ ᱡᱚᱝ ᱠᱟᱛᱮ ᱱᱚᱣᱟ ᱯᱨᱳᱜᱨᱟᱢ ᱢᱩᱪᱟᱹᱫ ᱛᱟᱵᱚᱱ ᱢᱮ᱾ ᱯᱟᱥᱴᱚᱨ ᱡᱚᱱ, ᱟᱪᱪᱷᱟ, ᱯᱟᱥᱮᱡ ᱰᱤᱥᱠᱟᱱᱮᱠᱴ ᱠᱮᱫᱟ᱾ ᱟᱪᱪᱷᱟ, ᱴᱷᱤᱠ ᱜᱮᱭᱟ᱾ ᱚ, ᱢᱮᱱᱟᱢ ᱜᱮᱭᱟ? ᱦᱮᱸ, ᱢᱟ, ᱢᱩᱪᱟᱹᱫ ᱠᱚᱭ ᱡᱚᱝ ᱛᱟᱵᱚᱱ ᱢᱮ ᱟᱨ ᱵᱚᱱ ᱢᱩᱪᱟᱹᱫᱟ᱾ ᱟᱪᱪᱷᱟ, ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱢᱮᱱᱟᱢ ᱵᱟᱵᱟ, ᱟᱹᱰᱤ ᱛᱮᱫ ᱞᱮ ᱥᱟᱨᱦᱟᱣ ᱢᱮ ᱠᱟᱱᱟ, ᱜᱩᱱ ᱢᱟᱱᱟᱣ ᱞᱮ ᱡᱚᱦᱟᱨᱟᱢ ᱠᱟᱱᱟ᱾ ᱮᱱᱛᱮᱫ ᱟᱞᱮ ᱡᱟᱹᱛ ᱠᱚ ᱟᱢ ᱫᱚᱢ ᱫᱩᱞᱟᱹᱲ ᱟᱠᱟᱫ ᱞᱮᱭᱟ, ᱟᱨ ᱢᱤᱫ ᱢᱟᱨᱟᱝ ᱟᱸᱥ ᱟᱢ ᱫᱚᱢ ᱮᱢ ᱠᱟᱣᱟᱫ ᱞᱮᱭᱟ, ᱟᱞᱮ ᱚᱱᱛᱚᱨ ᱨᱮ ᱢᱤᱫᱴᱮᱡ ᱠᱟᱹᱴᱤᱡ ᱢᱟᱨᱟᱝ ᱮᱢ ᱠᱟᱣᱟᱫ ᱞᱮᱭᱟ, ᱡᱮ ᱟᱞᱮ ᱡᱟᱹᱛ ᱚᱠᱟ ᱫᱚᱥᱟ ᱨᱮ ᱱᱤᱛᱚᱜ ᱢᱮᱱᱟᱜ ᱞᱮ, ᱚᱱᱟ ᱫᱚᱥᱟ ᱨᱮᱫᱚ ᱟᱨ ᱵᱟᱞᱮ ᱛᱟᱦᱮᱱᱟ᱾ ᱢᱮᱱᱠᱷᱟᱱ ᱮ ᱯᱨᱚᱵᱷᱩ ᱡᱤᱥᱩ ᱢᱟᱹᱥᱤ, ᱱᱚᱝᱠᱟᱱ ᱡᱟᱹᱛ ᱞᱮᱠᱟ ᱟᱢ ᱫᱚ ᱦᱟᱨᱟ ᱨᱮ ᱞᱟᱹᱜᱤᱫ ᱮᱢ ᱠᱩᱨᱩᱢᱩᱴᱩ ᱟᱠᱟᱫᱟ᱾ ᱚᱠᱟ ᱡᱟᱹᱛ ᱨᱮᱱ ᱦᱚᱲ ᱠᱚᱫᱚ ᱟᱯᱱᱟᱨ ᱨᱮᱠᱚ ᱜᱚᱨᱚᱵᱚᱜ, ᱟᱨ ᱚᱠᱟ ᱡᱟᱹᱛ ᱨᱮᱱ ᱦᱚᱲ ᱫᱚ ᱟᱢᱟᱜ ᱟᱯᱱᱟᱨ ᱛᱮᱠᱚ ᱧᱮᱞ ᱧᱟᱢᱚᱜ, ᱟᱨ ᱚᱱᱠᱟ ᱞᱮᱠᱟᱛᱮ ᱥᱚᱢᱚᱥᱛᱚ ᱵᱟ ᱡᱚᱛᱚ ᱞᱮᱠᱟᱱᱟᱜ ᱥᱚᱨᱚᱥ ᱵᱷᱚᱨ ᱠᱚ ᱟᱞᱮ ᱨᱮᱱ ᱦᱚᱲ ᱦᱚᱯᱚᱱ ᱠᱚ ᱢᱮᱱᱟᱜ ᱠᱚ, ᱟᱠᱚᱣᱟᱜ ᱫᱚ ᱵᱟᱝ ᱛᱟᱦᱮᱱᱟ᱾ ᱮᱱᱛᱮ ᱟᱢ ᱫᱚ ᱡᱚᱛᱚ ᱯᱷᱮᱨᱟᱣ ᱤᱥᱚᱨ ᱵᱟ ᱠᱟᱱᱟᱢ᱾ ᱟᱢᱟᱜ ᱛᱤᱨᱮ ᱟᱞᱮ ᱡᱚᱛᱚ ᱠᱚᱞᱮ ᱪᱤᱢᱟᱹᱜ ᱠᱟᱱᱟ, ᱟᱢ ᱜᱮᱢ ᱜᱚᱲᱚ ᱟᱞᱮᱭᱟ, ᱦᱚᱨ ᱟᱞᱮᱭᱟ, ᱟᱨ ᱦᱚᱨᱟᱱ ᱡᱟᱹᱛᱮᱢ ᱦᱩᱭ ᱦᱚᱪᱚ ᱞᱮᱭᱟ᱾ ᱱᱚᱣᱟ ᱠᱚ ᱡᱤᱥᱩ ᱢᱟᱹᱥᱤ ᱧᱩᱛᱩᱢ ᱛᱮ ᱠᱚᱭᱮᱜ ᱠᱟᱱᱟ ᱵᱟᱵᱟ, ᱟᱢ ᱜᱮ ᱟᱸᱡᱚᱢ ᱟᱨ ᱛᱟᱝ ᱛᱟᱞᱮ᱾ ᱟᱢᱮᱱ᱾ ᱟᱢᱮᱱ, ᱟᱢᱮᱱ᱾ ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱟᱨ ᱟᱨᱦᱚᱸ ᱱᱮᱠᱥᱴ ᱟᱵᱚᱣᱟᱜ ᱯᱷᱨᱟᱭᱰᱮ ᱠᱟᱱᱟ, ᱛᱮᱦᱮᱧ ᱫᱚ ᱵᱟᱝ, ᱯᱷᱨᱟᱭᱰᱮ, ᱦᱮᱸ, ᱯᱷᱨᱟᱭᱰᱮ ᱟᱨᱵᱚᱱ ᱧᱟᱯᱟᱢᱚᱜᱼᱟ᱾ ᱟᱫᱚ ᱡᱚᱛᱚ ᱠᱚ ᱡᱚᱦᱟᱨ᱾